ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱟᱨ ᱢᱤᱫ ᱫᱚᱢ ᱥᱟᱹᱜᱩᱱ ᱫᱟᱨᱟᱢ᱾ ᱥᱩᱨᱩᱭᱟ ᱰᱟᱭᱨᱮᱠᱴ᱾ ᱡᱮᱦᱮᱛᱩ ᱢᱟᱲᱟᱝ ᱠᱞᱟᱥ ᱯᱨᱚᱯᱷᱤᱴ ᱮᱱᱰ ᱞᱚᱥ ᱨᱮᱱᱟᱜ ᱯᱨᱚᱛᱷᱚᱢ ᱠᱞᱟᱥ ᱛᱟᱦᱮᱸ ᱠᱟᱱᱟ, ᱛᱟᱦᱚᱞᱮ ᱠᱷᱟᱱ ᱫᱚ ᱛᱤᱦᱤᱧ ᱫᱚ ᱚᱱᱟ ᱠᱞᱟᱥ ᱜᱮᱵᱚᱱ ᱠᱚᱱᱴᱤᱱᱤᱭᱩᱭᱟ᱾ ᱛᱚ ᱥᱠᱨᱤᱱ ᱤᱧ ᱥᱮᱭᱟᱨᱮᱫ ᱛᱟᱵᱚᱱᱟ, ᱞᱟᱹᱭ ᱛᱟᱵᱚᱱ ᱯᱮ ᱧᱮᱞᱚᱜ ᱠᱟᱱᱟ ᱥᱮ ᱵᱟᱝ᱾ ᱛᱚ ᱞᱟᱦᱟ ᱠᱞᱟᱥ ᱨᱮ ᱟᱵᱚ ᱚᱞᱨᱮᱰᱤ 15ᱴᱟ ᱠᱚᱥᱪᱮᱱ ᱵᱚᱱ ᱠᱚᱨᱟᱣ ᱟᱠᱟᱫ ᱛᱟᱦᱮᱱᱟ, ᱛᱤᱦᱤᱧ ᱫᱚ ᱚᱸᱰᱮ ᱠᱷᱚᱱᱟᱜ ᱜᱮᱵᱚᱱ ᱞᱟᱦᱟᱭᱟ ᱟᱨᱠᱤ᱾ ᱛᱤᱦᱤᱧᱟᱜ ᱯᱨᱚᱛᱷᱚᱢ ᱠᱚᱥᱪᱮᱱ ᱨᱮ ᱢᱮᱱᱟᱜ ᱟᱠᱟᱫᱟ ᱡᱮ এক ব্যক্তি 660 টাকায় একটি দ্রব্য বিক্রি করায় তার 12% ক্ষতি হয়। দ্রব্যটি কত টাকায় বিক্রি করলে তার 8% লাভ হবে? ᱛᱟᱦᱚᱞᱮ ᱱᱚᱰᱮ ᱢᱤᱫᱴᱮᱡ ᱪᱮᱫ ᱧᱮᱞᱚᱜ ᱠᱟᱱᱟ ᱡᱮ ᱵᱟᱨᱭᱟ ᱵᱟᱨᱭᱟ ᱯᱟᱨᱥᱮᱱᱴᱮᱡᱽ ᱢᱮᱱᱟᱜ ᱟᱠᱟᱫᱟ᱾ ᱪᱮᱫ ᱢᱮᱱᱫᱟ ᱡᱮ ᱯᱨᱚᱛᱷᱚᱢ 12% ᱠᱷᱚᱛᱤ ᱛᱮ ᱟᱠᱷᱨᱤᱧ ᱠᱟᱫᱟᱭ, ᱛᱤᱱᱟᱹᱜ ᱛᱮ ᱟᱠᱷᱨᱤᱧ ᱞᱮᱫᱟᱭ? ᱡᱮ 660 ᱴᱟᱠᱟ ᱛᱮ᱾ ᱛᱟᱦᱚᱞᱮ ᱛᱤᱱᱟᱹᱜ ᱴᱟᱠᱟ ᱛᱮ ᱟᱠᱷᱨᱤᱧ ᱞᱮᱠᱷᱟᱱᱮ 8% ᱞᱟᱵᱷ ᱦᱩᱭᱩᱜ ᱛᱟᱭᱟ? ᱛᱟᱦᱚᱞᱮ ᱡᱮᱦᱮᱛᱩ ᱠᱨᱚᱭ ᱢᱩᱞᱞᱚ ᱫᱚ ᱮᱠᱤ ᱜᱮ ᱛᱚ ᱛᱟᱦᱮᱱᱟ, ᱛᱟᱦᱚᱞᱮ ᱠᱷᱟᱱ ᱫᱚ ᱯᱨᱚᱛᱷᱚᱢ ᱨᱮ ᱱᱚᱜᱼᱚᱭ ᱱᱟ 12%, ᱚᱱᱟ 12% ᱨᱮᱱᱟᱜ ᱯᱨᱚᱛᱷᱚᱢ ᱨᱮ ᱵᱷᱚᱜᱽᱱᱟᱝᱥᱚ ᱵᱚᱱ ᱵᱷᱟᱸᱜᱟᱣ ᱞᱮᱜᱮ᱾ 12% ᱨᱮᱱᱟᱜ ᱛᱤᱱᱟᱹᱜ ᱵᱷᱚᱜᱽᱱᱟᱝᱥᱚ ᱫᱚ ᱦᱩᱭᱩᱜᱼᱟ? ᱞᱟᱦᱟ ᱛᱮᱜᱮ ᱚᱱᱟ ᱯᱟᱨᱥᱮᱱᱴᱮᱡᱽ ᱪᱮᱯᱴᱟᱨ ᱨᱮᱜᱮ ᱠᱚᱨᱟᱣ ᱦᱩᱭ ᱞᱮᱱᱟ, ᱚᱸᱰᱮ ᱜᱮ ᱞᱟᱹᱭ ᱦᱩᱭ ᱞᱮᱱᱟ ᱡᱮ ᱚᱱᱟ 4% ᱫᱚ ᱟᱹᱰᱤ ᱤᱢᱯᱚᱨᱴᱮᱱᱴ ᱯᱟᱨᱥᱮᱱᱴᱮᱡᱽ ᱠᱟᱱᱟ᱾ ᱡᱮᱢᱚᱱ 4% ᱢᱟᱱᱮ ᱵᱚᱱ ᱵᱟᱲᱟᱭᱟᱵᱚᱱ 1/25 ᱦᱩᱭᱩᱜ ᱛᱟᱦᱮᱱᱟ᱾ ᱛᱟᱦᱚᱞᱮ ᱚᱱᱟ 4 ᱨᱮᱱᱟᱜ 3 ᱜᱩᱱ ᱦᱩᱭᱩᱜ ᱠᱟᱱᱟ 12%᱾ ᱛᱟᱦᱚᱞᱮ ᱱᱚᱛᱮ ᱦᱚᱸ ᱛᱤᱱᱟᱹᱜ ᱦᱩᱭᱩᱜᱼᱟ? 3/25 ᱦᱩᱭᱩᱜᱼᱟ᱾ ᱛᱟᱦᱚᱞᱮ 12% ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? 12% ᱢᱟᱱᱮ ᱦᱩᱭᱩᱜ ᱠᱟᱱᱟ 3/25᱾ ᱟᱪᱪᱷᱟ, ᱚᱱᱟ 8%, ᱛᱟᱦᱚᱞᱮ 8% ᱢᱟᱱᱮ ᱛᱤᱱᱟᱹᱜ ᱦᱩᱭᱩᱜᱼᱟ? 8% ᱫᱚ ᱦᱩᱭᱩᱜᱼᱟ 2/25᱾ ᱢᱟᱱᱮ ᱚᱱᱟ 4 ᱨᱮᱱᱟᱜ 2 ᱜᱩᱱ ᱢᱟᱱᱮ 8 ᱦᱩᱭᱩᱜ ᱠᱟᱱᱟ, 8%᱾ ᱛᱟᱦᱚᱞᱮ ᱱᱚᱛᱮ ᱦᱚᱸ 2 ᱫᱤᱭᱮ ᱜᱩᱱ ᱞᱮᱠᱷᱟᱱ ᱛᱤᱱᱟᱹᱜ ᱦᱩᱭᱩᱜᱼᱟ? 2/25 ᱦᱩᱭᱩᱜᱼᱟ᱾ ᱛᱟᱦᱚᱞᱮ ᱪᱮᱫ ᱵᱚᱱ ᱧᱮᱞ ᱠᱮᱫᱟ ᱚᱸᱰᱮ? 12% ᱠᱷᱚᱛᱤ ᱦᱩᱭ ᱠᱟᱱᱟ᱾ 12% ᱠᱷᱚᱛᱤ ᱢᱮᱱᱛᱮ ᱫᱚ ᱪᱮᱫ? ᱡᱮ ᱡᱩᱫᱤ 25 ᱴᱟᱠᱟ ᱛᱮ ᱠᱤᱨᱤᱧᱟᱭ, ᱛᱟᱦᱚᱞᱮ 25 ᱨᱮᱱᱟᱜ 25 ᱨᱮᱱᱟᱜ, ᱛᱟᱦᱚᱞᱮ 25 ᱨᱮᱱᱟᱜ 12% ᱦᱩᱭᱩᱜ ᱠᱟᱱᱟ 3᱾ ᱛᱟᱦᱚᱞᱮ ᱡᱩᱫᱤ 25 ᱴᱟᱠᱟ ᱛᱮ ᱠᱤᱨᱤᱧᱟ, ᱛᱟᱦᱚᱞᱮ 3 ᱴᱟᱠᱟ ᱨᱮᱱᱟᱜ ᱞᱚᱥ ᱦᱩᱭᱩᱜ ᱠᱟᱱ ᱛᱟᱭᱟ᱾ ᱛᱟᱦᱚᱞᱮ ᱟᱠᱷᱨᱤᱧ ᱨᱮ ᱛᱤᱱᱟᱹᱜ ᱛᱮ? ᱱᱚᱣᱟ ᱫᱚ ᱠᱚᱥᱴ ᱯᱨᱟᱭᱤᱥ, ᱢᱟᱱᱮ ᱡᱩᱫᱤ ᱥᱤᱯᱤ ᱵᱚᱱ ᱢᱮᱛᱟᱜᱼᱟ, ᱟᱨ ᱥᱮᱞᱤᱝ ᱯᱨᱟᱭᱤᱥ ᱛᱟᱦᱚᱞᱮ ᱛᱤᱱᱟᱹᱜ ᱦᱩᱭᱩᱜ ᱠᱟᱱᱟ? ᱥᱮ, ᱟᱪᱪᱷᱟ, ᱠᱚᱥᱴ ᱯᱨᱟᱭᱤᱥ ᱫᱚ ᱥᱤᱯᱤ ᱵᱚᱱ ᱢᱮᱛᱟᱜ ᱠᱟᱱᱟ, ᱟᱨ ᱥᱮᱞᱤᱝ ᱯᱨᱟᱭᱤᱥ ᱢᱟᱱᱮ ᱵᱤᱠᱨᱚᱭ ᱢᱩᱞᱞᱚ ᱫᱚᱵᱚᱱ ᱢᱮᱛᱟᱜ ᱠᱟᱱᱟ ᱮᱥᱯᱤ᱾ ᱛᱟᱦᱚᱞᱮ ᱠᱨᱚᱭ ᱢᱩᱞᱞᱚ ᱡᱩᱫᱤ 25 ᱴᱟᱠᱟ ᱦᱩᱭᱩᱜᱼᱟ, ᱛᱟᱦᱚᱞᱮ 25 ᱴᱟᱠᱟ ᱵᱤᱠᱨᱚᱭ ᱢᱩᱞᱞᱚ ᱫᱚ ᱛᱤᱱᱟᱹᱜ ᱦᱩᱭᱩᱜᱼᱟ? ᱡᱮ 12% ᱞᱚᱥ ᱢᱟᱱᱮ 3 ᱴᱟᱠᱟ ᱨᱮᱱᱟᱜ ᱞᱚᱥ, ᱢᱟᱱᱮ 25 ᱴᱟᱠᱟ ᱛᱮ ᱠᱤᱨᱤᱧ ᱠᱟᱫᱟᱭ ᱟᱨ 3 ᱴᱟᱠᱟ ᱨᱮᱱᱟᱜ ᱞᱚᱥ, ᱛᱟᱦᱚᱞᱮ ᱟᱠᱷᱨᱤᱧ ᱨᱮ ᱛᱤᱱᱟᱹᱜ ᱛᱮ? 25 ᱢᱟᱭᱱᱟᱥ 3 ᱢᱟᱱᱮ ᱦᱩᱭᱩᱜ ᱠᱟᱱᱟ 22 ᱴᱟᱠᱟ ᱛᱮ᱾ ᱟᱪᱪᱷᱟ, ᱟᱨ ᱪᱮᱫ ᱢᱮᱱ ᱠᱟᱫᱟᱭ ᱡᱮ ᱱᱚᱜᱼᱚᱭ ᱞᱟᱝ 8% ᱨᱮᱱᱟᱜ 8% ᱜᱚᱝᱠᱮ, ᱚᱸᱰᱮ ᱫᱚ ᱯᱨᱚᱯᱷᱤᱴ᱾ 25 ᱵᱟᱵᱮᱱ ᱚᱞ ᱠᱟᱜ ᱫᱚ, 2/5 ᱵᱮᱱ ᱚᱞ ᱠᱟᱜ᱾ ᱟᱪᱪᱷᱟ, 2/25, ᱴᱷᱤᱠ᱾ ᱛᱟᱦᱚᱞᱮ 8% ᱢᱟᱱᱮ ᱦᱩᱭᱩᱜ ᱠᱟᱱᱟ 2/25, ᱴᱷᱤᱠ᱾ ᱛᱟᱦᱚᱞᱮ ᱡᱩᱫᱤ 25 ᱴᱟᱠᱟ, ᱢᱟᱱᱮ 12% ᱞᱚᱥ, ᱢᱟᱱᱮ ᱡᱩᱫᱤ 25 ᱴᱟᱠᱟ ᱛᱮ ᱠᱤᱨᱤᱧᱟ, ᱛᱟᱦᱚᱞᱮ ᱟᱠᱷᱨᱤᱧ ᱮᱫᱟᱭ 22 ᱴᱟᱠᱟ ᱛᱮ᱾ ᱟᱨ ᱱᱚᱜᱼᱚᱭ ᱞᱟᱝ ᱡᱮ 25, ᱢᱟᱱᱮ 8% ᱡᱩᱫᱤ ᱯᱨᱚᱯᱷᱤᱴ ᱮ ᱠᱟᱢᱟᱣᱟ, ᱛᱟᱦᱚᱞᱮ 25 ᱴᱟᱠᱟ ᱛᱮ ᱡᱩᱫᱤ ᱠᱤᱨᱤᱧᱟᱭ, ᱛᱟᱦᱚᱞᱮ 25 ᱴᱟᱠᱟ ᱨᱮᱱᱟᱜ 8% ᱛᱤᱱᱟᱹᱜ ᱦᱩᱭᱩᱜᱼᱟ? 2 ᱴᱟᱠᱟ ᱨᱮᱱᱟᱜ ᱯᱨᱚᱯᱷᱤᱴ ᱦᱩᱭᱩᱜᱼᱟ, ᱭᱟ ᱞᱟᱵᱷ ᱦᱩᱭᱩᱜᱼᱟ᱾ ᱛᱟᱦᱚᱞᱮ 25 ᱴᱟᱠᱟ ᱨᱮᱱᱟᱜ ᱡᱤᱱᱤᱥ ᱟᱠᱷᱨᱤᱧᱮ ᱛᱤᱱᱟᱹᱜ ᱛᱮ? 25 ᱯᱞᱟᱥ 2 ᱢᱟᱱᱮ 27 ᱴᱟᱠᱟ ᱛᱮ᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱜᱚᱝᱠᱮ᱾ ᱟᱪᱪᱷᱟ, ᱛᱟᱦᱚᱞᱮ ᱞᱟᱦᱟ ᱛᱮᱫᱚ ᱱᱚᱜᱼᱚᱭ ᱞᱟᱝ ᱧᱮᱞ ᱯᱮ 25, ᱢᱟᱱᱮ ᱱᱚᱰᱮ ᱦᱚᱸ ᱠᱨᱚᱭ ᱢᱩᱞᱞᱚ 25 ᱜᱮ ᱢᱮᱱᱟᱜ ᱟᱠᱟᱫᱟ ᱟᱨ 25 ᱜᱮ, ᱠᱨᱚᱭ ᱢᱩᱞᱞᱚ ᱫᱚ ᱵᱟᱱᱟᱨ ᱢᱟᱱᱮ ᱮᱠᱤ ᱜᱮᱛᱚ᱾ ᱛᱟᱦᱚᱞᱮ ᱪᱮᱫ ᱢᱮᱱ ᱟᱠᱟᱫᱟᱭ ᱡᱮ ᱛᱤᱱᱟᱹᱜ ᱛᱮ ᱟᱠᱷᱨᱤᱧ ᱟᱠᱟᱫ ᱛᱟᱦᱮᱱᱟ, ᱞᱟᱦᱟᱛᱮ ᱛᱤᱱᱟᱹᱜ ᱛᱮ ᱟᱠᱷᱨᱤᱧ ᱞᱮᱫ ᱛᱟᱦᱮᱱᱟ? 660 ᱴᱟᱠᱟ ᱛᱮ᱾ ᱛᱟᱦᱚᱞᱮ ᱞᱟᱦᱟᱛᱮ ᱟᱠᱷᱨᱤᱧ ᱮᱫ ᱛᱟᱦᱮᱱᱟ ᱚᱱᱟ 22 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 22 ᱤᱭᱩᱱᱤᱴ ᱡᱟᱭᱜᱟ ᱨᱮ ᱢᱮᱱᱟᱜ ᱟᱠᱟᱫᱟ 660 ᱴᱟᱠᱟ᱾ ᱛᱟᱦᱚᱞᱮ ᱱᱤᱛᱚᱜ ᱛᱤᱱᱟᱹᱜ ᱛᱮ ᱟᱠᱷᱨᱤᱧ ᱞᱟᱜᱟᱣᱟᱭ ᱠᱟᱱᱟ? ᱱᱤᱛᱚᱜ ᱫᱚ ᱟᱠᱷᱨᱤᱧ ᱞᱟᱜᱟᱣᱟᱭᱟ 8% ᱯᱨᱚᱯᱷᱤᱴ, ᱢᱟᱱᱮ ᱱᱤᱛᱚᱜ ᱫᱚ ᱛᱤᱱᱟᱹᱜ ᱛᱮ ᱟᱠᱷᱨᱤᱧ ᱞᱟᱜᱟᱣᱟᱭᱟ? 27 ᱤᱭᱩᱱᱤᱴ ᱛᱮ᱾ ᱛᱟᱦᱚᱞᱮ 27 ᱤᱭᱩᱱᱤᱴ ᱥᱚᱢᱟᱱ ᱛᱤᱱᱟᱹᱜ ᱦᱩᱭᱩᱜᱼᱟ, ᱚᱱᱟᱴᱟᱜ ᱜᱮ ᱩᱰᱩᱠ ᱞᱟᱜᱟᱣ ᱟᱵᱚᱱᱟ᱾ ᱛᱟᱦᱚᱞᱮ 22 ᱤᱭᱩᱱᱤᱴ ᱦᱩᱭᱩᱜ ᱠᱟᱱᱟ 660᱾ ᱛᱟᱦᱚᱞᱮ ᱚᱱᱟ 22 ᱫᱚ ᱛᱤᱱᱟᱹᱜ ᱛᱮᱵᱚᱱ ᱜᱩᱱ ᱞᱮᱠᱷᱟᱱ ᱛᱤᱱᱟᱹᱜ ᱦᱩᱭᱩᱜᱼᱟ? 660 ᱦᱩᱭᱩᱜᱼᱟ᱾ ᱛᱟᱦᱞᱮ ᱚᱱᱟ ᱫᱚᱵᱚᱱ ᱩᱰᱩᱠ ᱞᱮᱠᱷᱟᱱ ᱱᱤᱝᱠᱟᱹ ᱦᱚᱸᱵᱚᱱ ᱩᱰᱩᱠ ᱫᱟᱲᱮᱭᱟᱜᱼᱟ, ᱡᱮᱢᱚᱱ 22 ᱜᱩᱱᱤᱛᱚ, ᱢᱟᱱᱮ 3 22 66, ᱢᱟᱱᱮ 30 ᱛᱮᱵᱚ ᱡᱩᱫᱤ ᱵᱚᱱ ᱜᱩᱱᱟ, ᱛᱟᱦᱞᱮ 22 ᱛᱤᱱᱟᱹᱜ ᱛᱮ ᱜᱩᱱ ᱦᱚᱸ ᱞᱟᱜᱟᱜᱼᱟ? 30 ᱛᱮ᱾ ᱛᱟᱦᱞᱮ 27 ᱦᱚᱸ ᱛᱤᱱᱟᱹᱜ ᱛᱮᱵᱚᱱ ᱜᱩᱱᱟ? 27 ᱦᱚᱸᱵᱚᱱ ᱜᱩᱱᱟ ᱛᱤᱱᱟᱹᱜ ᱛᱮ? 30 ᱛᱮ᱾ ᱛᱚᱵᱮ ᱠᱷᱟᱱ ᱛᱤᱱᱟᱹᱜ ᱦᱩᱭᱩᱜᱼᱟ? ᱛᱟᱦᱞᱮ 3 7 21 ᱮᱨ 1 ᱟᱨ 3 ᱫᱩᱜᱩᱱᱮ 6, 7, 8, ᱢᱟᱱᱮ 810 ᱴᱟᱠᱟ ᱛᱮ ᱟᱹᱠᱷᱨᱤᱧ ᱞᱟᱜᱟᱣ ᱟᱭᱟ, ᱛᱚᱵᱮ ᱠᱷᱟᱱ 8% ᱨᱮᱱᱟᱜ ᱞᱟᱵᱷ ᱦᱩᱭᱩᱜᱼᱟ᱾ ᱛᱚ ᱵᱩᱡᱽ ᱫᱟᱲᱮ ᱠᱟᱫᱟ ᱵᱚᱱ ᱥᱮ ᱵᱟᱝ? ᱱᱟᱥᱮᱱᱟᱜ ᱵᱚᱱ ᱨᱮᱥᱯᱚᱱᱥ ᱢᱟ ᱦᱟᱸᱜ᱾ ᱟᱨ ᱢᱤᱫ ᱫᱷᱟᱣ ᱨᱤᱵᱷᱟᱭᱤᱡᱽ ᱵᱮᱱ ᱜᱚᱝᱠᱮ᱾ ᱟᱪᱪᱷᱟ, ᱯᱨᱚᱛᱷᱚᱢ ᱨᱮᱵᱚᱱ ᱚᱞ ᱠᱮᱫᱟ ᱡᱮ 12%, 12% ᱢᱟᱱᱮ ᱛᱤᱱᱟᱹᱜ ᱦᱩᱭᱩᱜ ᱠᱟᱱᱟ? ᱡᱮ 3/25, ᱚᱱᱟ ᱫᱚᱵᱚᱱ ᱩᱰᱩᱠ ᱠᱮᱫᱟ ᱚᱵᱚᱥᱥᱚ ᱡᱮ 12% ᱢᱟᱱᱮ 3/25 ᱦᱩᱭᱩᱜᱼᱟ, ᱟᱨ 8% ᱦᱩᱭᱩᱜ ᱠᱟᱱᱟ, 8% ᱦᱩᱭᱩᱜ ᱠᱟᱱᱟ 2/25᱾ ᱛᱟᱦᱚᱞᱮ 12% ᱨᱮᱱᱟᱜ ᱞᱚᱥ, ᱢᱟᱱᱮ ᱡᱩᱫᱤ 25 ᱴᱟᱠᱟ ᱛᱮ ᱠᱤᱨᱤᱧᱟᱭ, ᱛᱟᱦᱞᱮ ᱚᱱᱟ ᱨᱮᱱᱟᱜ 12% ᱢᱟᱱᱮ 3 ᱦᱩᱭᱩᱜᱼᱟ᱾ ᱱᱚᱣᱟ ᱫᱚ ᱯᱨᱚᱯᱷᱤᱴ, ᱢᱟᱱᱮ ᱯᱟᱨᱥᱮᱱᱴᱮᱡᱽ ᱨᱮ ᱵᱷᱟᱞᱤ ᱠᱷᱚᱱ ᱛᱮᱵᱚᱱ ᱥᱮᱬᱟ ᱟᱠᱟᱫᱟ ᱵᱚᱱ᱾ ᱛᱟᱦᱚᱞᱮ ᱚᱱᱟ ᱨᱮᱱᱟᱜ ᱡᱟᱦᱟᱸ ᱥᱤᱯᱤ ᱟᱨ ᱢᱟᱱᱮ ᱠᱨᱚᱭ ᱢᱩᱞᱞᱚ ᱫᱚ ᱥᱤᱯᱤ ᱵᱚᱱ ᱢᱮᱛᱟᱜ ᱠᱟᱱᱟ, ᱵᱤᱠᱨᱚᱭ ᱢᱩᱞᱞᱚ ᱫᱚ ᱦᱩᱭᱩᱜ ᱠᱟᱱᱟ ᱮᱥᱯᱤ᱾ ᱛᱟᱦᱞᱮ 25 ᱴᱟᱠᱟ ᱛᱮ ᱡᱩᱫᱤ ᱠᱳᱱᱳ ᱡᱤᱱᱤᱥ ᱮ ᱠᱤᱨᱤᱧᱟ, ᱛᱟᱦᱞᱮ 25 ᱴᱟᱠᱟ ᱛᱮ ᱡᱩᱫᱤ ᱠᱳᱱᱳ ᱡᱤᱱᱤᱥ ᱮ ᱠᱤᱨᱤᱧᱟ, ᱚᱱᱟ ᱨᱮ 3 ᱴᱟᱠᱟ ᱨᱮᱱᱟᱜ ᱞᱚᱥ ᱡᱩᱫᱤ ᱦᱩᱭᱩᱜᱼᱟ, ᱛᱟᱦᱞᱮ ᱟᱠᱷᱨᱤᱧ ᱫᱟᱭ ᱛᱤᱱᱟᱹᱜ ᱛᱮ? 25 ᱢᱟᱭᱱᱟᱥ 3 ᱢᱟᱱᱮ 22 ᱴᱟᱠᱟ ᱛᱮ ᱟᱠᱷᱨᱤᱧ ᱮᱫᱟᱭ᱾ ᱟᱪᱪᱷᱟ, ᱛᱟᱨᱯᱚᱨᱮ ᱪᱮᱫ ᱢᱮᱱᱫᱟᱭ? ᱡᱮ 8% ᱨᱮᱱᱟᱜ ᱯᱨᱚᱯᱷᱤᱴ ᱠᱟᱢᱟᱣ ᱥᱟᱱᱟᱭᱮ ᱠᱟᱱᱟ᱾ 8% ᱨᱮᱱᱟᱜ ᱯᱨᱚᱯᱷᱤᱴ, ᱢᱟᱱᱮ 8% ᱨᱮᱱᱟᱜ ᱞᱟᱵᱷ ᱡᱩᱫᱤ ᱠᱟᱢᱟᱣ, ᱛᱟᱦᱞᱮ 25 ᱴᱟᱠᱟ ᱨᱮᱱᱟᱜ ᱡᱤᱱᱤᱥ ᱛᱤᱱᱟᱹᱜ ᱛᱮ ᱟᱠᱷᱨᱤᱧ ᱞᱟᱜᱟᱣ ᱟᱭᱟ? 2 ᱴᱟᱠᱟ ᱨᱮᱱᱟᱜ ᱯᱨᱚᱯᱷᱤᱴ ᱮ ᱠᱟᱢᱟᱣ, 2 ᱴᱟᱠᱟ ᱨᱮᱱᱟᱜ ᱞᱟᱵᱷ ᱦᱩᱭᱩᱜᱼᱟ᱾ ᱛᱟᱦᱞᱮ 25 ᱴᱟᱠᱟ ᱨᱮᱱᱟᱜ ᱡᱤᱱᱤᱥ ᱟᱠᱷᱨᱤᱧᱟᱭ ᱟᱨᱚ 2 ᱴᱟᱠᱟ ᱵᱟᱹᱲᱛᱤ ᱠᱟᱛᱮ, ᱢᱟᱱᱮ 25 ᱟᱨ 2 ᱦᱩᱭᱩᱜ ᱠᱟᱱᱟ 27 ᱴᱟᱠᱟ ᱛᱮ ᱟᱠᱷᱨᱤᱧ ᱞᱟᱜᱟᱣ ᱟᱭᱟ᱾ ᱠᱤᱱᱛᱩ ᱱᱤᱛᱚᱜ ᱪᱮᱫ ᱢᱮᱱ ᱠᱟᱫᱟᱭ ᱡᱮ ᱚᱱᱟ ᱞᱟᱦᱟᱛᱮ ᱛᱤᱱᱟᱹᱜ ᱛᱮ ᱟᱠᱷᱨᱤᱧᱮᱫ ᱛᱟᱦᱮᱱᱟ? 22 ᱴᱟᱠᱟ ᱛᱮ᱾ ᱚᱱᱟ ᱡᱤᱱᱤᱥ ᱟᱠᱷᱨᱤᱧ ᱞᱟᱜᱟᱣ ᱛᱤᱱᱟᱹᱜ ᱛᱮ? 27 ᱴᱟᱠᱟ ᱛᱮ᱾ ᱛᱚᱵᱮ ᱠᱷᱟᱱ 8% ᱨᱮᱱᱟᱜ ᱞᱟᱵᱷ ᱦᱩᱭᱩᱜᱼᱟ᱾ ᱛᱟᱦᱞᱮ 22 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 22 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 660 ᱴᱟᱠᱟ ᱛᱮ ᱟᱠᱷᱨᱤᱧ ᱮᱫ ᱛᱟᱦᱮᱱᱟ᱾ ᱛᱟᱦᱞᱮ 22 ᱤᱭᱩᱱᱤᱴ ᱦᱩᱭᱩᱜ ᱠᱟᱱᱟ 660᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱢᱟᱱᱮ ᱛᱤᱱᱟᱹᱜ ᱦᱩᱭᱩᱜᱼᱟ? ᱡᱮ 660 ᱵᱟᱭ 22, ᱛᱟᱦᱞᱮ 27 ᱤᱭᱩᱱᱤᱴ ᱛᱤᱱᱟᱹᱜ ᱦᱩᱭᱩᱜᱼᱟ? ᱟᱪᱪᱷᱟ, ᱱᱚᱣᱟ ᱫᱚ ᱛᱤᱱᱟᱹᱜ ᱛᱮᱵᱚᱱ ᱠᱟᱴᱟᱣ ᱞᱮᱠᱷᱟᱱ 660 ᱦᱩᱭᱩᱜᱼᱟ? ᱱᱚᱣᱟ ᱫᱚ ᱡᱩᱫᱤ 22 ᱛᱮᱵᱚᱱ ᱠᱟᱴᱟᱣᱟ, 22, 3 22 66, ᱢᱟᱱᱮ ᱦᱩᱭᱩᱜ ᱠᱟᱱᱟ 30᱾ ᱛᱟᱦᱞᱮ 27 ᱤᱭᱩᱱᱤᱴ ᱛᱤᱱᱟᱹᱜ ᱦᱩᱭᱩᱜᱼᱟ? 27 ᱤᱱᱴᱩ 30, ᱢᱟᱱᱮ ᱛᱤᱱᱟᱹᱜ ᱦᱩᱭᱩᱜ ᱠᱟᱱᱟ? 7 3 7 21 ᱮᱨ 1, ᱟᱨ 3 ᱫᱩᱜᱩᱱᱮ 6, 7 8, ᱢᱟᱱᱮ ᱦᱩᱭᱩᱜ ᱠᱟᱱᱟ 810 ᱴᱟᱠᱟ᱾ ᱴᱷᱤᱠ ᱜᱮᱭᱟ, ᱵᱩᱡᱽ ᱫᱟᱲᱮ ᱠᱮᱫᱟ ᱵᱚᱱ? ᱛᱟᱦᱞᱮ ᱠᱷᱟᱱ ᱫᱚ ᱱᱮᱠᱥᱴ ᱠᱚᱥᱪᱮᱱ ᱵᱚᱱ ᱪᱟᱞᱟᱜᱼᱟ᱾ ᱴᱷᱤᱠ ᱜᱮᱭᱟ? ᱦᱮᱸ ᱜᱚᱢᱠᱮ᱾ ᱟᱪᱪᱷᱟ, ᱱᱚᱣᱟ ᱦᱚᱸ ᱚᱱᱠᱟᱱ ᱠᱚᱥᱪᱮᱱ ᱠᱟᱱ ᱜᱮᱭᱟ᱾ ᱪᱮᱫ ᱢᱮᱱ ᱠᱟᱫᱟᱭ? যে 880 টাকায় একটি ঘড়ি বিক্রয় করে এক ব্যক্তি 12% ক্ষতি হলো, তাহলে কত টাকায় বিক্রি করলে তার 10% লাভ হবে? ᱠᱚᱨᱟᱣ ᱧᱮᱞ ᱛᱟᱵᱚᱱ ᱯᱮ᱾ ᱪᱮᱫ ᱢᱮᱱ ᱠᱟᱫᱟᱭ? ᱡᱮ 12%, ᱱᱤᱛᱚᱜ ᱜᱮᱵᱚᱱ ᱧᱮᱞ ᱠᱟᱫᱟ 12% ᱢᱟᱱᱮ ᱛᱤᱱᱟᱹᱜ ᱦᱩᱭᱩᱜ ᱠᱟᱱᱟ? 12% ᱥᱚᱢᱟᱱ ᱦᱩᱭᱩᱜ ᱠᱟᱱᱟ 3 ᱵᱟᱭ 25᱾ তাহলে কত টাকায় বিক্রয় করলে 10% লাভ হবে? ᱛᱟᱦᱞᱮ 10% ᱥᱚᱢᱟᱱ ᱛᱤᱱᱟᱹᱜ ᱵᱚᱱ ᱵᱟᱲᱟᱭᱟᱵᱚᱱ? 1 ᱵᱟᱭ 10᱾ 12% ᱠᱷᱚᱛᱤ ᱠᱟᱱᱟ ᱡᱮᱦᱮᱛᱩ ᱢᱮᱱᱫᱟᱭ, ᱛᱟᱦᱚᱞᱮ ᱥᱤᱯᱤ ᱟᱨ ᱮᱥᱯᱤ, ᱢᱟᱱᱮ ᱥᱤᱯᱤ ᱡᱩᱫᱤ 25 ᱦᱩᱭᱩᱜᱼᱟ, 12% ᱠᱷᱚᱛᱤ ᱠᱟᱱᱟ, ᱢᱟᱱᱮ ᱪᱮᱫ? ᱡᱮ ᱥᱤᱯᱤ ᱡᱩᱫᱤ 25 ᱦᱩᱭᱩᱜᱼᱟ, 1 ᱢᱤᱱᱤᱴ᱾ ᱥᱤᱯᱤ ᱡᱩᱫᱤ 25 ᱦᱩᱭᱩᱜᱼᱟ, ᱛᱟᱦᱚᱞᱮ ᱠᱷᱚᱛᱤ ᱠᱟᱱᱟ, ᱢᱟᱱᱮ 25 ᱢᱟᱭᱱᱟᱥ 3, ᱢᱟᱱᱮ ᱟᱠᱷᱨᱤᱧ ᱫᱚ ᱛᱤᱱᱟᱹᱜ ᱛᱮ? 22 ᱛᱮ᱾ ᱴᱷᱤᱠ? ᱟᱪᱪᱷᱟ, ᱪᱮᱫ ᱢᱮᱱᱫᱟ ᱡᱮ 10% ᱞᱟᱵᱷ? ᱦᱮᱞᱳ? 440 ᱦᱩᱭᱩᱜᱼᱟ᱾ ᱟᱪᱪᱷᱟ, ᱧᱮᱞ ᱛᱟᱵᱚᱱ ᱢᱮ ᱦᱟᱸᱜ ᱟᱢ ᱫᱚ ᱡᱮ ᱛᱤᱱᱟᱹᱜ ᱦᱩᱭᱩᱜ ᱠᱟᱱᱟ, ᱞᱟᱥᱴ ᱨᱮ ᱦᱟᱸᱜ ᱵᱚᱱ ᱢᱤᱞᱟᱹᱣᱟ᱾ ᱛᱟᱦᱚᱞᱮ ᱦᱚᱭ ᱞᱟᱝ 25, 25 ᱠᱷᱚᱱᱟᱜ ᱛᱤᱱᱟᱹᱜ ᱦᱩᱭ ᱠᱟᱱᱟ? 22᱾ ᱛᱟᱦᱚᱞᱮ ᱢᱟᱱᱮ 25 ᱴᱟᱠᱟ ᱛᱮ ᱡᱩᱫᱤ ᱠᱤᱨᱤᱧ ᱠᱟᱫᱟᱭ, ᱛᱟᱦᱚᱞᱮ ᱟᱠᱷᱨᱤᱧ ᱞᱟᱜᱟᱣ ᱟᱭᱟ ᱛᱤᱱᱟᱹᱜ ᱛᱮ? ᱟᱠᱷᱨᱤᱧ ᱠᱮᱫᱟ ᱛᱤᱱᱟᱹᱜ ᱛᱮ? ᱡᱮ 12% ᱞᱚᱥ ᱛᱮ, ᱢᱟᱱᱮ ᱟᱠᱷᱨᱤᱧ ᱠᱮᱫᱟᱭ 22 ᱴᱟᱠᱟ ᱛᱮ᱾ ᱟᱪᱪᱷᱟ, 10% ᱯᱨᱚᱯᱷᱤᱴ ᱠᱟᱢᱟᱣ ᱥᱟᱱᱟᱭᱮ ᱠᱟᱱᱟ, ᱛᱟᱦᱚᱞᱮ 10 ᱴᱟᱠᱟ ᱨᱮᱱᱟᱜ ᱡᱤᱱᱤᱥ ᱛᱤᱱᱟᱹᱜ ᱛᱮ ᱟᱠᱷᱨᱤᱧ ᱞᱟᱜᱟᱣ ᱟᱢᱟ? 10 ᱨᱮᱱᱟᱜ 10% ᱢᱟᱱᱮ 1 ᱯᱨᱚᱯᱷᱤᱴ ᱠᱟᱢᱟᱣ ᱞᱟᱜᱟᱣ ᱟᱢᱟ᱾ ᱛᱟᱦᱚᱞᱮ 10 ᱴᱟᱠᱟ ᱨᱮᱱᱟᱜ ᱡᱤᱱᱤᱥ ᱟᱠᱷᱨᱤᱧᱟᱢ ᱛᱤᱱᱟᱹᱜ ᱛᱮ? 11 ᱛᱮ᱾ ᱛᱟᱦᱚᱞᱮ ᱱᱚᱰᱮ ᱪᱮᱫ ᱢᱮᱱ ᱠᱟᱫᱟᱭ? ᱱᱚᱰᱮ ᱧᱮᱞ ᱢᱮ, ᱠᱨᱚᱭ ᱢᱩᱞᱞᱚ ᱢᱤᱫ ᱡᱟᱭᱜᱟ ᱨᱮᱫᱚ 25 ᱴᱟᱠᱟ ᱢᱮᱱᱟᱜ ᱟᱠᱟᱫᱟ, ᱟᱨ ᱠᱨᱚᱭ ᱢᱩᱞᱞᱚ ᱢᱤᱫ ᱡᱟᱭᱜᱟ ᱨᱮᱫᱚ 10 ᱴᱟᱠᱟ ᱢᱮᱱᱟᱜ ᱟᱠᱟᱫᱟ᱾ ᱛᱟᱦᱚᱞᱮ ᱛᱚ ᱚᱱᱟ ᱢᱤᱫᱴᱮᱱ ᱜᱮ ᱡᱮᱦᱮᱛᱩ ᱜᱷᱚᱲᱤ ᱢᱮᱱᱟᱜ ᱟᱠᱟᱫᱟ, ᱛᱟᱦᱚᱞᱮ ᱚᱱᱟ ᱨᱮᱱᱟᱜ ᱠᱨᱚᱭ ᱢᱩᱞᱞᱚ ᱫᱚ ᱵᱟᱨᱭᱟ ᱟᱞᱟᱜᱽ ᱟᱞᱟᱜᱽ ᱫᱚ ᱵᱟᱝ ᱦᱩᱭᱩᱜ ᱪᱟᱹᱦᱤ᱾ ᱛᱟᱦᱚᱞᱮ ᱱᱚᱣᱟ ᱠᱨᱚᱭ ᱢᱩᱞᱞᱚ ᱫᱚᱵᱚᱱ ᱪᱤᱠᱟᱹᱭᱟᱵᱚᱱ? ᱮᱠᱤ ᱞᱟᱹᱜᱤᱫ᱾ ᱮᱠᱤ ᱠᱷᱟᱹᱛᱤᱨ ᱫᱚ ᱪᱮᱫ ᱪᱤᱠᱟᱹ ᱦᱩᱭᱩᱜᱼᱟ? ᱱᱚᱣᱟ 25 ᱟᱨ 10, 25 ᱟᱨ 10 ᱨᱮᱱᱟᱜ ᱡᱩᱫᱤ ᱞᱚᱥᱟᱜᱩ ᱵᱚᱱ ᱦᱟᱛᱟᱣᱟ, ᱛᱟᱦᱚᱞᱮ ᱛᱤᱱᱟᱹᱜ ᱦᱩᱭᱩᱜᱼᱟ? 25 ᱟᱨ 10, ᱢᱟᱱᱮ 5 ᱫᱤᱭᱮ ᱡᱩᱫᱤ ᱵᱚᱱ ᱢᱮᱛᱟᱜᱼᱟ, 5 5 25, 5 ᱫᱩᱜᱩᱱᱮ 10, ᱛᱟᱦᱚᱞᱮ ᱞᱚᱥᱟᱜᱩ ᱛᱤᱱᱟᱹᱜ ᱦᱩᱭᱩᱜ ᱠᱟᱱᱟ? 5 5 25 ᱜᱩᱱᱤᱛᱚ 10 ᱢᱟᱱᱮ 50᱾ ᱛᱟᱦᱚᱞᱮ ᱥᱚᱢᱟᱱ ᱠᱷᱟᱹᱛᱤᱨ ᱠᱷᱟᱱ ᱫᱚ ᱪᱮᱫ ᱪᱤᱠᱟᱹ ᱦᱩᱭᱩᱜᱼᱟ? ᱱᱚᱣᱟ ᱦᱚᱸ 50 ᱵᱚᱱ ᱠᱚᱨᱟᱣᱟ ᱟᱨ ᱱᱚᱣᱟ ᱦᱚᱸ 50᱾ ᱢᱟᱱᱮ ᱪᱤᱠᱟᱹ ᱛᱮᱵᱚᱱ 50ᱟ? ᱚᱱᱟ 25 ᱡᱩᱫᱤ 2 ᱫᱤᱭᱮ ᱵᱚᱱ ᱜᱩᱱᱟ, ᱛᱟᱦᱚᱞᱮ 50 ᱦᱩᱭᱩᱜ ᱠᱟᱱᱟ᱾ ᱡᱮᱦᱮᱛᱩ ᱱᱚᱛᱮ 2 ᱫᱤᱭᱮ ᱵᱚᱱ ᱜᱩᱱ ᱮᱫᱟ, ᱛᱟᱦᱚᱞᱮ ᱱᱚᱣᱟ ᱦᱚᱸ 2 ᱫᱤᱭᱮ ᱜᱩᱱ ᱞᱟᱜᱟᱜᱼᱟ᱾ ᱛᱟᱦᱚᱞᱮ ᱱᱚᱣᱟ 10 ᱫᱚ ᱪᱤᱠᱟᱹ ᱛᱮᱵᱚᱱ 50ᱟ? ᱱᱚᱣᱟ 10 ᱡᱩᱫᱤ 5 ᱫᱤᱭᱮ ᱵᱚᱱ ᱜᱩᱱᱟ, ᱛᱟᱦᱚᱞᱮ ᱡᱮᱦᱮᱛᱩ ᱠᱚᱥᱴ ᱯᱨᱟᱭᱤᱥ ᱡᱩᱫᱤ 5 ᱫᱤᱭᱮ ᱵᱚᱱ ᱜᱩᱱᱟ, ᱛᱟᱦᱚᱞᱮ ᱱᱚᱛᱮ ᱦᱚᱸ 5 ᱫᱤᱭᱮ ᱜᱮ ᱜᱩᱱ ᱞᱟᱜᱟᱜᱼᱟ᱾ ᱛᱟᱦᱚᱞᱮ ᱱᱚᱣᱟ ᱦᱚᱸ ᱠᱚᱥᱴ ᱯᱨᱟᱭᱤᱥ ᱦᱚᱸ ᱛᱤᱱᱟᱹᱜ ᱦᱩᱭᱱᱟ? 50 ᱦᱩᱭᱱᱟ, ᱱᱚᱣᱟ ᱦᱚᱸ 50 ᱦᱩᱭᱱᱟ᱾ ᱛᱟᱦᱚᱞᱮ ᱱᱚᱰᱮ ᱛᱚᱵᱚᱱ ᱛᱤᱱᱟᱹᱜ ᱦᱩᱭᱩᱜ ᱠᱟᱱᱟ? 22 ᱜᱩᱱᱤᱛᱚ 2 ᱢᱟᱱᱮ ᱦᱩᱭᱩᱜ ᱠᱟᱱᱟ 44, ᱟᱨ 11 ᱜᱩᱱᱤᱛᱚ 5 ᱢᱟᱱᱮ ᱦᱩᱭᱩᱜ ᱠᱟᱱᱟ ᱛᱤᱱᱟᱹᱜ? 5 11 55᱾ ᱛᱟᱦᱚᱞᱮ ᱞᱟᱦᱟᱛᱮ ᱡᱩᱫᱤ 44 ᱴᱟᱠᱟ ᱛᱮ ᱟᱠᱷᱨᱤᱧᱮᱫ ᱛᱟᱦᱮᱱᱟ, ᱱᱤᱛᱚᱜ ᱫᱚ 10% ᱯᱨᱚᱯᱷᱤᱴ ᱠᱷᱟᱹᱛᱤᱨ ᱫᱚ 55 ᱴᱟᱠᱟ ᱛᱮ ᱟᱠᱷᱨᱤᱧ ᱞᱟᱜᱟᱣ ᱟᱭᱟ᱾ ᱛᱟᱦᱚᱞᱮ ᱚᱱᱟ 44 ᱤᱭᱩᱱᱤᱴ ᱡᱟᱭᱜᱟ ᱨᱮ ᱧᱮᱞ ᱢᱮ ᱛᱤᱱᱟᱹᱜ ᱮ ᱮᱢ ᱟᱠᱟᱫᱟᱭ? 880 ᱴᱟᱠᱟ᱾ ᱛᱟᱦᱚᱞᱮ 44 ᱤᱭᱩᱱᱤᱴ ᱦᱩᱭᱩᱜ ᱠᱟᱱᱟ ᱛᱤᱱᱟᱹᱜ? 44 ᱤᱭᱩᱱᱤᱴ ᱦᱩᱭᱩᱜ ᱠᱟᱱᱟ 880 ᱴᱟᱠᱟ᱾ ᱛᱟᱦᱚᱞᱮ 44 ᱫᱚ ᱛᱤᱱᱟᱹᱜ ᱛᱮᱵᱚᱱ ᱜᱩᱱ ᱞᱮᱠᱷᱟᱱ 880 ᱦᱩᱭᱩᱜᱼᱟ? ᱢᱟᱱᱮ 44 ᱫᱩᱜᱩᱱᱮ 88, ᱢᱟᱱᱮ ᱡᱩᱫᱤ ᱱᱚᱣᱟ 2 20 ᱫᱤᱭᱮ ᱵᱚᱱ ᱜᱩᱱᱟ, ᱛᱟᱦᱚᱞᱮ ᱚᱱᱟ 55 ᱦᱚᱸ ᱛᱤᱱᱟᱹᱜ ᱫᱤᱭᱮ ᱜᱩᱱ ᱞᱟᱜᱟᱜᱼᱟ? 55 ᱦᱚᱸ ᱜᱩᱱ ᱞᱟᱜᱟᱜᱼᱟ ᱛᱤᱱᱟᱹᱜ ᱫᱤᱭᱮ? 55 ᱦᱚᱸ 20 ᱫᱤᱭᱮ ᱜᱩᱱ ᱞᱟᱜᱟᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 5 ᱫᱩᱜᱩᱱᱮ 10, ᱟᱨ 5 ᱫᱩᱜᱩᱱᱮ 10 ᱟᱨ 1 11, ᱢᱟᱱᱮ ᱦᱩᱭᱩᱜ ᱠᱟᱱᱟ ᱛᱤᱱᱟᱹᱜ? 1100 ᱴᱟᱠᱟ᱾ ᱛᱟᱦᱚᱞᱮ ᱩᱱᱤ ᱫᱚ ᱛᱤᱱᱟᱹᱜ ᱛᱮ ᱟᱠᱷᱨᱤᱧ ᱞᱟᱜᱟᱣ ᱟᱭᱟ? 1100 ᱴᱟᱠᱟ ᱛᱮ ᱟᱠᱷᱨᱤᱧᱟ, ᱛᱚᱵᱮ ᱠᱷᱟᱱ ᱫᱚ 10% ᱞᱟᱵᱷ ᱦᱩᱭᱩᱜ ᱛᱟᱭᱟ᱾ ᱡᱟᱦᱟᱸᱭ ᱠᱚ ᱡᱩᱫᱤ ᱵᱟᱝ ᱯᱮ ᱵᱩᱡᱽ ᱫᱟᱲᱮᱭᱟᱜ ᱠᱷᱟᱱ ᱵᱚᱱ ᱱᱟᱥᱮᱱᱟᱜ ᱵᱚᱱ ᱞᱟᱹᱭ ᱢᱟ ᱦᱟᱸᱜ᱾ ᱪᱮᱫ ᱪᱤᱠᱟᱹ ᱞᱟᱜᱟᱣ ᱟᱵᱚᱱᱟ? ᱱᱚᱰᱮ ᱱᱚᱜᱼᱚ ᱱᱟ ᱠᱚᱥᱴ ᱯᱨᱟᱭᱤᱥ ᱡᱟᱦᱟᱸ ᱢᱮᱱᱟᱜ ᱟᱠᱟᱫᱟ, ᱡᱮᱦᱮᱛᱩ ᱢᱤᱫᱴᱮᱱ ᱜᱮ ᱵᱚᱥᱛᱩ ᱢᱮᱱᱟᱜ ᱟᱠᱟᱫᱟ, ᱛᱟᱦᱞᱮ ᱚᱱᱟ ᱠᱚᱥᱴ ᱯᱨᱟᱭᱤᱥ ᱫᱚ ᱥᱚᱵ ᱥᱚᱢᱚᱭ ᱥᱚᱢᱟᱱ ᱞᱟᱜᱟᱜᱼᱟ᱾ ᱢᱟᱱᱮ ᱠᱚᱥᱴ ᱯᱨᱟᱭᱤᱥ ᱫᱚ ᱵᱟᱨᱭᱟ ᱵᱟᱨᱭᱟ ᱛᱚ ᱵᱟᱝ ᱛᱟᱦᱮᱸ ᱫᱟᱲᱮᱭᱟᱜᱼᱟ, ᱛᱟᱦᱞᱮ ᱚᱱᱟ ᱫᱚ ᱥᱚᱢᱟᱱ ᱞᱟᱜᱟᱜᱼᱟ᱾ ᱛᱟᱦᱞᱮ ᱚᱱᱟ ᱫᱚᱵᱚᱱ ᱥᱚᱢᱟᱱ ᱠᱷᱟᱹᱛᱤᱨ ᱛᱮᱵᱚᱱ ᱪᱤᱠᱟᱹᱭᱟᱵᱚᱱ, ᱱᱚᱜᱼᱚᱭ ᱱᱚᱣᱟ ᱡᱟᱦᱟᱸ ᱡᱮᱢᱚᱱ 25 ᱛᱟᱦᱮᱸ ᱠᱟᱱᱟ, 25 ᱟᱨ ᱱᱚᱣᱟ 10, ᱱᱚᱣᱟ ᱨᱮᱱᱟᱜ ᱞᱚᱥᱟ ᱟᱹᱜᱩ ᱠᱟᱛᱮ ᱵᱚᱱ ᱥᱚᱢᱟᱱᱟ ᱚᱱᱟ ᱫᱚ᱾ ᱛᱟᱦᱞᱮ 44 ᱤᱭᱩᱱᱤᱴ ᱦᱩᱭᱱᱟ 880, ᱛᱟᱦᱞᱮ 55 ᱤᱭᱩᱱᱤᱴ ᱛᱮ ᱟᱠᱷᱨᱤᱧ ᱞᱟᱜᱟᱣ ᱟᱭᱟ, ᱢᱟᱱᱮ 55 ᱜᱩᱱᱤᱛᱚ 20, ᱢᱟᱱᱮ 44 ᱜᱩᱱᱤᱛᱚ 20 ᱢᱟᱱᱮ 880 ᱦᱩᱭᱩᱜ ᱠᱟᱱᱟ᱾ ᱛᱟᱦᱞᱮ ᱱᱚᱣᱟ 55 ᱜᱩᱱᱤᱛᱚ ᱦᱚᱸ ᱛᱤᱱᱟᱹᱜ ᱦᱩᱭᱩᱜᱼᱟ? 20, ᱛᱚᱵᱮ ᱠᱷᱟᱱ ᱛᱤᱱᱟᱹᱜ ᱦᱩᱭᱱᱟ? 1100 ᱴᱟᱠᱟ᱾ ᱛᱟᱦᱞᱮ 1100 ᱴᱟᱠᱟ ᱛᱮ ᱟᱠᱷᱨᱤᱧ ᱞᱮᱠᱷᱟᱱ 10% ᱞᱟᱵᱷ ᱦᱩᱭᱩᱜᱼᱟ᱾ ᱟᱪᱪᱷᱟ, ᱴᱷᱤᱠ ᱜᱮᱭᱟ ᱟᱥᱟ ᱠᱚᱨᱤ᱾ ᱛᱟᱦᱞᱮ ᱯᱚᱨᱮ ᱠᱚᱥᱪᱮᱱ᱾ ᱯᱚᱨᱮᱭᱟᱜ ᱵᱚᱱ ᱧᱮᱞ ᱢᱟ, ᱱᱚᱰᱮ ᱪᱮᱫ ᱢᱮᱱ ᱠᱟᱫᱟᱭ ᱡᱮ 920 ᱴᱟᱠᱟ, ᱥᱚᱨᱤ, 920 টাকায় একটি বই বিক্রয় করে এক ব্যক্তি 15% লাভ, এক ব্যক্তির 15% লাভ হলো। তাহলে কত টাকায় বইটি বিক্রয় করলে তার 20% লাভ? ᱠᱚᱨᱟᱣ ᱢᱟᱵᱚᱱ ᱥᱮ, ᱟᱵᱚᱱ ᱞᱟᱹᱭ ᱢᱟ ᱦᱟᱸᱜ᱾ 960 ᱜᱚᱝᱠᱮ᱾ ᱮᱠᱫᱚᱢ ᱴᱷᱤᱠ ᱜᱮᱭᱟ, ᱚᱠᱚᱭ ᱞᱟᱹᱭ ᱠᱮᱫᱟ? ᱡᱮᱢᱚᱱ, ᱟᱪᱪᱷᱟ, ᱡᱟᱦᱟᱸ ᱠᱚ ᱵᱟᱵᱚᱱ ᱠᱚᱨᱟᱣ ᱫᱟᱲᱮ ᱠᱟᱫᱟ ᱩᱱᱠᱩ ᱵᱚᱱ ᱧᱮᱞ ᱢᱟ᱾ 15%, 15% ᱢᱟᱱᱮ ᱛᱤᱱᱟᱹᱜ ᱦᱩᱭᱩᱜ ᱠᱟᱱᱟ? ᱡᱮ 3 ᱵᱟᱭ 20, ᱢᱟᱱᱮ 5% ᱛᱤᱱᱟᱹᱜ ᱵᱚᱱ ᱵᱟᱲᱟᱭᱟ? 5% ᱢᱟᱱᱮ ᱵᱚᱱ ᱵᱟᱲᱟᱭᱟ 1 ᱵᱟᱭ 20, ᱛᱟᱦᱞᱮ 15% ᱦᱩᱭᱩᱜᱼᱟ ᱱᱚᱣᱟ ᱨᱮᱱᱟᱜ 3 ᱜᱩᱱ, ᱛᱟᱦᱞᱮ ᱛᱤᱱᱟᱹᱜ ᱦᱩᱭᱩᱜ ᱠᱟᱱᱟ? 3 ᱵᱟᱭ 20᱾ ᱪᱮᱫ ᱢᱮᱱ ᱠᱟᱫᱟ ᱡᱮ 15% ᱞᱟᱵᱷ, ᱟᱨ ᱱᱚᱰᱮ 20% ᱞᱟᱵᱷ, ᱚᱱᱟ ᱫᱚ ᱛᱟᱦᱮᱸ ᱠᱟᱱᱟ ᱞᱟᱵᱷ ᱟᱨ ᱞᱚᱥ ᱛᱟᱦᱮᱸ ᱠᱟᱱᱟ᱾ ᱛᱟᱦᱞᱮ ᱱᱚᱰᱮ ᱫᱚ ᱵᱟᱱᱟᱨ ᱠᱷᱮᱛᱨᱮ ᱨᱮᱜᱮ ᱞᱟᱵᱷ ᱢᱮᱱᱟᱜ ᱟᱠᱟᱫᱟ᱾ ᱛᱟᱦᱞᱮ 20%, 20% ᱢᱟᱱᱮ ᱛᱤᱱᱟᱹᱜ ᱵᱚᱱ ᱵᱟᱲᱟᱭᱟᱵᱚᱱ? 20% ᱢᱟᱱᱮ ᱵᱟᱲᱟᱭ ᱜᱮᱭᱟᱵᱚᱱ 1/5 ᱦᱩᱭᱩᱜᱼᱟ᱾ ᱛᱟᱦᱞᱮ 15% ᱞᱟᱵᱷ, ᱢᱟᱱᱮ 20 ᱴᱟᱠᱟ ᱛᱮ ᱡᱩᱫᱤ ᱠᱤᱨᱤᱧᱟᱭ, ᱛᱟᱦᱞᱮ ᱚᱱᱟ ᱨᱮᱱᱟᱜ 15% ᱦᱩᱭᱩᱜ ᱠᱟᱱᱟ 3 ᱴᱟᱠᱟ ᱨᱮᱱᱟᱜ ᱞᱟᱵᱷ᱾ ᱛᱟᱦᱚᱞᱮ ᱥᱤᱯᱤ ᱟᱨ ᱮᱥᱯᱤ᱾ ᱥᱤᱯᱤ ᱛᱤᱱᱟᱹᱜ? ᱥᱤᱯᱤ ᱡᱩᱫᱤ 20 ᱦᱩᱭᱩᱜᱼᱟ, ᱛᱟᱦᱞᱮ ᱮᱥᱯᱤ ᱛᱤᱱᱟᱹᱜ ᱦᱩᱭᱩᱜᱼᱟ? 15% ᱞᱟᱵᱷ, ᱢᱟᱱᱮ 20 ᱯᱞᱟᱥ 3, ᱢᱟᱱᱮ ᱦᱩᱭᱩᱜ ᱛᱟᱢᱟ 23 ᱴᱟᱠᱟ᱾ ᱛᱟᱦᱞᱮ 20 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱮᱭᱟ 23 ᱴᱟᱠᱟ ᱛᱮ᱾ ᱟᱨᱚ ᱢᱮᱱᱫᱟ ᱡᱮ 20% ᱞᱟᱵᱷ, ᱢᱟᱱᱮ 5 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱢᱟ 1 ᱴᱟᱠᱟ ᱨᱮᱱᱟᱜ ᱯᱨᱚᱯᱷᱤᱴ ᱠᱟᱛᱮ, ᱛᱟᱦᱞᱮ 5 ᱨᱮᱱᱟᱜ ᱡᱤᱱᱤᱥ ᱟᱠᱷᱨᱤᱧ ᱞᱟᱜᱟᱣ ᱟᱢᱟ 6 ᱴᱟᱠᱟ ᱛᱮ, ᱢᱟᱱᱮ 5 ᱨᱮᱱᱟᱜ ᱡᱤᱱᱤᱥ ᱟᱠᱷᱨᱤᱧ ᱞᱟᱜᱟᱣ ᱟᱢᱟ 6 ᱛᱮ᱾ ᱛᱟᱦᱚᱞᱮ ᱱᱚᱰᱮ ᱵᱚᱱ ᱧᱮᱞᱮᱫ ᱜᱮᱭᱟ, ᱱᱚᱣᱟ ᱠᱚᱥᱴ ᱯᱨᱟᱭᱤᱥ ᱱᱚᱰᱮ ᱫᱚ ᱠᱤᱱᱛᱩ ᱟᱞᱟᱜᱽ ᱟᱞᱟᱜᱽ ᱦᱩᱭᱩᱜ ᱠᱟᱱᱟ᱾ ᱱᱚᱰᱮ ᱢᱤᱫ ᱫᱷᱟᱣ 20 ᱦᱩᱭᱩᱜ ᱠᱟᱱᱟ, ᱢᱤᱫ ᱫᱷᱟᱣ 5 ᱦᱩᱭᱩᱜ ᱠᱟᱱᱟ᱾ ᱛᱟᱦᱞᱮ ᱱᱚᱰᱮ, ᱛᱟᱦᱞᱮ ᱚᱱᱟ ᱠᱚᱥᱴ ᱯᱨᱟᱭᱤᱥ ᱫᱚᱵᱚᱱ ᱥᱮᱢ ᱞᱮᱠᱟ ᱪᱤᱠᱟᱹᱛᱮ ᱥᱮᱢ ᱜᱟᱱᱚᱜᱼᱟ? ᱚᱱᱟ 5, 5 ᱜᱩᱱᱤᱛᱚ ᱡᱩᱫᱤ 4 ᱦᱩᱭᱩᱜᱼᱟ, ᱛᱟᱦᱞᱮ ᱱᱚᱛᱮ ᱦᱚᱸ 4 ᱫᱤᱭᱮ ᱜᱩᱱ ᱞᱟᱜᱟᱣ, 4 5 20 ᱦᱩᱭᱩᱜ ᱠᱟᱱᱟ, ᱱᱚᱣᱟ ᱦᱚᱸ 20 ᱟᱨ ᱱᱚᱣᱟ ᱦᱚᱸ 4 5 20, ᱛᱟᱦᱞᱮ ᱠᱚᱥᱴ ᱯᱨᱟᱭᱤᱥ ᱵᱟᱱᱟᱨ ᱜᱮ ᱥᱮᱢ ᱮᱱᱟ᱾ ᱛᱚ ᱞᱟᱦᱟᱛᱮ ᱡᱩᱫᱤ 23 ᱴᱟᱠᱟ ᱛᱮ ᱟᱠᱷᱨᱤᱧᱮᱫ ᱛᱟᱦᱮᱱᱟ, ᱱᱤᱛᱚᱜ ᱛᱤᱱᱟᱹᱜ ᱛᱮ ᱟᱠᱷᱨᱤᱧ ᱞᱟᱜᱟᱣ ᱟᱭᱟ? 4 6 24 ᱴᱟᱠᱟ ᱛᱮ ᱟᱠᱷᱨᱤᱧ ᱞᱟᱜᱟᱣ ᱟᱭᱟ, ᱠᱤᱝᱵᱟ 24, ᱞᱟᱦᱟᱛᱮ ᱡᱩᱫᱤ 23 ᱤᱭᱩᱱᱤᱴ ᱛᱮ ᱟᱠᱷᱨᱤᱧᱮᱫ ᱛᱟᱦᱮᱱᱟ, ᱱᱤᱛᱚᱜ ᱫᱚ 24 ᱤᱭᱩᱱᱤᱴ ᱛᱮ ᱟᱠᱷᱨᱤᱧ ᱞᱟᱜᱟᱣ ᱟᱭᱟ᱾ ᱛᱟᱦᱞᱮ 23 ᱤᱭᱩᱱᱤᱴ ᱡᱟᱭᱜᱟ ᱨᱮ ᱱᱚᱰᱮ ᱢᱮᱱ ᱛᱤᱱᱟᱹᱜ ᱛᱮ ᱟᱠᱷᱨᱤᱧ ᱠᱟᱫᱟᱭ? 920 ᱴᱟᱠᱟ ᱛᱮ᱾ ᱛᱟᱦᱞᱮ 23 ᱤᱭᱩᱱᱤᱴ ᱦᱩᱭᱩᱜ ᱠᱟᱱᱟ ᱛᱤᱱᱟᱹᱜ? 23 ᱤᱭᱩᱱᱤᱴ ᱦᱩᱭᱩᱜ ᱠᱟᱱᱟ 920᱾ ᱛᱟᱦᱞᱮ 1 ᱤᱭᱩᱱᱤᱴ ᱦᱩᱭᱩᱜᱼᱟ ᱛᱤᱱᱟᱹᱜ? 920 ᱵᱟᱭ 23᱾ ᱛᱟᱦᱚᱞᱮ 24 ᱤᱭᱩᱱᱤᱴ, ᱡᱮᱦᱮᱛᱩ ᱛᱤᱱᱟᱹᱜ 20% ᱯᱨᱚᱯᱷᱤᱴ, ᱢᱟᱱᱮ 24 ᱛᱮ ᱟᱠᱷᱨᱤᱧ ᱞᱟᱜᱟᱣ ᱮᱱᱟ, ᱢᱟᱱᱮ 24 ᱤᱭᱩᱱᱤᱴ ᱦᱩᱭᱩᱜᱼᱟ 920 ᱵᱟᱭ 23 ᱜᱩᱱᱤᱛᱚ 24᱾ ᱛᱟᱦᱚᱞᱮ ᱱᱚᱣᱟ ᱡᱩᱫᱤ ᱵᱚᱱ ᱠᱟᱴᱟᱠᱟᱴᱤ, ᱛᱚᱠᱷᱚᱱ ᱛᱤᱱᱟᱹᱜ ᱛᱮ ᱠᱟᱴᱟᱠᱟᱴᱤ ᱪᱟᱞᱟᱜᱼᱟ? 23 ᱫᱤᱭᱮ 23, 4 ᱛᱮ᱾ 4, ᱟᱨ ᱱᱚᱰᱮ 0᱾ ᱛᱟᱦᱚᱞᱮ ᱛᱤᱱᱟᱹᱜ ᱦᱩᱭᱱᱟ? 24 ᱤᱱᱴᱩ 4, ᱢᱟᱱᱮ 4 24 ᱥᱮ 96, ᱟᱨ ᱚᱸᱰᱮ ᱢᱤᱫᱴᱮᱱ 0 ᱢᱮᱱᱟᱜ ᱟᱠᱟᱫᱟ, ᱢᱟᱱᱮ ᱛᱤᱱᱟᱹᱜ ᱛᱮ ᱟᱠᱷᱨᱤᱧ ᱞᱟᱜᱟᱣ ᱟᱭᱟ? 60 ᱴᱟᱠᱟ ᱛᱮ᱾ ᱴᱷᱤᱠ ᱜᱮᱭᱟ? ᱟᱪᱪᱷᱟ, ᱯᱚᱨᱮ ᱵᱚᱱ ᱧᱮᱞ ᱢᱟ᱾ ᱱᱚᱣᱟ ᱵᱚᱱ ᱧᱮᱞ ᱢᱟ, ᱪᱮᱫ ᱞᱮᱠᱟ ᱢᱮᱱᱟᱜᱼᱟ ᱱᱚᱣᱟ ᱫᱚ, ᱡᱮ 450 টাকায় একটি শাড়ি বিক্রয় করে এক ব্যক্তির 10% ক্ষতি হলো। কত টাকায় শাড়িটি বিক্রয় করলে তার 4% ক্ষতি হতো? ᱛᱟᱦᱚᱞᱮ 10% ᱠᱷᱚᱛᱤ, ᱚᱱᱟ 10%, 10% ᱢᱟᱱᱮ ᱛᱤᱱᱟᱹᱜ ᱵᱚᱱ ᱵᱟᱲᱟᱭᱟ? 1/10᱾ ᱟᱨ 4% ᱢᱟᱱᱮ ᱛᱤᱱᱟᱹᱜ ᱦᱩᱭᱩᱜ ᱠᱟᱱᱟ? 4% ᱦᱩᱭᱩᱜ ᱠᱟᱱᱟ 1/25᱾ ᱛᱟᱦᱚᱞᱮ ᱪᱮᱫ ᱢᱮᱱᱫᱟᱭ ᱡᱮ 10% ᱠᱷᱚᱛᱤ ᱦᱚᱞᱚ, ᱢᱟᱱᱮ ᱚᱱᱟ CP ᱟᱨ SP ᱡᱟᱦᱟᱸ ᱦᱩᱭᱩᱜ ᱠᱟᱱᱟ, 10% ᱠᱷᱚᱛᱤ ᱦᱚᱞᱚ, ᱢᱟᱱᱮ 10 ᱴᱟᱠᱟ ᱨᱮᱱᱟᱜ ᱡᱤᱱᱤᱥ 10% ᱠᱷᱚᱛᱤ ᱢᱟᱱᱮ 1 ᱴᱟᱠᱟ ᱨᱮᱱᱟᱜ ᱠᱷᱚᱛᱤ ᱦᱩᱭᱩᱜ ᱠᱟᱱ ᱛᱟᱭᱟ᱾ 10 ᱴᱟᱠᱟ ᱨᱮᱱᱟᱜ ᱡᱤᱱᱤᱥ ᱨᱮ 1 ᱴᱟᱠᱟ ᱠᱷᱚᱛᱤ ᱢᱟᱱᱮ SP ᱫᱚ ᱛᱤᱱᱟᱹᱜ ᱦᱩᱭᱩᱜᱼᱟ? 9 ᱦᱩᱭᱩᱜᱼᱟ᱾ ᱟᱨ ᱪᱮᱫ ᱢᱮᱱ ᱠᱟᱫᱟᱭ ᱡᱮ 4% ᱠᱷᱚᱛᱤ ᱦᱚᱛᱚ, ᱢᱟᱱᱮ 25 ᱨᱮᱱᱟᱜ 4% ᱢᱟᱱᱮ 1 ᱴᱟᱠᱟ ᱨᱮᱱᱟᱜ ᱠᱷᱚᱛᱤ, ᱢᱟᱱᱮ ᱱᱚᱣᱟ ᱡᱩᱫᱤ 25 ᱦᱩᱭᱩᱜᱼᱟ ᱠᱨᱚᱭ ᱢᱩᱞᱞᱚ, ᱛᱟᱦᱞᱮ 1 ᱴᱟᱠᱟ ᱨᱮᱱᱟᱜ ᱠᱷᱚᱛᱤ ᱢᱟᱱᱮ ᱟᱠᱷᱨᱤᱧ ᱫᱚ ᱛᱤᱱᱟᱹᱜ ᱛᱮ? 24 ᱴᱟᱠᱟ ᱛᱮ᱾ ᱴᱷᱤᱠ ᱜᱮᱭᱟ? ᱛᱟᱦᱞᱮ ᱱᱚᱰᱮ ᱧᱮᱞ ᱛᱟᱵᱚᱱ ᱯᱮ, ᱱᱚᱰᱮ ᱠᱨᱚᱭ ᱢᱩᱞᱞᱚ ᱢᱤᱫ ᱫᱷᱟᱣ ᱫᱚ 10 ᱢᱮᱱᱟᱜ ᱟᱠᱟᱫᱟ, ᱢᱤᱫ ᱫᱷᱟᱣ ᱦᱩᱭᱩᱜ ᱠᱟᱱᱟ 25᱾ ᱛᱟᱦᱞᱮ ᱪᱤᱠᱟᱹᱭᱟᱵᱚᱱ, ᱚᱱᱟ ᱠᱨᱚᱭ ᱢᱩᱞᱞᱚ ᱫᱚ ᱥᱚᱢᱟᱱ ᱞᱟᱜᱟᱜᱼᱟ᱾ ᱛᱟᱦᱞᱮ ᱚᱸᱰᱮ ᱱᱟᱥᱮᱱᱟᱜ ᱞᱟᱦᱟ ᱜᱮᱵᱚᱱ ᱥᱚᱢᱟᱱ ᱠᱮᱫᱟ, ᱱᱚᱣᱟ 10 ᱟᱨ 25 ᱨᱮᱱᱟᱜ ᱞᱚᱥᱟᱜᱩ ᱢᱟᱱᱮ ᱛᱤᱱᱟᱹᱜ ᱦᱩᱭᱩᱜ ᱠᱟᱱᱟ? 5 ᱫᱩᱜᱩᱱᱮ 10, 5 ᱯᱟᱸᱪᱮ 25, ᱢᱟᱱᱮ ᱞᱚᱥᱟᱜᱩ ᱦᱩᱭᱩᱜ ᱠᱟᱱᱟ 50᱾ ᱛᱟᱦᱞᱮ ᱱᱚᱣᱟ 10 ᱫᱚ ᱛᱤᱱᱟᱹᱜ ᱫᱤᱭᱮ ᱜᱩᱱ ᱞᱮᱠᱷᱟᱱ 50 ᱦᱩᱭᱩᱜᱼᱟ? 10 ᱫᱚ 5 ᱫᱤᱭᱮ ᱵᱚᱱ ᱜᱩᱱᱟ, ᱛᱟᱦᱞᱮ ᱱᱚᱛᱮ ᱦᱚᱸ ᱱᱚᱣᱟ ᱦᱚᱸ 5 ᱫᱤᱭᱮ ᱵᱚᱱ ᱜᱩᱱᱟ᱾ ᱟᱨ ᱱᱚᱜᱼᱚᱭ ᱱᱚᱣᱟ ᱪᱮᱫ ᱢᱮᱱᱟᱜᱼᱟ? 25, ᱱᱚᱣᱟ 25 ᱦᱚᱸ ᱡᱩᱫᱤ 2 ᱫᱤᱭᱮ ᱵᱚᱱ ᱜᱩᱱᱟ, ᱛᱟᱦᱞᱮ 50 ᱦᱩᱭᱩᱜ ᱠᱟᱱᱟ᱾ ᱛᱟᱦᱞᱮ ᱱᱚᱣᱟ ᱦᱚᱸ 24 ᱦᱚᱸ ᱛᱤᱱᱟᱹᱜ ᱫᱤᱭᱮ ᱜᱩᱱ ᱞᱟᱜᱟᱜᱼᱟ? 2 ᱫᱤᱭᱮ᱾ ᱛᱟᱦᱞᱮ ᱞᱟᱦᱟᱛᱮ ᱛᱤᱱᱟᱹᱜ ᱛᱟᱦᱮᱸ ᱠᱟᱱᱟ? ᱠᱨᱚᱭ ᱢᱩᱞᱞᱚ ᱦᱩᱭᱩᱜ ᱠᱟᱱᱟ, ᱵᱤᱠᱨᱚᱭ ᱢᱩᱞᱞᱚ ᱦᱩᱭᱩᱜ ᱠᱟᱱᱟ 5 9 45, ᱟᱨ ᱱᱚᱰᱮ ᱫᱚ ᱛᱤᱱᱟᱹᱜ ᱦᱩᱭᱩᱜ ᱠᱟᱱᱟ? 24 ᱫᱩᱜᱩᱱᱮ 48᱾ ᱛᱟᱦᱞᱮ ᱚᱱᱟ 45 ᱤᱭᱩᱱᱤᱴ ᱡᱟᱭᱜᱟ ᱨᱮ ᱞᱟᱦᱟ ᱫᱚ ᱡᱮᱦᱮᱛᱩ ᱛᱤᱱᱟᱹᱜ 10% ᱠᱷᱚᱛᱤ, ᱟᱪᱪᱷᱟ, ᱟᱸᱡᱚᱢᱚᱜ ᱠᱟᱱᱟ? ᱦᱮᱞᱳ᱾ ᱦᱳᱭ ᱜᱚᱝᱠᱮ, ᱟᱸᱡᱚᱢᱚᱜ ᱠᱟᱱᱟ᱾ ᱟᱪᱪᱷᱟ, ᱱᱚᱜᱼᱚᱭ ᱞᱟᱝ ᱡᱮ ᱞᱟᱦᱟ ᱛᱮᱫᱚ 10% ᱠᱷᱚᱛᱤ, ᱢᱟᱱᱮ ᱛᱤᱱᱟᱹᱜ ᱛᱮ 45 ᱤᱭᱩᱱᱤᱴ ᱛᱮ ᱟᱠᱷᱨᱤᱧᱮᱫ ᱛᱟᱦᱮᱱᱟᱭ, ᱟᱨ ᱱᱤᱛᱚᱜ ᱫᱚ ᱛᱤᱱᱟᱹᱜ ᱛᱮ? ᱚᱱᱟ 4% ᱠᱷᱚᱛᱤ, ᱢᱟᱱᱮ ᱱᱤᱛᱚᱜ ᱫᱚ ᱛᱤᱱᱟᱹᱜ ᱤᱭᱩᱱᱤᱴ ᱛᱮ ᱟᱠᱷᱨᱤᱧ ᱞᱮᱠᱷᱟᱱᱮ 4% ᱠᱷᱚᱛᱤ ᱦᱩᱭᱩᱜ ᱠᱟᱱ ᱛᱟᱭᱟ? ᱡᱮ 48 ᱤᱭᱩᱱᱤᱴ ᱛᱮ᱾ ᱛᱟᱦᱞᱮ ᱞᱟᱦᱟᱛᱮ ᱛᱟᱦᱮᱸ ᱠᱟᱱᱟ 45 ᱤᱭᱩᱱᱤᱴ, ᱛᱟᱦᱞᱮ 45 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 450᱾ ᱛᱟᱦᱞᱮ 45 ᱤᱭᱩᱱᱤᱴ ᱦᱩᱭᱩᱜ ᱠᱟᱱᱟ 450᱾ ᱛᱟᱦᱞᱮ ᱱᱤᱛᱚᱜ ᱚᱱᱟ ᱛᱤᱱᱟᱹᱜ ᱛᱮ ᱟᱠᱷᱨᱤᱧ ᱮᱫᱟ ᱱᱤᱛᱚᱜ ᱫᱚ? 48 ᱤᱭᱩᱱᱤᱴ ᱛᱮ᱾ ᱢᱟᱱᱮ 45 ᱫᱚ ᱛᱤᱱᱟᱹᱜ ᱛᱮᱵᱚᱱ ᱜᱩᱱ ᱞᱮᱠᱷᱟᱱ 450 ᱦᱩᱭᱩᱜᱼᱟ? 45 ᱫᱚ ᱡᱩᱫᱤ ᱟᱵᱚ 10 ᱛᱮᱵᱚᱱ ᱜᱩᱱᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? 450᱾ ᱛᱟᱦᱞᱮ ᱚᱱᱟ 48 ᱦᱚᱸ ᱛᱤᱱᱟᱹᱜ ᱫᱤᱭᱮ ᱜᱩᱱ ᱞᱟᱜᱟᱜᱼᱟ? 48 ᱦᱚᱸ 10 ᱫᱤᱭᱮ ᱡᱩᱫᱤ ᱵᱚᱱ ᱜᱩᱱᱟ, ᱛᱟᱦᱞᱮ ᱱᱤᱛᱚᱜ ᱫᱚ ᱛᱤᱱᱟᱹᱜ ᱦᱩᱭᱩᱜᱼᱟ? 48 ᱜᱩᱱᱤᱛᱚ 10 ᱢᱟᱱᱮ 480 ᱴᱟᱠᱟ᱾ ᱟᱪᱪᱷᱟ, ᱵᱩᱡᱽ ᱫᱟᱲᱮ ᱠᱟᱫᱟ ᱵᱚᱱ ᱥᱮ ᱵᱟᱝ? ᱱᱟᱥᱮᱱᱟᱜ ᱵᱚᱱ ᱞᱟᱹᱭ ᱢᱟ᱾ ᱦᱳᱭ ᱜᱚᱢᱠᱮ᱾ ᱦᱮᱸ ᱜᱚᱢᱠᱮ᱾ ᱦᱮᱸ ᱜᱚᱢᱠᱮ᱾ ᱪᱚᱞᱚ ᱛᱟᱦᱞᱮ ᱯᱚᱨᱮ ᱠᱚᱥᱪᱮᱱ ᱵᱚᱱ ᱧᱮᱞ ᱢᱟ᱾ ᱯᱚᱨᱮ ᱠᱚᱥᱪᱮᱱ ᱫᱚ ᱦᱩᱭᱩᱜ ᱠᱟᱱᱟ ᱡᱮ ᱮᱠ ᱵᱮᱠᱛᱤ 33 ᱴᱟᱠᱟ ᱫᱚᱨᱮ 1 ᱠᱮᱡᱤ ᱟᱞᱩ ᱵᱤᱠᱨᱚᱭ ᱠᱚᱨᱮ 10% ᱞᱟᱵᱷ ᱠᱚᱨᱮ᱾ ᱛᱟᱦᱞᱮ ᱯᱨᱚᱛᱤ ᱠᱮᱡᱤ ᱟᱞᱩর দাম কত বাড়ালে প্রতি কেজিতে 21% লাভ হবে? ᱛᱟᱦᱞᱮ 10% ᱞᱟᱵᱷ, 10% ᱞᱟᱵᱷ, 10% 10% ᱢᱟᱱᱮ ᱛᱤᱱᱟᱹᱜ ᱦᱩᱭᱩᱜ ᱠᱟᱱᱟ? 10% ᱢᱟᱱᱮ ᱦᱩᱭᱩᱜ ᱠᱟᱱᱟ 1/10᱾ ᱛᱟᱦᱚᱞᱮ ᱟᱨ 21% ᱫᱚ ᱮᱠᱪᱩᱭᱮᱞᱤ, 21% ᱫᱚ ᱛᱤᱱᱟᱹᱜ ᱦᱩᱭᱩᱜᱼᱟ? 21% ᱫᱚ ᱥᱮᱨᱚᱠᱚᱢ ᱫᱚ ᱵᱟᱝ, ᱢᱟᱱᱮ 21/100᱾ ᱛᱟᱦᱚᱞᱮ ᱪᱮᱫ ᱢᱮᱱᱫᱟᱭ ᱡᱮ 10% ᱞᱟᱵᱷ, ᱢᱟᱱᱮ 10 ᱴᱟᱠᱟ ᱨᱮᱱᱟᱜ ᱡᱤᱱᱤᱥ, 10 ᱴᱟᱠᱟ ᱨᱮᱱᱟᱜ ᱡᱤᱱᱤᱥ ᱨᱮ 10% ᱯᱨᱚᱯᱷᱤᱴ, ᱢᱟᱱᱮ 1 ᱨᱮᱱᱟᱜ ᱯᱨᱚᱯᱷᱤᱴ, ᱢᱟᱱᱮ ᱱᱚᱣᱟ ᱫᱚ ᱥᱤᱯᱤ, ᱱᱚᱛᱮ ᱫᱚ ᱮᱥᱯᱤ᱾ ᱛᱟᱦᱞᱮ 10 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ 11 ᱴᱟᱠᱟ ᱛᱮ᱾ ᱛᱟᱦᱚᱞᱮ ᱛᱟᱨᱯᱚᱨᱮ 21% ᱞᱟᱵᱷ, ᱢᱟᱱᱮ 100 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱢᱟ ᱛᱤᱱᱟᱹᱜ ᱛᱮ? 100 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱭᱟ 121 ᱴᱟᱠᱟ ᱛᱮ᱾ ᱛᱟᱦᱚᱞᱮ ᱠᱨᱚᱭ ᱢᱩᱞᱞᱚ ᱱᱚᱰᱮ ᱫᱚ ᱞᱟᱦᱟ ᱫᱚ ᱛᱟᱦᱮᱸ ᱠᱟᱱᱟ ᱛᱤᱱᱟᱹᱜ? 10, ᱟᱨ ᱱᱚᱰᱮ ᱢᱮᱱᱟᱜ ᱟᱠᱟᱫᱟ 100᱾ ᱛᱟᱦᱚᱞᱮ ᱥᱚᱢᱟᱱ ᱡᱩᱫᱤ ᱵᱚᱱ ᱥᱚᱢᱟᱱᱟ, ᱛᱟᱦᱚᱞᱮ ᱠᱷᱟᱱ ᱫᱚ ᱪᱤᱠᱟᱹ ᱞᱟᱜᱟᱜᱼᱟ? ᱛᱟᱦᱚᱞᱮ 10 ᱜᱩᱱᱤᱛᱚ 10 ᱢᱟᱱᱮ 100 ᱦᱩᱭᱩᱜᱼᱟ᱾ ᱛᱟᱦᱚᱞᱮ 11 ᱜᱩᱱᱤᱛᱚ ᱦᱚᱸ 10᱾ ᱛᱟᱦᱚᱞᱮ ᱞᱟᱦᱟᱛᱮ ᱛᱤᱱᱟᱹᱜ ᱛᱮ ᱟᱠᱷᱨᱤᱧᱮᱫ ᱛᱟᱦᱮᱱᱟ? 11 ᱜᱩᱱᱤᱛᱚ 10 ᱢᱟᱱᱮ 110 ᱴᱟᱠᱟ ᱛᱮ᱾ ᱱᱤᱛᱚᱜ ᱫᱚ ᱟᱠᱷᱨᱤᱧ ᱞᱟᱜᱟᱣ ᱮᱭᱟ ᱛᱤᱱᱟᱹᱜ ᱛᱮ? 121 ᱴᱟᱠᱟ ᱛᱮ᱾ ᱛᱟᱦᱚᱞᱮ ᱞᱟᱦᱟᱛᱮ 110 ᱛᱮ ᱟᱠᱷᱨᱤᱧᱮᱫ ᱛᱟᱦᱮᱱᱟ, ᱱᱤᱛᱚᱜ ᱫᱚ ᱟᱠᱷᱨᱤᱧ ᱞᱟᱜᱟᱣ ᱮᱭᱟ 121 ᱛᱮ᱾ ᱢᱟᱱᱮ ᱛᱤᱱᱟᱹᱜ ᱵᱟᱲᱦᱟᱣ, ᱢᱟᱱᱮ ᱛᱤᱱᱟᱹᱜ ᱴᱟᱠᱟ ᱵᱟᱲᱦᱟᱣ ᱞᱟᱜᱟᱣ ᱮᱭᱟ? 11 ᱴᱟᱠᱟ᱾ ᱢᱟᱱᱮ 121 ᱢᱟᱭᱱᱟᱥ 110, ᱛᱚᱵᱮ ᱛᱚ ᱢᱟᱱᱮ ᱛᱤᱱᱟᱹᱜ ᱵᱟᱲᱦᱟᱣ ᱞᱟᱜᱟᱣ ᱟᱭ ᱠᱟᱱᱟ? 11 ᱴᱟᱠᱟ᱾ ᱛᱟᱦᱚᱞᱮ ᱞᱟᱦᱟᱛᱮ ᱟᱠᱷᱨᱤᱧ ᱠᱮᱫ ᱛᱟᱦᱮᱱᱟ 110 ᱴᱟᱠᱟ ᱛᱮ, ᱠᱤᱱᱛᱩ ᱛᱤᱱᱟᱹᱜ ᱢᱮᱱᱟᱜ ᱟᱠᱟᱫᱟ? 110 ᱡᱟᱭᱜᱟ ᱨᱮ ᱛᱤᱱᱟᱹᱜ ᱢᱮᱱᱟᱜ ᱟᱠᱟᱫᱟ? 33 ᱴᱟᱠᱟ᱾ ᱛᱟᱦᱚᱞᱮ ᱪᱮᱫ ᱞᱮᱠᱟ ᱵᱚᱱ ᱚᱞ ᱫᱟᱲᱮᱭᱟᱜᱼᱟ? ᱡᱮ 110 ᱤᱭᱩᱱᱤᱴ ᱦᱩᱭᱩᱜ ᱠᱟᱱᱟ 33 ᱴᱟᱠᱟ᱾ ᱛᱟᱦᱚᱞᱮ ᱛᱤᱱᱟᱹᱜ ᱴᱟᱠᱟ ᱵᱟᱲᱦᱟᱣ ᱞᱟᱜᱟᱣ, ᱛᱤᱱᱟᱹᱜ ᱤᱭᱩᱱᱤᱴ ᱵᱟᱲᱦᱟᱣ ᱞᱟᱜᱟᱣ ᱠᱟᱱᱟ? 11 ᱴᱟᱠᱟ, 11 ᱴᱟᱠᱟ, ᱭᱟ 11 ᱤᱭᱩᱱᱤᱴ᱾ ᱛᱟᱦᱚᱞᱮ 110 ᱦᱩᱭᱩᱜ ᱠᱟᱱᱟ 33 ᱴᱟᱠᱟ᱾ ᱛᱟᱦᱚᱞᱮ 1 ᱤᱭᱩᱱᱤᱴ ᱦᱩᱭᱩᱜ ᱠᱟᱱᱟ ᱛᱤᱱᱟᱹᱜ? 33 ᱵᱟᱭ 110᱾ ᱛᱟᱦᱚᱞᱮ ᱛᱤᱱᱟᱹᱜ ᱦᱩᱭᱩᱜ ᱠᱟᱱᱟ? 11 ᱤᱭᱩᱱᱤᱴ᱾ ᱛᱟᱦᱚᱞᱮ 11 ᱤᱭᱩᱱᱤᱴ ᱦᱩᱭᱩᱜ ᱠᱟᱱᱟ 33 ᱵᱟᱭ 110 ᱜᱩᱱᱤᱛᱚ 11᱾ ᱛᱟᱦᱚᱞᱮ ᱱᱚᱣᱟ ᱡᱩᱫᱤ ᱵᱚᱱ ᱠᱟᱴᱟᱠᱟᱴᱤᱭᱟ, ᱛᱟᱦᱚᱞᱮ 11 ᱫᱤᱭᱮ 11 ᱠᱮᱱᱥᱮᱞ, ᱞᱟᱛᱟᱨ ᱥᱟᱨᱮᱡᱚᱜ ᱠᱟᱱᱟ 10᱾ ᱛᱟᱦᱚᱞᱮ 33 ᱵᱟᱭ 10, ᱢᱟᱱᱮ ᱮᱠᱮᱨ ᱯᱚᱨᱮ ᱮᱠᱴᱟ ᱡᱤᱨᱳ ᱢᱮᱱᱟᱜ ᱟᱠᱟᱫᱟ, ᱢᱟᱱᱮ ᱨᱟᱭᱤᱴ ᱥᱟᱭᱤᱰ ᱯᱚᱨᱮ ᱮᱠ ᱜᱷᱚᱨ ᱯᱚᱨᱮ ᱫᱚᱥᱚᱢᱤᱠ ᱵᱚᱱ ᱵᱟᱹᱭᱥᱟᱹᱣ ᱞᱮᱠᱷᱟᱱ ᱜᱮ ᱜᱟᱱᱚᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 3.3 ᱴᱟᱠᱟ᱾ ᱛᱟᱦᱚᱞᱮ ᱯᱨᱚᱛᱤ ᱠᱮᱡᱤ ᱟᱞᱩ ᱨᱮᱱᱟᱜ ᱫᱟᱢ ᱛᱤᱱᱟᱹᱜ ᱵᱟᱲᱦᱟᱣ ᱞᱟᱜᱟᱣ ᱟᱭᱟ? 3.3 ᱴᱟᱠᱟ ᱵᱟᱲᱦᱟᱣ ᱞᱟᱜᱟᱣ ᱟᱭᱟ᱾ ᱟᱪᱪᱷᱟ, ᱵᱩᱡᱽ ᱫᱟᱲᱮ ᱠᱟᱫᱟ ᱵᱚᱱ? ᱜᱚᱝᱠᱮ, ᱟᱨ ᱢᱤᱫ ᱫᱷᱟᱣ ᱞᱟᱹᱭ ᱢᱮᱥᱮ᱾ ᱯᱟᱦᱞᱟ ᱫᱚ ᱪᱮᱫ ᱢᱮᱱ ᱠᱟᱫᱟ? 10% ᱞᱟᱵᱷ, ᱢᱟᱱᱮ 10% ᱞᱟᱵᱷ ᱢᱟᱱᱮ ᱦᱩᱭᱩᱜ ᱠᱟᱱᱟ 1/10, ᱟᱨ 21% ᱫᱚ ᱮᱠᱪᱩᱭᱮᱞᱤ ᱛᱤᱱᱟᱹᱜ ᱦᱩᱭᱩᱜᱼᱟ? ᱛᱟᱦᱞᱮ 21/100 ᱜᱮ ᱦᱩᱭᱩᱜᱼᱟ᱾ ᱛᱟᱦᱞᱮ 10% ᱞᱟᱵᱷ, ᱞᱟᱦᱟ ᱛᱮᱫᱚ ᱟᱠᱷᱨᱤᱧᱮᱫ ᱛᱟᱦᱮᱱᱟ 33 ᱴᱟᱠᱟ ᱛᱮ, ᱛᱟᱦᱞᱮ 10% ᱞᱟᱵᱷ ᱦᱩᱭᱩᱜ ᱠᱟᱱ ᱛᱟᱦᱮᱱ ᱛᱟᱭᱟ᱾ ᱛᱟᱦᱞᱮ 10 ᱴᱟᱠᱟ ᱨᱮᱱᱟᱜ ᱡᱤᱱᱤᱥ 10%, ᱢᱟᱱᱮ 1 ᱴᱟᱠᱟ ᱨᱮᱱᱟᱜ, 10 ᱨᱮᱱᱟᱜ 10% ᱢᱟᱱᱮ 1 ᱴᱟᱠᱟ ᱨᱮᱱᱟᱜ ᱯᱨᱚᱯᱷᱤᱴ ᱦᱩᱭᱩᱜᱼᱟ᱾ ᱱᱚᱣᱟ CP ᱡᱩᱫᱤ ᱦᱩᱭᱩᱜᱼᱟ, ᱛᱟᱦᱞᱮ SP ᱡᱩᱫᱤ ᱵᱚᱱ ᱵᱮᱱᱟᱣᱟ, ᱛᱟᱦᱞᱮ 10 ᱴᱟᱠᱟ ᱨᱮᱱᱟᱜ ᱡᱤᱱᱤᱥ ᱟᱠᱷᱨᱤᱧ ᱫᱟᱭ ᱛᱤᱱᱟᱹᱜ ᱛᱮ? 11 ᱴᱟᱠᱟ ᱛᱮ᱾ ᱪᱮᱫ ᱢᱮᱱᱫᱟ? 21% ᱞᱟᱵᱷ᱾ 21% ᱞᱟᱵᱷ ᱢᱮᱱᱛᱮ ᱫᱚ ᱛᱤᱱᱟᱹᱜ ᱦᱩᱭᱩᱜᱼᱟ? ᱛᱟᱦᱞᱮ 100 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱢᱟ 21 ᱴᱟᱠᱟ ᱨᱮᱱᱟᱜ ᱯᱨᱚᱯᱷᱤᱴ ᱛᱮ᱾ ᱛᱟᱦᱞᱮ 100 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ 21 ᱴᱟᱠᱟ ᱨᱮᱱᱟᱜ ᱯᱨᱚᱯᱷᱤᱴ ᱛᱮ, ᱢᱟᱱᱮ 121 ᱛᱮ ᱱᱤᱥᱪᱚᱭ ᱟᱠᱷᱨᱤᱧᱟ᱾ ᱛᱟᱦᱞᱮ 100 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ 121 ᱛᱮ᱾ ᱛᱟᱦᱞᱮ ᱱᱚᱰᱮ ᱵᱚᱱ ᱧᱮᱞ ᱮᱫᱟ, ᱢᱤᱫ ᱫᱷᱟᱣ ᱫᱚ ᱠᱚᱥᱴ ᱯᱨᱟᱭᱤᱥ ᱦᱩᱭᱩᱜ ᱠᱟᱱᱟ ᱛᱤᱱᱟᱹᱜ? ᱢᱤᱫ ᱫᱷᱟᱣ ᱫᱚ ᱦᱩᱭᱩᱜ ᱠᱟᱱᱟ 10 ᱟᱨ ᱦᱩᱭᱩᱜ ᱠᱟᱱᱟ 100᱾ ᱛᱟᱦᱞᱮ ᱪᱤᱠᱟᱹᱭᱟᱵᱚᱱ? ᱱᱚᱣᱟ ᱫᱚ ᱵᱟᱱᱟᱨ ᱵᱚᱱ ᱥᱚᱢᱟᱱᱟ᱾ ᱛᱟᱦᱞᱮ ᱵᱟᱱᱟᱨ ᱥᱚᱢᱟᱱ ᱠᱷᱟᱹᱛᱤᱨ ᱫᱚ ᱱᱚᱣᱟ ᱫᱚ ᱛᱤᱱᱟᱹᱜ ᱛᱮᱵᱚᱱ ᱜᱩᱱ ᱞᱮᱠᱷᱟᱱ ᱥᱚᱢᱟᱱ ᱦᱩᱭᱩᱜᱼᱟ? ᱱᱚᱣᱟ ᱫᱚ ᱡᱩᱫᱤ 10 ᱛᱮᱵᱚᱱ ᱜᱩᱱᱟ, ᱛᱟᱦᱞᱮ ᱱᱚᱛᱮ ᱦᱚᱸ, ᱱᱚᱣᱟ ᱦᱚᱸ 10 ᱛᱮᱜᱮ ᱵᱚᱱ ᱜᱩᱱᱟ᱾ ᱛᱟᱦᱞᱮ ᱱᱚᱛᱮ ᱦᱚᱸ ᱛᱤᱱᱟᱹᱜ ᱦᱩᱭᱱᱟ? ᱱᱚᱣᱟ ᱦᱚᱸ 100 ᱦᱩᱭᱩᱜ ᱠᱟᱱᱟ᱾ ᱟᱨ ᱠᱚᱥᱴ ᱯᱨᱟᱭᱤᱥ ᱛᱟᱦᱞᱮ ᱱᱚᱰᱮ ᱦᱚᱸ 100᱾ ᱱᱚᱰᱮ ᱫᱚ ᱛᱤᱱᱟᱹᱜ ᱦᱩᱭᱩᱜ ᱠᱟᱱᱟ? 11 ᱜᱩᱱᱤᱛᱚ 10, ᱢᱟᱱᱮ 110᱾ ᱟᱨ ᱛᱟᱦᱞᱮ 100, ᱞᱟᱦᱟ ᱛᱮᱫᱚ 110 ᱴᱟᱠᱟ ᱛᱮ ᱡᱩᱫᱤ ᱟᱠᱷᱨᱤᱧᱮᱫ ᱛᱟᱦᱮᱱᱟᱭ, ᱱᱤᱛᱚᱜ ᱫᱚ ᱟᱠᱷᱨᱤᱧ ᱞᱟᱜᱟᱣ ᱟᱭᱟ ᱛᱤᱱᱟᱹᱜ ᱛᱮ? 121 ᱴᱟᱠᱟ ᱛᱮ᱾ ᱱᱚᱰᱮ ᱪᱮᱫ ᱢᱮᱱ ᱠᱟᱫᱟ ᱡᱮ প্রতি কেজি আলুর দাম কত বাড়ালে তার কেজিতে 21% লাভ হবে। ᱛᱟᱦᱚᱞᱮ ᱛᱤᱱᱟᱹᱜ ᱵᱟᱲᱦᱟᱣ ᱞᱟᱜᱟᱣᱟᱭ ᱠᱟᱱᱟ? ᱢᱟᱱᱮ ᱞᱟᱦᱟᱛᱮ ᱟᱠᱷᱨᱤᱧᱮᱫ ᱛᱟᱦᱮᱱᱟ 110 ᱛᱮ, ᱱᱤᱛᱚᱜ ᱟᱠᱷᱨᱤᱧ ᱞᱟᱜᱟᱣᱟᱭ ᱠᱟᱱᱟ 121 ᱛᱮ᱾ ᱢᱟᱱᱮ ᱛᱤᱱᱟᱹᱜ ᱵᱟᱲᱦᱟᱣ ᱞᱟᱜᱟᱣᱟᱭ ᱠᱟᱱᱟ? ᱪᱤᱠᱟᱹ ᱛᱮᱵᱚᱱ ᱩᱰᱩᱠᱟ? ᱡᱮ 121 ᱢᱟᱭᱱᱟᱥ 110, ᱢᱟᱱᱮ 11 ᱴᱟᱠᱟ ᱵᱟᱲᱦᱟᱣ ᱞᱟᱜᱟᱣᱟᱭ ᱠᱟᱱᱟ᱾ ᱛᱟᱦᱚᱞᱮ ᱞᱟᱦᱟᱛᱮ ᱜᱚᱢᱠᱮ, ᱱᱚᱰᱮ ᱫᱚ ᱟᱠᱷᱨᱤᱧ 121 ᱫᱚ ᱵᱟᱵᱮᱱ ᱚᱞᱟ? 121 ᱫᱚ ᱵᱟᱝ ᱦᱩᱭᱩᱜᱼᱟ ᱱᱤᱛᱚᱜ ᱫᱚ᱾ 121 ᱫᱚ ᱵᱟᱝ, ᱱᱚᱰᱮ ᱫᱚ ᱪᱮᱫ ᱢᱮᱱ ᱠᱟᱫᱟ, ᱚᱱᱟ ᱯᱨᱚᱥᱱᱚ ᱵᱚᱱ ᱧᱮᱞ ᱢᱟ ᱦᱟᱸᱜ, ᱡᱮ প্রতি কেজি আলুর দাম কত বাড়ালে, ᱢᱟᱱᱮ ᱛᱤᱱᱟᱹᱜ ᱵᱟᱲᱦᱟᱣ ᱦᱩᱭᱩᱜᱼᱟ, ᱚᱱᱟᱴᱟᱜ ᱠᱷᱚᱡᱮ ᱠᱟᱱᱟ᱾ ᱛᱤᱱᱟᱹᱜ ᱵᱟᱲᱦᱟᱣ, ᱢᱟᱱᱮ ᱞᱟᱦᱟ ᱛᱮᱱᱟᱜ ᱠᱚᱥᱪᱮᱱ ᱟᱨ ᱱᱚᱣᱟ ᱠᱚᱥᱪᱮᱱ ᱨᱮᱫᱚ ᱱᱟᱥᱮᱱᱟᱜ ᱰᱤᱯᱷᱟᱨᱮᱱᱥ ᱫᱚ ᱪᱮᱫ, ᱡᱮ 121 ᱫᱚ ᱵᱟᱝ, ᱚᱱᱟ ᱫᱚ ᱢᱮᱱᱫᱟ ᱛᱤᱱᱟᱹᱜ ᱵᱟᱲᱦᱟᱣ ᱦᱩᱭᱩᱜᱼᱟ, ᱛᱤᱱᱟᱹᱜ ᱛᱮ ᱟᱠᱷᱨᱤᱧ ᱦᱩᱭᱩᱜᱼᱟ, ᱚᱱᱟ ᱫᱚ ᱵᱟᱭ ᱢᱮᱱ ᱠᱟᱫᱟ᱾ ᱠᱚᱥᱪᱮᱱ ᱵᱚᱱ ᱵᱩᱡᱽ ᱢᱟ ᱡᱮ ᱛᱤᱱᱟᱹᱜ ᱛᱮ ᱟᱠᱷᱨᱤᱧ ᱦᱩᱭᱩᱜᱼᱟ, ᱚᱱᱟ ᱫᱚ ᱵᱟᱭ ᱢᱮᱱ ᱠᱟᱫᱟ᱾ ᱪᱮᱫ ᱢᱮᱱ ᱠᱟᱫᱟ? ᱡᱮ ᱯᱨᱚᱛᱤ ᱠᱮᱡᱤ ᱟᱞᱩᱨ ᱫᱟᱢ ᱠᱚᱛᱚ ᱵᱟᱲᱟᱞᱮ, ᱱᱚᱜᱼᱚᱭ ᱞᱟᱝ ᱪᱮᱫ ᱢᱮᱱ ᱠᱟᱫᱟ? ᱠᱚᱛᱚ ᱵᱟᱲᱟᱞᱮ, ᱢᱟᱱᱮ ᱛᱤᱱᱟᱹᱜ ᱵᱟᱲᱦᱟᱣ ᱦᱩᱭᱩᱜᱼᱟ᱾ ᱡᱩᱫᱤ ᱢᱮᱱ ᱠᱮᱭᱟ ᱡᱮ ᱛᱤᱱᱟᱹᱜ ᱛᱮ ᱟᱠᱷᱨᱤᱧᱟᱭ, ᱛᱟᱦᱚᱞᱮ ᱠᱷᱟᱱ ᱫᱚ 121 ᱵᱚᱱ ᱚᱞ ᱠᱮᱭᱟ᱾ ᱠᱤᱱᱛᱩ ᱱᱚᱰᱮ ᱫᱚ ᱪᱮᱫ ᱢᱮᱱ ᱠᱟᱫᱟ? ᱛᱤᱱᱟᱹᱜ ᱵᱟᱲᱦᱟᱣ ᱦᱩᱭᱩᱜᱼᱟ᱾ ᱛᱟᱦᱞᱮ ᱛᱤᱱᱟᱹᱜ ᱵᱟᱲᱦᱟᱣ ᱦᱩᱭᱩᱜᱼᱟ? 11 ᱵᱟᱲᱦᱟᱣ ᱦᱩᱭᱩᱜᱼᱟ᱾ ᱟᱠᱷᱨᱤᱧᱮᱫ ᱛᱟᱦᱮᱱᱟ ᱛᱤᱱᱟᱹᱜ ᱛᱮ? 110 ᱛᱮ, ᱱᱤᱛᱚᱜ ᱟᱠᱷᱨᱤᱧ ᱞᱟᱜᱟᱣ ᱠᱟᱱᱟ 121 ᱛᱮ, ᱢᱟᱱᱮ ᱵᱟᱲᱦᱟᱣ ᱞᱟᱜᱟᱣ ᱠᱟᱱᱟ ᱛᱤᱱᱟᱹᱜ? 11᱾ ᱱᱚᱜᱼᱚ ᱱᱟᱴᱟᱜ ᱵᱚᱱ ᱵᱩᱡᱽ ᱢᱟ, ᱦᱮᱸ? ᱛᱟᱦᱚᱞᱮ ᱚᱱᱟ 110 ᱤᱭᱩᱱᱤᱴ ᱡᱟᱭᱜᱟ ᱨᱮᱫᱚ ᱛᱤᱱᱟᱹᱜ ᱢᱮᱱᱟᱜ ᱟᱠᱟᱫᱟ? 33 ᱴᱟᱠᱟ ᱢᱮᱱᱟᱜᱼᱟ᱾ ᱛᱟᱦᱞᱮ 110 ᱤᱭᱩᱱᱤᱴ ᱦᱩᱭᱩᱜ ᱠᱟᱱᱟ 33 ᱴᱟᱠᱟ᱾ ᱛᱟᱦᱞᱮ ᱢᱟᱱᱮ 110 ᱤᱭᱩᱱᱤᱴ ᱦᱩᱭᱩᱜ ᱠᱟᱱᱟ 33, ᱛᱟᱦᱞᱮ 1 ᱤᱭᱩᱱᱤᱴ ᱦᱩᱭᱩᱜᱼᱟ ᱛᱤᱱᱟᱹᱜ? 33 ᱵᱟᱭ 110᱾ ᱛᱟᱦᱞᱮ 11 ᱤᱭᱩᱱᱤᱴ ᱛᱤᱱᱟᱹᱜ ᱦᱩᱭᱩᱜᱼᱟ? 11 ᱤᱭᱩᱱᱤᱴ ᱦᱩᱭᱩᱜᱼᱟ ᱛᱤᱱᱟᱹᱜ? 33 ᱵᱟᱭ 110 ᱜᱩᱱᱤᱛᱚ 11᱾ ᱛᱟᱦᱞᱮ ᱚᱱᱟ ᱫᱚ ᱡᱩᱫᱤ ᱵᱚᱱ ᱠᱟᱴᱟ ᱠᱟᱴᱤᱭᱟ, 11 11 ᱠᱮᱱᱥᱮᱞ, ᱞᱟᱛᱟᱨ ᱨᱮ ᱥᱟᱨᱮᱡ ᱮᱱᱟ 10᱾ ᱛᱟᱦᱞᱮ ᱛᱤᱱᱟᱹᱜ ᱢᱮᱱᱟᱜ ᱟᱠᱟᱫᱟ? 33 ᱵᱟᱭ 10᱾ ᱱᱚᱣᱟ ᱫᱚ ᱞᱟᱛᱟᱨ ᱨᱮ ᱡᱟᱦᱟᱸ ᱛᱤᱱᱟᱹᱜ ᱜᱮ ᱡᱤᱨᱳ ᱛᱟᱦᱮᱱᱟ, ᱢᱟᱱᱮ ᱮᱠᱮᱨ ᱯᱚᱨᱮ ᱮᱠᱴᱟ ᱡᱤᱨᱳ ᱢᱮᱱᱟᱜᱼᱟ, ᱛᱟᱦᱞᱮ ᱨᱟᱭᱤᱴ ᱥᱟᱭᱤᱰ ᱠᱷᱚᱱ ᱮᱠ ᱜᱷᱚᱨ ᱯᱚᱨᱮ ᱫᱚᱥᱚᱢᱤᱠ ᱵᱚᱱ ᱮᱢᱟᱜᱼᱟ᱾ ᱛᱟᱦᱞᱮ ᱛᱤᱱᱟᱹᱜ ᱦᱩᱭᱩᱜᱼᱟ? ᱡᱮ 3.3᱾ ᱛᱟᱦᱞᱮ ᱞᱟᱦᱟᱛᱮ ᱡᱩᱫᱤ 33 ᱴᱟᱠᱟ ᱛᱮ ᱟᱠᱷᱨᱤᱧᱮᱫ ᱛᱟᱦᱮᱱᱟ, ᱱᱤᱛᱚᱜ ᱫᱚ ᱟᱨᱦᱚᱸ ᱛᱤᱱᱟᱹᱜ ᱴᱟᱠᱟ ᱵᱟᱲᱦᱟᱣ ᱞᱟᱜᱟᱣ ᱟᱭᱟ? 3.3 ᱴᱟᱠᱟ, ᱢᱟᱱᱮ 3 ᱴᱟᱠᱟ 30 ᱯᱚᱭᱥᱟ ᱱᱤᱛᱚᱜ ᱫᱚ ᱵᱟᱲᱦᱟᱣ ᱞᱟᱜᱟᱣ ᱟᱭᱟ᱾ ᱟᱪᱪᱷᱟ, ᱴᱷᱤᱠ ᱜᱮᱭᱟ, ᱯᱚᱨᱮ ᱵᱚᱱ ᱧᱮᱞ ᱢᱟ ᱦᱟᱸᱜ᱾ ᱟᱪᱪᱷᱟ᱾ ᱱᱚᱰᱮ ᱫᱚ ᱪᱮᱫ ᱠᱚᱥᱪᱮᱱ ᱢᱮᱱᱟᱜᱼᱟ? ᱡᱮ 100 টাকায় 32টি বিক্রয় করে এক ব্যক্তির 40% ক্ষতি হয়, তাহলে 100 টাকায় কয়টি লেবু বিক্রয় করলে তার 20% লাভ হবে? ᱟᱪᱪᱷᱟ, ᱱᱚᱰᱮ ᱫᱚ 100 ᱴᱟᱠᱟᱭ 32ᱴᱤ, ᱱᱚᱰᱮ ᱫᱚ ᱞᱮᱵᱩ ᱛᱟᱦᱮᱸ ᱠᱟᱱᱟ, ᱴᱷᱤᱠ? ᱱᱚᱰᱮ ᱫᱚ ᱱᱟᱥᱮᱱᱟᱜ ᱴᱟᱭᱯᱤᱝ ᱢᱤᱥᱴᱮᱠ ᱠᱟᱱᱟ, ᱡᱮ 100 টাকায় 32টি লেবু বিক্রয় করে এক ব্যক্তির 40% ক্ষতি হয়, তাহলে 100 টাকায় কটি লেবু বিক্রি করলে তার 20% লাভ হবে? ᱛᱟᱦᱚᱞᱮ 40% ᱠᱷᱚᱛᱤ, ᱛᱟᱦᱞᱮ 40% ᱞᱟᱦᱟ ᱛᱮᱵᱚᱱ ᱩᱰᱩᱠ ᱢᱟ, 40% ᱥᱚᱢᱟᱱ ᱛᱤᱱᱟᱹᱜ ᱦᱩᱭᱩᱜ ᱠᱟᱱᱟ? 40%, 20% ᱵᱚᱱ ᱵᱟᱲᱟᱭ ᱜᱮᱭᱟ, 20% ᱥᱚᱢᱟᱱ ᱛᱤᱱᱟᱹᱜ ᱦᱩᱭᱩᱜᱼᱟ? 1/5᱾ ᱛᱟᱦᱞᱮ 40% ᱱᱚᱣᱟ ᱨᱮᱱᱟᱜ 2 ᱜᱩᱱ ᱦᱩᱭᱩᱜ ᱠᱟᱱᱟ, ᱛᱟᱦᱞᱮ ᱱᱚᱛᱮ ᱦᱚᱸ 2, ᱢᱟᱱᱮ 2/5 ᱦᱩᱭᱩᱜᱼᱟ᱾ ᱛᱟᱦᱞᱮ 40% ᱦᱩᱭᱩᱜ ᱠᱟᱱᱟ 2/5᱾ ᱟᱨ 20% ᱥᱚᱢᱟᱱ ᱛᱤᱱᱟᱹᱜ ᱦᱩᱭᱩᱜᱼᱟ? 20% ᱥᱚᱢᱟᱱ ᱦᱩᱭᱩᱜ ᱠᱟᱱᱟ 1/5᱾ ᱛᱟᱦᱚᱞᱮ ᱞᱟᱦᱟᱛᱮ ᱪᱮᱫ ᱢᱮᱱᱫᱟ? 40% ᱠᱷᱚᱛᱤ ᱠᱟᱱ ᱛᱟᱭᱟ᱾ 40% ᱠᱷᱚᱛᱤ, ᱢᱟᱱᱮ ᱡᱩᱫᱤ 5 ᱴᱟᱠᱟ ᱛᱮ ᱟᱠᱷᱨᱤᱧ ᱟᱠᱟᱫ ᱛᱟᱦᱮᱸᱫ, ᱢᱟᱱᱮ ᱡᱩᱫᱤ 5 ᱴᱟᱠᱟ ᱠᱨᱚᱭ ᱢᱩᱞᱞᱚ ᱦᱩᱭᱩᱜᱼᱟ, ᱛᱟᱦᱞᱮ 5 ᱨᱮᱱᱟᱜ 40% ᱢᱟᱱᱮ 2 ᱦᱩᱭᱩᱜ ᱠᱟᱱᱟ, ᱛᱟᱦᱞᱮ 2 ᱴᱟᱠᱟ ᱨᱮᱱᱟᱜ ᱠᱷᱚᱛᱤ ᱦᱩᱭᱩᱜ ᱠᱟᱱᱟ᱾ ᱛᱟᱦᱞᱮ ᱟᱠᱷᱨᱤᱧ ᱫᱟᱭ ᱛᱤᱱᱟᱹᱜ ᱛᱮ? ᱡᱩᱫᱤ 5 ᱴᱟᱠᱟ ᱛᱮ ᱠᱤᱨᱤᱧᱟᱭ, 3 ᱴᱟᱠᱟ᱾ ᱛᱟᱦᱞᱮ ᱟᱠᱷᱨᱤᱧ ᱮᱫᱟᱭ 3 ᱴᱟᱠᱟ ᱛᱮ, ᱴᱷᱤᱠ? ᱟᱪᱪᱷᱟ, ᱛᱟᱨᱯᱚᱨᱮ ᱪᱮᱫ ᱢᱮᱱᱫᱟᱭ ᱡᱮ 20% ᱞᱟᱵᱷ, ᱢᱟᱱᱮ 5 ᱴᱟᱠᱟ ᱨᱮᱱᱟᱜ ᱡᱤᱱᱤᱥ ᱨᱮ 20% ᱞᱟᱵᱷ ᱢᱟᱱᱮ ᱛᱤᱱᱟᱹᱜ? 1 ᱴᱟᱠᱟ ᱨᱮᱱᱟᱜ ᱞᱟᱵᱷ᱾ ᱛᱟᱦᱞᱮ 5 ᱨᱮᱱᱟᱜ ᱡᱤᱱᱤᱥ ᱟᱠᱷᱨᱤᱧ ᱞᱟᱜᱟᱣᱟᱭ ᱠᱟᱱᱟ ᱛᱤᱱᱟᱹᱜ ᱛᱮ? 6 ᱛᱮ᱾ ᱛᱟᱦᱞᱮ ᱱᱚᱣᱟ ᱫᱚ ᱡᱩᱫᱤ ᱥᱤᱯᱤ ᱦᱩᱭᱩᱜᱼᱟ, ᱱᱚᱣᱟ ᱫᱚ ᱦᱩᱭᱩᱜ ᱠᱟᱱᱟ ᱮᱥᱯᱤ᱾ ᱟᱪᱪᱷᱟ, ᱱᱚᱰᱮ ᱵᱚᱱ ᱧᱮᱞᱟ ᱢᱤᱫᱴᱮᱱ ᱡᱤᱱᱤᱥ, ᱪᱮᱫ ᱢᱮᱱ ᱠᱟᱫᱟ? 100 ᱴᱟᱠᱟ᱾ ᱱᱚᱣᱟ ᱴᱟᱠᱟ ᱡᱚᱠᱷᱚᱱ ᱜᱮ ᱢᱟᱱᱮ ᱠᱨᱚᱭ ᱢᱩᱞᱞᱚ ᱪᱮᱫ ᱢᱮᱱᱟᱜ ᱠᱟᱫᱟ? ᱯᱷᱤᱠᱥ ᱢᱮᱱᱟᱜ ᱠᱟᱫᱟ ᱡᱮ 100 ᱴᱟᱠᱟ᱾ ᱛᱟᱦᱚᱞᱮ ᱢᱟᱱᱮ ᱞᱟᱦᱟ ᱠᱞᱟᱥ ᱨᱮᱵᱚᱱ ᱰᱤᱥᱠᱟᱥ ᱞᱮᱫᱟ ᱡᱮ ᱡᱩᱫᱤ ᱴᱟᱠᱟ ᱮᱠᱤ ᱜᱮ ᱛᱟᱦᱮᱱᱟ, ᱛᱟᱦᱚᱞᱮ ᱱᱚᱜᱼᱚᱭ ᱡᱮᱢᱚᱱ ᱞᱟᱦᱟᱛᱮ ᱡᱩᱫᱤ 3 ᱴᱟᱠᱟ ᱛᱮ ᱟᱠᱷᱨᱤᱧᱮᱫ ᱛᱟᱦᱮᱱᱟ, ᱱᱤᱛᱚᱜ ᱫᱚ ᱟᱠᱷᱨᱤᱧ ᱮᱫᱟ ᱛᱤᱱᱟᱹᱜ ᱛᱮ? 6 ᱴᱟᱠᱟ ᱛᱮ᱾ ᱞᱟᱦᱟᱛᱮ ᱡᱩᱫᱤ 3 ᱴᱟᱠᱟ ᱛᱮ ᱟᱠᱷᱨᱤᱧᱮᱫ ᱛᱟᱦᱮᱱᱟ, ᱱᱤᱛᱚᱜ ᱟᱠᱷᱨᱤᱧ ᱮᱫᱟ 6 ᱴᱟᱠᱟ ᱛᱮ᱾ ᱛᱟᱦᱚᱞᱮ ᱱᱚᱜᱼᱚᱭ ᱞᱟᱝ ᱯᱨᱟᱭᱤᱥ, ᱢᱟᱱᱮ ᱫᱟᱢ, ᱞᱟᱦᱟᱛᱮ 3 ᱴᱟᱠᱟ ᱛᱮ ᱟᱠᱷᱨᱤᱧᱮᱫ ᱛᱟᱦᱮᱱᱟ, ᱱᱤᱛᱚᱜ ᱟᱠᱷᱨᱤᱧ ᱞᱟᱜᱟᱣ ᱠᱟᱱᱟ ᱛᱤᱱᱟᱹᱜ ᱛᱮ? 6 ᱴᱟᱠᱟ ᱛᱮ᱾ ᱢᱟᱱᱮ 3 ᱠᱷᱚᱱᱟᱜ 6 ᱦᱩᱭᱩᱜ ᱠᱟᱱᱟ᱾ ᱛᱟᱦᱚᱞᱮ ᱠᱷᱟᱱ ᱫᱚ ᱪᱮᱫ ᱵᱚᱱ ᱢᱮᱱ ᱞᱮᱫᱟ ᱡᱮ ᱠᱳᱣᱟᱱᱴᱤᱴᱤ ᱫᱚ ᱪᱤᱠᱟᱹᱜᱼᱟ, ᱢᱟᱱᱮ ᱯᱚᱨᱤᱢᱟᱱ ᱫᱚ ᱪᱤᱠᱟᱹᱜᱼᱟ, ᱚᱱᱟ ᱨᱮᱱᱟᱜ ᱩᱞᱴᱟ ᱦᱩᱭᱩᱜᱼᱟ᱾ ᱛᱟᱦᱞᱮ ᱱᱚᱣᱟ ᱡᱩᱫᱤ ᱵᱚᱱ ᱚᱱᱩᱯᱟᱛ ᱵᱚᱱ ᱠᱚᱨᱟᱣᱟ, ᱛᱟᱦᱞᱮ ᱠᱷᱟᱱ ᱱᱚᱣᱟ ᱡᱩᱫᱤ ᱠᱟᱴᱟᱠᱟᱴᱤ ᱟᱵᱚᱱ, ᱛᱟᱦᱞᱮ ᱫᱟᱢ ᱛᱤᱱᱟᱹᱜ ᱦᱩᱭᱩᱜ ᱠᱟᱱᱟ? 1 ᱠᱷᱚᱱᱟᱜ 2 ᱦᱩᱭᱩᱜ ᱠᱟᱱᱟ᱾ ᱛᱟᱦᱞᱮ ᱠᱳᱣᱟᱱᱴᱤᱴᱤ ᱢᱟᱱᱮ ᱯᱚᱨᱤᱢᱟᱱ ᱡᱟᱦᱟᱸ ᱫᱚ ᱦᱩᱭᱩᱜᱼᱟ, ᱯᱚᱨᱤᱢᱟᱱ ᱫᱚ ᱱᱚᱣᱟ ᱨᱮᱱᱟᱜ ᱩᱞᱴᱟ ᱦᱩᱭᱩᱜ ᱛᱟᱦᱮᱱᱟ᱾ ᱪᱮᱫ ᱦᱩᱭᱩᱜᱼᱟ? ᱛᱟᱦᱞᱮ 2 ᱠᱷᱚᱱᱟᱜ 1 ᱦᱩᱭᱩᱜᱼᱟ᱾ 2 ᱠᱷᱚᱱᱟᱜ 1 ᱦᱩᱭᱩᱜᱼᱟ᱾ ᱛᱟᱦᱞᱮ ᱚᱱᱟ ᱠᱳᱣᱟᱱᱴᱤᱴᱤ ᱛᱤᱱᱟᱹᱜ ᱦᱩᱭᱱᱟ? ᱠᱳᱣᱟᱱᱴᱤᱴᱤ ᱦᱩᱭᱱᱟ 2 ᱠᱷᱚᱱᱟᱜ 1᱾ ᱠᱤᱱᱛᱩ 2 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 2 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 2 ᱡᱟᱭᱜᱟ ᱨᱮ ᱢᱮᱱᱟᱜ ᱟᱠᱟᱫᱟ 32ᱴᱤ᱾ ᱞᱟᱦᱟᱛᱮ ᱡᱩᱫᱤ 32 ᱴᱟᱭ ᱟᱹᱠᱷᱨᱤᱧᱮᱫ ᱛᱟᱦᱮᱱᱟ, ᱱᱤᱛᱚᱜ ᱫᱚ, ᱢᱟᱱᱮ ᱞᱟᱦᱟᱛᱮ ᱡᱩᱫᱤ ᱫᱩᱭᱴᱟᱭ ᱟᱹᱠᱷᱨᱤᱧᱮᱫ ᱛᱟᱦᱮᱱᱟ, ᱱᱤᱛᱚᱜ ᱫᱚ ᱟᱹᱠᱷᱨᱤᱧ ᱞᱟᱜᱟᱣ ᱟᱭᱟ ᱮᱠᱴᱟ᱾ ᱢᱟᱱᱮ 2 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 2 ᱤᱭᱩᱱᱤᱴ ᱡᱟᱭᱜᱟ ᱨᱮ ᱢᱮᱱᱟᱜ ᱟᱠᱟᱫᱟ, 2 ᱤᱭᱩᱱᱤᱴ ᱡᱟᱭᱜᱟ ᱨᱮ ᱢᱮᱱᱟᱜ ᱟᱠᱟᱫᱟ 32᱾ ᱛᱟᱦᱞᱮ 1 ᱤᱭᱩᱱᱤᱴ ᱥᱚᱢᱟᱱ ᱛᱤᱱᱟᱹᱜ ᱦᱩᱭᱩᱜᱼᱟ? ᱛᱟᱦᱞᱮ 2 ᱛᱤᱱᱟᱹᱜ ᱛᱮᱵᱚᱱ ᱜᱩᱱ ᱞᱮᱠᱷᱟᱱ 32 ᱦᱩᱭᱩᱜᱼᱟ? 2 ᱜᱩᱱᱤᱛᱚ 16, ᱢᱟᱱᱮ 1 ᱤᱭᱩᱱᱤᱴ ᱛᱤᱱᱟᱹᱜ ᱦᱩᱭᱩᱜ ᱠᱟᱱᱟ? 1 ᱤᱭᱩᱱᱤᱴ ᱦᱩᱭᱩᱜ ᱠᱟᱱᱟ 16᱾ ᱛᱟᱦᱞᱮ ᱱᱤᱛᱚᱜ ᱫᱚ ᱛᱤᱱᱟᱹᱜ ᱟᱹᱠᱷᱨᱤᱧ ᱞᱟᱜᱟᱣ ᱟᱭᱟ? ᱟᱹᱠᱷᱨᱤᱧ ᱞᱟᱜᱟᱣ ᱟᱭᱟ 100 ᱴᱟᱠᱟ ᱨᱮ 16ᱴᱟ, ᱛᱚᱵᱮ ᱠᱷᱟᱱ 20% ᱞᱟᱵᱷ ᱦᱩᱭᱩᱜᱼᱟ᱾ ᱵᱩᱡᱽ ᱫᱟᱲᱮ ᱠᱟᱫᱟ ᱵᱚᱱ ᱥᱮ ᱵᱟᱝ? ᱱᱟᱥᱮᱱᱟᱜ ᱵᱚᱱ ᱨᱮᱥᱯᱚᱱᱥ ᱢᱟ ᱦᱟᱸᱜ᱾ ᱵᱟᱝ ᱜᱚᱝᱠᱮ, ᱟᱨ ᱢᱤᱫ ᱫᱷᱟᱣ᱾ ᱟᱪᱪᱷᱟ, 40%, 40%, ᱢᱟᱱᱮ 20% ᱢᱟᱱᱮ ᱵᱚᱱ ᱵᱟᱲᱟᱭ ᱜᱮᱭᱟ, 20% ᱢᱟᱱᱮ ᱛᱤᱱᱟᱹᱜ ᱦᱩᱭᱩᱜ ᱠᱟᱱᱟ? 1/5᱾ 40% ᱢᱟᱱᱮ ᱚᱱᱟ ᱫᱩᱭ ᱜᱩᱱ, ᱢᱟᱱᱮ ᱛᱤᱱᱟᱹᱜ ᱦᱩᱭᱩᱜᱼᱟ? 40% ᱢᱟᱱᱮ 2/5᱾ ᱟᱨ 20% ᱢᱟᱱᱮ, 20% ᱢᱟᱱᱮ ᱦᱩᱭᱩᱜ ᱠᱟᱱᱟ 1/5᱾ ᱛᱟᱦᱚᱞᱮ ᱪᱮᱫ ᱢᱮᱱᱫᱟᱭ ᱡᱮ 40% ᱠᱷᱚᱛᱤ, ᱢᱟᱱᱮ 5 ᱴᱟᱠᱟ ᱨᱮᱱᱟᱜ ᱡᱤᱱᱤᱥ ᱨᱮ 40% ᱡᱩᱫᱤ ᱞᱚᱥ ᱦᱩᱭᱩᱜᱼᱟ, ᱢᱟᱱᱮ 2 ᱴᱟᱠᱟ ᱨᱮᱱᱟᱜ ᱞᱚᱥ, ᱛᱟᱦᱞᱮ 5 ᱴᱟᱠᱟ ᱨᱮᱱᱟᱜ ᱡᱤᱱᱤᱥ ᱨᱮ ᱡᱩᱫᱤ 2 ᱴᱟᱠᱟ ᱨᱮᱱᱟᱜ ᱞᱚᱥ, ᱢᱟᱱᱮ ᱟᱠᱷᱨᱤᱧ ᱨᱮ ᱛᱤᱱᱟᱹᱜ ᱛᱮ? 3 ᱴᱟᱠᱟ ᱛᱮ᱾ ᱟᱨ ᱱᱚᱰᱮ ᱫᱚ ᱪᱮᱫ ᱢᱮᱱᱫᱟᱭ ᱡᱮ ᱛᱤᱱᱟᱹᱜ ᱯᱨᱚᱯᱷᱤᱴ ᱠᱟᱢᱟᱣ ᱥᱟᱱᱟᱭᱮ ᱠᱟᱱᱟ? 20% ᱨᱮᱱᱟᱜ ᱯᱨᱚᱯᱷᱤᱴ᱾ ᱛᱟᱦᱞᱮ 5 ᱴᱟᱠᱟ ᱨᱮᱱᱟᱜ ᱡᱤᱱᱤᱥ ᱟᱠᱷᱨᱤᱧᱟᱭ ᱛᱤᱱᱟᱹᱜ ᱛᱮ? 5 ᱨᱮᱱᱟᱜ ᱡᱤᱱᱤᱥ ᱟᱠᱷᱨᱤᱧᱟᱭ 6 ᱴᱟᱠᱟ ᱛᱮ᱾ ᱛᱚ ᱞᱟᱦᱟᱛᱮ ᱟᱠᱷᱨᱤᱧᱮᱫ ᱛᱟᱦᱮᱱᱟ 3 ᱴᱟᱠᱟ ᱛᱮ, ᱱᱤᱛᱚᱜ ᱟᱠᱷᱨᱤᱧᱟᱭ ᱛᱤᱱᱟᱹᱜ ᱛᱮ? 6 ᱴᱟᱠᱟ ᱛᱮ᱾ ᱛᱟᱦᱞᱮ ᱢᱤᱫᱴᱮᱱ ᱡᱤᱱᱤᱥ ᱵᱚᱱ ᱵᱟᱲᱟᱭ ᱜᱮᱭᱟ ᱡᱮ ᱡᱮᱦᱮᱛᱩ ᱚᱱᱟ 100 ᱴᱟᱠᱟ ᱨᱮᱱᱟᱜ ᱜᱮ, ᱢᱟᱱᱮ ᱞᱟᱦᱟ ᱛᱮᱦᱚᱸ 100 ᱴᱟᱠᱟ ᱛᱟᱦᱮᱸ ᱠᱟᱱᱟ, ᱱᱤᱛᱚᱜ ᱦᱚᱸ 100 ᱴᱟᱠᱟ᱾ ᱛᱟᱦᱞᱮ ᱞᱟᱦᱟᱛᱮ ᱡᱩᱫᱤ 3 ᱴᱟᱠᱟ ᱛᱮ ᱟᱠᱷᱨᱤᱧᱮᱫ ᱛᱟᱦᱮᱱᱟ, ᱱᱤᱛᱚᱜ ᱟᱠᱷᱨᱤᱧᱟ ᱛᱤᱱᱟᱹᱜ ᱛᱮ? 6 ᱴᱟᱠᱟ ᱛᱮ᱾ ᱛᱟᱦᱞᱮ ᱡᱮᱦᱮᱛᱩ ᱫᱟᱢ ᱯᱷᱤᱠᱥ ᱜᱮᱭᱟ, ᱛᱟᱦᱞᱮ ᱚᱱᱟ ᱠᱷᱮᱛᱨᱮ ᱫᱚ ᱪᱮᱫ ᱦᱩᱭᱩᱜ ᱛᱟᱦᱮᱱᱟ ᱡᱮ ᱯᱚᱨᱤᱢᱟᱱ ᱫᱚ ᱫᱟᱢ ᱨᱮᱱᱟᱜ ᱥᱚᱵ ᱥᱚᱢᱚᱭ ᱩᱞᱴᱟ ᱦᱩᱭᱩᱜ ᱛᱟᱦᱮᱱᱟ᱾ ᱪᱮᱫ ᱡᱮ ᱚᱱᱟ ᱫᱟᱢ ᱛᱤᱱᱟᱹᱜ ᱦᱩᱭᱩᱜ ᱠᱟᱱᱟ? ᱞᱟᱦᱟᱛᱮ 3 ᱴᱟᱠᱟ ᱛᱮ ᱟᱠᱷᱨᱤᱧᱮᱫ ᱛᱟᱦᱮᱱᱟ, ᱱᱤᱛᱚᱜ ᱛᱤᱱᱟᱹᱜ ᱛᱮ ᱟᱠᱷᱨᱤᱧ ᱞᱟᱜᱟᱣ ᱟᱭᱟ? 6 ᱴᱟᱠᱟ ᱛᱮ᱾ ᱛᱟᱦᱞᱮ ᱫᱟᱢ ᱛᱤᱱᱟᱹᱜ ᱦᱩᱭᱩᱜ ᱠᱟᱱᱟ? 3 ᱠᱷᱚᱱᱟᱜ 6 ᱦᱩᱭᱩᱜ ᱠᱟᱱᱟ᱾ ᱱᱚᱣᱟ ᱡᱩᱫᱤ ᱵᱚᱱ ᱚᱱᱩᱯᱟᱛ ᱵᱚᱱ ᱠᱚᱨᱟᱣᱟ, ᱛᱟᱦᱞᱮ ᱠᱷᱟᱱ 1:2᱾ ᱛᱟᱦᱞᱮ ᱯᱚᱨᱤᱢᱟᱱ ᱫᱚ ᱪᱮᱫ ᱦᱩᱭᱩᱜᱼᱟ? ᱯᱚᱨᱤᱢᱟᱱ ᱫᱚ ᱦᱩᱭᱩᱜᱼᱟ ᱫᱟᱢ ᱨᱮᱱᱟᱜ ᱩᱞᱴᱟ᱾ ᱛᱟᱦᱞᱮ ᱛᱤᱱᱟᱹᱜ ᱦᱩᱭᱩᱜᱼᱟ? 2:1᱾ ᱱᱚᱜᱼᱚᱭ ᱞᱟᱝ, ᱱᱚᱣᱟ ᱫᱚ 2 ᱫᱚ ᱱᱚᱛᱮ ᱦᱤᱡᱩᱜ ᱠᱟᱱᱟ ᱟᱨ ᱱᱚᱣᱟ 1 ᱫᱚ, ᱢᱟᱱᱮ ᱫᱟᱢ ᱨᱮᱱᱟᱜ ᱡᱟᱦᱟᱸ ᱫᱟᱢ 2, ᱢᱟᱱᱮ 1 ᱠᱷᱚᱱᱟᱜ 2 ᱡᱩᱫᱤ ᱦᱩᱭᱩᱜᱼᱟ, ᱛᱟᱦᱞᱮ ᱯᱚᱨᱤᱢᱟᱱ ᱫᱚ 2 ᱠᱷᱚᱱᱟᱜ 1 ᱦᱩᱭᱩᱜᱼᱟ᱾ ᱛᱟᱦᱞᱮ 2 ᱤᱭᱩᱱᱤᱴ ᱡᱟᱭᱜᱟ ᱨᱮ ᱧᱮᱞ ᱯᱮ ᱛᱤᱱᱟᱹᱜ ᱮᱢ, 2 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 32ᱴᱟ ᱵᱤᱠᱨᱚᱭ ᱠᱚᱨᱮ᱾ ᱛᱟᱦᱞᱮ 2 ᱤᱭᱩᱱᱤᱴ ᱦᱩᱭᱩᱜ ᱠᱟᱱᱟ ᱛᱤᱱᱟᱹᱜ? 2 ᱤᱭᱩᱱᱤᱴ ᱦᱩᱭᱩᱜ ᱠᱟᱱᱟ 32᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱛᱤᱱᱟᱹᱜ ᱦᱩᱭᱩᱜᱼᱟ? 2 ᱤᱭᱩᱱᱤᱴ ᱡᱩᱫᱤ 32, ᱢᱟᱱᱮ 2, ᱱᱚᱣᱟ ᱫᱚ 1 ᱤᱭᱩᱱᱤᱴ ᱦᱩᱭᱩᱜᱼᱟ, ᱛᱟᱦᱞᱮ 16᱾ ᱢᱟᱱᱮ 2 ᱤᱭᱩᱱᱤᱴ ᱦᱩᱭᱩᱜ ᱠᱟᱱᱟ ᱛᱤᱱᱟᱹᱜ? 2 ᱤᱭᱩᱱᱤᱴ ᱦᱩᱭᱩᱜ ᱠᱟᱱᱟ 32᱾ ᱛᱟᱦᱞᱮ 1 ᱤᱭᱩᱱᱤᱴ ᱢᱟᱱᱮ 32/2, ᱢᱟᱱᱮ ᱠᱟᱴᱟᱠᱟᱴᱤ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? 16᱾ ᱛᱟᱦᱞᱮ ᱱᱤᱛᱚᱜ ᱫᱚ ᱛᱤᱱᱟᱹᱜ ᱟᱹᱠᱷᱨᱤᱧᱟ? ᱱᱤᱛᱚᱜ ᱫᱚ ᱟᱹᱠᱷᱨᱤᱧ ᱞᱟᱜᱟᱣ ᱟᱭᱟ 100 ᱴᱟᱠᱟ ᱨᱮ 16ᱴᱟ᱾ ᱴᱷᱤᱠ ᱜᱮᱭᱟ, ᱡᱩᱫᱤ ᱡᱟᱦᱟᱸ ᱟᱨᱦᱚᱸ ᱵᱟᱵᱚᱱ ᱵᱩᱡᱽ ᱠᱮᱫ ᱠᱷᱟᱱ ᱫᱚ ᱚᱱᱟ ᱡᱚᱠᱷᱚᱱ ᱵᱷᱤᱰᱤᱭᱳ ᱟᱯᱞᱳᱰᱚᱜᱼᱟ, ᱩᱱᱨᱮ ᱟᱨᱦᱚᱸ ᱵᱷᱟᱞᱮ ᱠᱷᱚᱱ ᱛᱮ ᱦᱟᱸᱜ ᱵᱚᱱ ᱧᱮᱞ ᱢᱟ᱾ ᱟᱨ ᱟᱨᱦᱚᱸ ᱯᱚᱨᱮ ᱠᱚᱥᱪᱮᱱ ᱢᱮᱱᱟᱜ ᱟᱠᱟᱫᱟ, ᱚᱱᱠᱟ ᱜᱮ ᱦᱟᱸᱜ ᱱᱚᱣᱟ ᱠᱷᱟᱱ ᱜᱮ ᱠᱞᱤᱭᱟᱨᱚᱜ ᱠᱷᱟᱱ ᱫᱚ᱾ ᱡᱮᱢᱚᱱ, ᱟᱪᱪᱷᱟ, ᱯᱚᱨᱮᱛᱮ ᱢᱮᱱᱟᱜ ᱟᱠᱟᱫᱟ ᱚᱱᱟ ᱠᱚᱥᱪᱮᱱ ᱫᱚ ᱦᱟᱸᱜ᱾ ᱱᱚᱰᱮ ᱫᱚ ᱪᱮᱫ ᱢᱮᱱ ᱠᱟᱫᱟ ᱡᱮ একটি দ্রব্য 46 টাকা বিক্রয় করলে 15% লাভ হয়, তাহলে 35 টাকায় বিক্রয় করলে শতকরা কত লাভ বা ক্ষতি কত হবে? ᱛᱟᱦᱚᱞᱮ 15% ᱞᱟᱵᱷ, ᱢᱟᱱᱮ ᱱᱚᱜᱼᱚᱭ ᱡᱮ 46 ᱴᱟᱠᱟ ᱛᱮ ᱟᱠᱷᱨᱤᱧᱮᱫ ᱛᱟᱦᱮᱱᱟ, ᱛᱚᱠᱷᱚᱱ ᱫᱚ 15% ᱞᱟᱵᱷ ᱦᱩᱭ ᱠᱟᱱᱟ᱾ ᱛᱟᱦᱞᱮ 35 ᱴᱟᱠᱟ ᱛᱮ ᱟᱠᱷᱨᱤᱧ ᱞᱮᱠᱷᱟᱱᱮ ᱛᱤᱱᱟᱹᱜ ᱞᱟᱵᱷ ᱠᱤᱝᱵᱟ ᱠᱷᱚᱛᱤ ᱦᱩᱭᱩᱜᱼᱟ? ᱢᱟᱱᱮ ᱞᱟᱵᱷ ᱠᱤᱝᱵᱟ ᱠᱷᱚᱛᱤ ᱵᱟᱲᱟᱭ ᱠᱷᱟᱹᱛᱤᱨ ᱠᱷᱟᱱ ᱫᱚ ᱪᱮᱫ ᱟᱵᱚ ᱵᱟᱲᱟᱭ ᱞᱟᱜᱟᱣ ᱵᱚᱱᱟ? ᱢᱟᱱᱮ ᱠᱨᱚᱭ ᱢᱩᱞᱞᱚ ᱛᱤᱱᱟᱹᱜ, ᱠᱨᱚᱭ ᱛᱤᱱᱟᱹᱜ ᱛᱮ ᱠᱨᱚᱭ ᱟᱠᱟᱫᱟᱭ, ᱢᱟᱱᱮ ᱠᱨᱚᱭ ᱢᱩᱞᱞᱚ ᱛᱤᱱᱟᱹᱜ, ᱛᱚᱵᱮ ᱛᱚ ᱚᱸᱰᱮ ᱠᱷᱚᱱᱟᱜ ᱜᱮ ᱞᱟᱵᱷ ᱠᱤᱝᱵᱟ ᱠᱷᱚᱛᱤ ᱥᱚᱵ ᱥᱚᱢᱚᱭ ᱚᱠᱟ ᱠᱷᱚᱱ ᱵᱚᱱ ᱠᱮᱞᱠᱩᱞᱮᱴ ᱛᱟᱦᱮᱱᱟ ᱵᱚᱱ? ᱠᱨᱚᱭ ᱢᱩᱞᱞᱚ ᱪᱮᱛᱟᱱ ᱨᱮ᱾ ᱛᱟᱦᱞᱮ ᱠᱨᱚᱭ ᱢᱩᱞᱞᱚ ᱜᱮ ᱡᱩᱫᱤ ᱵᱟᱵᱚᱱ ᱵᱟᱲᱟᱭᱟ, ᱱᱚᱰᱮ ᱵᱟᱱᱟᱨ ᱜᱮ ᱢᱮᱱ ᱠᱟᱫᱟ 46 ᱴᱟᱠᱟ ᱛᱮ ᱵᱤᱠᱨᱚᱭ ᱠᱚᱨᱞᱮ 15% ᱞᱟᱵᱷ ᱦᱚᱭ, ᱛᱟᱦᱞᱮ 35 ᱴᱟᱠᱟ ᱵᱤᱠᱨᱚᱭ ᱠᱚᱨᱞᱮ ᱥᱚᱛᱠᱚᱨᱟ ᱠᱚᱛᱚ ᱞᱟᱵᱷ ᱵᱟ ᱠᱷᱚᱛᱤ ᱦᱚᱵᱮ? ᱛᱟᱦᱞᱮ ᱠᱨᱚᱭ ᱢᱩᱞᱞᱚ ᱛᱤᱱᱟᱹᱜ ᱠᱟᱱᱟ ᱚᱱᱟ ᱜᱮ ᱡᱩᱫᱤ ᱵᱟᱵᱚᱱ ᱩᱰᱩᱠᱟ, ᱛᱟᱦᱞᱮ ᱠᱷᱟᱱ ᱞᱟᱵᱷ ᱠᱷᱚᱛᱤ ᱵᱟᱝᱵᱚᱱ ᱵᱩᱡᱽ ᱫᱟᱲᱮᱭᱟᱜᱼᱟ᱾ ᱛᱟᱦᱞᱮ ᱠᱷᱟᱱ ᱫᱚ ᱞᱟᱦᱟᱛᱮ ᱠᱨᱚᱭ ᱢᱩᱞᱞᱚ ᱩᱰᱩᱠ ᱞᱟᱜᱟᱜᱼᱟ᱾ ᱛᱟᱦᱞᱮ ᱱᱚᱜᱼᱚᱭ ᱡᱮᱢᱚᱱ 15%, 15% ᱢᱟᱱᱮ ᱛᱤᱱᱟᱹᱜ ᱵᱚᱱ ᱵᱟᱲᱟᱭᱟ? 5% ᱢᱟᱱᱮ ᱵᱚᱱ ᱵᱟᱲᱟᱭᱟ ᱛᱤᱱᱟᱹᱜ? 1/20᱾ ᱛᱟᱦᱞᱮ 15% ᱢᱟᱱᱮ ᱱᱚᱣᱟ ᱨᱮᱱᱟᱜ 3 ᱜᱩᱱ, ᱛᱟᱦᱞᱮ 5 ᱨᱮᱱᱟᱜ 3 ᱜᱩᱱ ᱢᱟᱱᱮ ᱦᱩᱭᱩᱜ ᱠᱟᱱᱟ 15᱾ ᱛᱟᱦᱞᱮ 1 ᱮᱨ 20 ᱨᱮᱱᱟᱜ ᱦᱚᱸ 3 ᱜᱩᱱ ᱛᱤᱱᱟᱹᱜ ᱦᱩᱭᱩᱜᱼᱟ? ᱛᱟᱦᱞᱮ 3/20᱾ ᱛᱟᱦᱞᱮ ᱠᱨᱚᱭ ᱢᱩᱞᱞᱚ ᱡᱩᱫᱤ 20 ᱠᱟᱱᱟ, ᱛᱟᱦᱞᱮ 20 ᱨᱮᱱᱟᱜ 15% ᱯᱨᱚᱯᱷᱤᱴ ᱠᱚᱨᱟᱣ ᱠᱟᱫᱟ᱾ ᱛᱟᱦᱞᱮ 20, ᱢᱟᱱᱮ ᱠᱨᱚᱭ ᱢᱩᱞᱞᱚ ᱥᱤᱯᱤ ᱡᱩᱫᱤ 10 ᱦᱩᱭᱩᱜᱼᱟ, ᱛᱟᱦᱞᱮ ᱮᱥᱯᱤ ᱛᱤᱱᱟᱹᱜ ᱦᱩᱭᱩᱜ ᱠᱟᱱᱟ? 23᱾ 20 ᱨᱮᱱᱟᱜ 15% ᱢᱟᱱᱮ 3, ᱢᱟᱱᱮ 20 ᱴᱟᱠᱟ ᱨᱮᱱᱟᱜ ᱡᱤᱱᱤᱥ ᱨᱮ 3 ᱴᱟᱠᱟ ᱨᱮᱱᱟᱜ ᱞᱟᱵᱷ ᱦᱩᱭᱩᱜᱼᱟ, ᱢᱟᱱᱮ 20, ᱱᱚᱰᱮ ᱫᱚ ᱛᱤᱱᱟᱹᱜ ᱦᱩᱭᱩᱜᱼᱟ? 23᱾ ᱛᱟᱦᱞᱮ ᱚᱱᱟ 23 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱵᱤᱠᱨᱚᱭ ᱢᱩᱞᱞᱚ ᱛᱤᱱᱟᱹᱜ ᱢᱮᱱᱟᱜ ᱟᱠᱟᱫᱟ? 46 ᱴᱟᱠᱟ ᱵᱤᱠᱨᱚᱭ ᱠᱚᱨᱞᱮ, ᱛᱟᱦᱞᱮ 23 ᱤᱭᱩᱱᱤᱴ ᱦᱩᱭᱩᱜ ᱠᱟᱱᱟ 46᱾ ᱛᱟᱦᱞᱮ 23 ᱛᱤᱱᱟᱹᱜ ᱛᱮᱵᱚᱱ ᱜᱩᱱ ᱞᱮᱠᱷᱟᱱ 46 ᱦᱩᱭᱩᱜᱼᱟ? 23 2 ᱛᱮᱵᱚᱱ ᱜᱩᱱ ᱞᱮᱠᱷᱟᱱ 46 ᱦᱩᱭᱩᱜᱼᱟ᱾ ᱛᱟᱦᱞᱮ ᱠᱨᱚᱭ ᱢᱩᱞᱞᱚ ᱦᱚᱸ ᱛᱤᱱᱟᱹᱜ ᱦᱩᱭᱩᱜᱼᱟ? 20 ᱤᱱᱴᱩ 2, ᱢᱟᱱᱮ ᱛᱤᱱᱟᱹᱜ ᱦᱩᱭᱱᱟ? 40᱾ ᱛᱟᱦᱞᱮ ᱠᱨᱚᱭ ᱢᱩᱞᱞᱚ ᱫᱚ ᱛᱤᱱᱟᱹᱜ ᱩᱰᱩᱠ ᱮᱱᱟ? ᱠᱨᱚᱭ ᱢᱩᱞᱞᱚ ᱫᱚ ᱦᱩᱭᱱᱟ 40᱾ ᱛᱟᱦᱞᱮ ᱠᱨᱚᱭ ᱢᱩᱞᱞᱚ ᱡᱩᱫᱤ 40 ᱦᱩᱭᱩᱜᱼᱟ, ᱱᱤᱛᱚᱜ ᱪᱮᱫ ᱢᱮᱱ ᱠᱟᱫᱟᱭ ᱡᱮ 35 ᱴᱟᱠᱟ ᱵᱤᱠᱨᱚᱭ ᱠᱚᱨᱞᱮ᱾ ᱛᱟᱦᱞᱮ ᱠᱨᱚᱭ ᱢᱩᱞᱞᱚ ᱦᱩᱭᱩᱜ ᱠᱟᱱᱟ 40, ᱟᱠᱷᱨᱤᱧ ᱨᱮ ᱛᱤᱱᱟᱹᱜ ᱛᱮ? 35 ᱴᱟᱠᱟ ᱛᱮ᱾ ᱛᱟᱦᱞᱮ ᱱᱤᱥᱪᱚᱭ ᱞᱚᱥ ᱦᱩᱭᱩᱜ ᱠᱟᱱ ᱛᱟᱭᱟ, 40 ᱴᱟᱠᱟ ᱛᱮ ᱠᱤᱨᱤᱧ ᱠᱟᱫᱟᱭ, ᱢᱟᱱᱮ ᱥᱤᱯᱤ ᱜᱮ ᱦᱩᱭᱩᱜ ᱠᱟᱱᱟ 40, ᱛᱟᱦᱞᱮ ᱟᱨ ᱟᱠᱷᱨᱤᱧ ᱨᱮ ᱛᱤᱱᱟᱹᱜ ᱛᱮ? 35 ᱴᱟᱠᱟ ᱛᱮ᱾ ᱛᱟᱦᱞᱮ ᱛᱤᱱᱟᱹᱜ ᱨᱮᱱᱟᱜ ᱞᱚᱥ ᱦᱩᱭᱩᱜ ᱠᱟᱱ ᱛᱟᱭᱟ? 35, ᱢᱟᱱᱮ 5 ᱴᱟᱠᱟ, 5 ᱴᱟᱠᱟ ᱨᱮᱱᱟᱜ ᱞᱚᱥ ᱦᱩᱭᱩᱜ ᱠᱟᱱᱟ᱾ ᱛᱟᱦᱞᱮ ᱯᱟᱨᱥᱮᱱᱴᱮᱡᱽ ᱡᱩᱫᱤ ᱵᱚᱱ ᱩᱰᱩᱠᱟ, ᱛᱟᱦᱞᱮ ᱠᱷᱟᱱ ᱪᱤᱠᱟᱹᱭᱟᱵᱚᱱ? ᱚᱱᱟ 5 ᱴᱟᱠᱟ ᱨᱮᱱᱟᱜ ᱞᱚᱥ ᱛᱤᱱᱟᱹᱜ ᱨᱮ? ᱡᱮ 40 ᱴᱟᱠᱟ ᱨᱮ, 40 ᱴᱟᱠᱟ ᱨᱮ᱾ ᱛᱟᱦᱞᱮ 5/40᱾ ᱟᱨ ᱡᱩᱫᱤ ᱯᱟᱨᱥᱮᱱᱴᱮᱡᱽ, ᱛᱟᱦᱞᱮ ᱯᱟᱨᱥᱮᱱᱴᱮᱡᱽ ᱠᱷᱟᱹᱛᱤᱨ ᱫᱚ ᱟᱨᱚ 100 ᱫᱤᱭᱮ ᱵᱚᱱ ᱜᱩᱱᱟ, ᱛᱚᱵᱮ ᱠᱷᱟᱱ ᱯᱟᱨᱥᱮᱱᱴᱮᱡᱽ ᱩᱰᱩᱠᱚᱜ ᱛᱟᱦᱮᱱᱟ᱾ ᱛᱟᱦᱞᱮ ᱠᱷᱟᱱ ᱫᱚ ᱛᱤᱱᱟᱹᱜ ᱦᱩᱭᱱᱟ ᱱᱚᱣᱟ ᱫᱚ? 5 ᱮᱠᱮ 5, 5 ᱟᱴᱮ 40, 1/8᱾ 1/8 ᱡᱩᱫᱤ ᱚᱱᱟ ᱯᱟᱨᱥᱮᱱᱴᱮᱡᱽ ᱨᱮᱱᱟᱜ ᱡᱩᱫᱤ, ᱡᱮᱦᱮᱛᱩ ᱵᱟᱨ ᱵᱟᱨ ᱫᱤᱥᱟᱹᱧ ᱢᱮᱱ ᱞᱮᱫᱟ ᱡᱮ ᱪᱮᱫ, ᱚᱱᱟ ᱯᱟᱨᱥᱮᱱᱴᱮᱡᱽ ᱢᱟᱱᱮ 1/8, ᱛᱟᱦᱞᱮ ᱚᱱᱟ ᱡᱩᱫᱤ ᱵᱚᱱ ᱫᱤᱥᱟᱹ ᱫᱚᱦᱚ ᱟᱠᱟᱫᱟ, ᱛᱟᱦᱞᱮ ᱠᱷᱟᱱ ᱫᱚ ᱰᱟᱭᱨᱮᱠᱴ ᱵᱚᱱ ᱚᱞᱟ, ᱟᱨ ᱵᱟᱝᱠᱷᱟᱱ ᱫᱚ ᱟᱨᱦᱚᱸ ᱠᱟᱴᱟᱠᱟᱴᱤ ᱠᱟᱛᱮ ᱵᱚᱱ ᱠᱟᱴᱤᱭᱟ᱾ ᱛᱟᱦᱞᱮ ᱱᱚᱣᱟ 4 ᱫᱩᱜᱩᱱᱮ 8 ᱟᱨ 4 25ᱮ 100, ᱢᱟᱱᱮ ᱛᱤᱱᱟᱹᱜ ᱦᱩᱭᱩᱜ ᱠᱟᱱᱟ? 25/2᱾ 25/2 ᱢᱟᱱᱮ ᱛᱤᱱᱟᱹᱜ ᱦᱩᱭᱩᱜᱼᱟ? 12.1/2%᱾ ᱠᱤᱝᱵᱟ ᱡᱩᱫᱤ ᱵᱚᱱ ᱫᱤᱥᱟᱹ ᱫᱚᱦᱚ ᱠᱟᱜᱼᱟ ᱠᱷᱟᱱ 1/8 ᱛᱤᱱᱟᱹᱜ ᱦᱩᱭᱩᱜᱼᱟ? ᱰᱟᱭᱨᱮᱠᱴ ᱵᱚᱱ ᱚᱞ ᱫᱟᱲᱮᱭᱟᱜ ᱠᱮᱭᱟ ᱛᱤᱱᱟᱹᱜ? 12.1/2%᱾ ᱟᱪᱪᱷᱟ᱾ ᱜᱚᱢᱠᱮ, ᱴᱷᱤᱠ ᱜᱮᱭᱟ? ᱟᱨ ᱢᱤᱫ ᱫᱷᱟᱣ᱾ ᱟᱪᱪᱷᱟ, ᱧᱮᱞ ᱛᱟᱵᱚᱱ ᱢᱮ ᱦᱟᱸᱜ᱾ ᱡᱮᱢᱚᱱ ᱪᱮᱫ ᱢᱮᱱ ᱠᱮᱫᱟ? 15% ᱞᱟᱵᱷ, ᱢᱟᱱᱮ 15% ᱞᱟᱵᱷ ᱢᱟᱱᱮ 20 ᱴᱟᱠᱟ ᱨᱮᱱᱟᱜ ᱡᱤᱱᱤᱥ ᱨᱮ 15% ᱢᱟᱱᱮ 3 ᱴᱟᱠᱟ ᱨᱮᱱᱟᱜ ᱞᱟᱵᱷ ᱦᱩᱭᱩᱜ ᱪᱟᱹᱭ᱾ ᱛᱟᱦᱞᱮ ᱡᱩᱫᱤ ᱠᱨᱚᱭ ᱢᱩᱞᱞᱚ 20 ᱦᱩᱭᱩᱜᱼᱟ, ᱛᱟᱦᱞᱮ 20 ᱨᱮᱱᱟᱜ ᱟᱨᱦᱚᱸ 3 ᱴᱟᱠᱟ ᱞᱟᱵᱷ, ᱢᱟᱱᱮ 23 ᱛᱮᱢ ᱟᱠᱷᱨᱤᱧ ᱮᱫᱟ᱾ ᱛᱟᱦᱞᱮ 23 ᱴᱟᱠᱟ ᱡᱟᱭᱜᱟ ᱨᱮ, ᱤᱭᱟᱹ, 23 ᱤᱭᱩᱱᱤᱴ ᱡᱟᱭᱜᱟ ᱨᱮ ᱛᱤᱱᱟᱹᱜ ᱢᱮᱱ ᱟᱠᱟᱫᱟ? ᱡᱮ 46 ᱴᱟᱠᱟ ᱵᱤᱠᱨᱚᱭ ᱠᱚᱨᱞᱮ, ᱛᱟᱦᱞᱮ 23 ᱤᱭᱩᱱᱤᱴ ᱥᱚᱢᱟᱱ ᱛᱤᱱᱟᱹᱜ ᱢᱮᱱᱟᱜ ᱟᱠᱟᱫᱟ? 23 ᱤᱭᱩᱱᱤᱴ ᱦᱩᱭᱩᱜ ᱠᱟᱱᱟ 46᱾ ᱛᱟᱦᱚᱞᱮ 23 ᱫᱚ ᱛᱤᱱᱟᱹᱜ ᱛᱮᱵᱚᱱ ᱜᱩᱱ ᱞᱮᱠᱷᱟᱱ 46 ᱦᱩᱭᱩᱜᱼᱟ? 23 ᱜᱩᱱᱤᱛᱚ 2, ᱢᱟᱱᱮ 23 ᱫᱚ ᱡᱩᱫᱤ 2 ᱛᱮᱵᱚᱱ ᱜᱩᱱᱟ, ᱛᱟᱦᱞᱮ 46 ᱦᱩᱭᱩᱜ ᱠᱟᱱᱟ᱾ ᱛᱟᱦᱞᱮ ᱠᱨᱚᱭ ᱢᱩᱞᱞᱚ ᱫᱚ ᱛᱤᱱᱟᱹᱜ ᱦᱩᱭᱩᱜ ᱠᱟᱱᱟ? 20᱾ ᱛᱟᱦᱞᱮ 20 ᱤᱭᱩᱱᱤᱴ, ᱢᱟᱱᱮ 20 ᱤᱱᱴᱩ 2, ᱢᱟᱱᱮ 40 ᱴᱟᱠᱟ ᱦᱩᱭᱩᱜ ᱠᱟᱱᱟ᱾ ᱴᱷᱤᱠ ᱛᱚ? ᱛᱟᱦᱞᱮ 20, ᱢᱟᱱᱮ 40 ᱴᱟᱠᱟ ᱛᱮ ᱠᱤᱨᱤᱧ ᱟᱠᱟᱫᱟᱭ, ᱠᱨᱚᱭ ᱢᱩᱞᱞᱚ ᱛᱤᱱᱟᱹᱜ ᱩᱰᱩᱠ ᱮᱱᱟ? 40᱾ ᱟᱨ ᱟᱠᱷᱨᱤᱧ ᱨᱮ ᱛᱤᱱᱟᱹᱜ ᱛᱮ? ᱱᱚᱰᱮ ᱢᱮᱱᱫᱟ ᱪᱮᱫ? ᱡᱮ 35 ᱴᱟᱠᱟ ᱵᱤᱠᱨᱚᱭ ᱠᱚᱨᱞᱮ, ᱛᱟᱦᱞᱮ ᱟᱠᱷᱨᱤᱧ ᱨᱮ 40 ᱴᱟᱠᱟ ᱛᱮ ᱠᱤᱨᱤᱧ ᱟᱠᱟᱫᱟᱭ, ᱛᱟᱦᱞᱮ ᱠᱨᱚᱭ ᱢᱩᱞᱞᱚ ᱦᱩᱭᱩᱜ ᱠᱟᱱᱟ 40, ᱟᱠᱷᱨᱤᱧ ᱨᱮ ᱛᱤᱱᱟᱹᱜ ᱛᱮ? 35 ᱴᱟᱠᱟ ᱛᱮ᱾ ᱛᱟᱦᱞᱮ ᱠᱷᱟᱱ ᱫᱚ ᱵᱮᱥᱤ ᱫᱟᱢ ᱛᱮᱢ ᱠᱤᱨᱤᱧ ᱠᱮᱫᱟ, ᱠᱚᱢ ᱫᱟᱢ ᱛᱮ ᱡᱩᱫᱤᱢ ᱟᱠᱷᱨᱤᱧᱟ, ᱛᱟᱦᱞᱮ ᱠᱷᱟᱱ ᱞᱚᱥ ᱦᱩᱭᱩᱜ ᱠᱟᱱᱟ᱾ ᱞᱚᱥ ᱛᱤᱱᱟᱹᱜ ᱦᱩᱭᱩᱜ ᱠᱟᱱᱟ? ᱡᱮ ᱞᱚᱥ᱾ 5 ᱴᱟᱠᱟ ᱨᱮᱱᱟᱜ ᱞᱚᱥ ᱦᱩᱭᱩᱜ ᱠᱟᱱᱟ᱾ ᱛᱟᱦᱞᱮ ᱚᱱᱟ ᱠᱨᱚᱭ ᱢᱩᱞᱞᱚ, ᱥᱚᱵ ᱥᱚᱢᱚᱭ ᱯᱨᱚᱯᱷᱤᱴ ᱠᱤᱝᱵᱟ ᱞᱚᱥ ᱚᱠᱟ ᱩᱯᱚᱨ ᱰᱤᱯᱮᱱᱰ ᱮᱫᱟ? ᱠᱨᱚᱭ ᱢᱩᱞᱞᱚ ᱩᱯᱚᱨ᱾ ᱚᱱᱟ 40 ᱴᱟᱠᱟ ᱩᱯᱚᱨᱮ ᱰᱤᱯᱮᱱᱰ ᱮᱫᱟ, ᱦᱮᱸ ᱥᱮ ᱵᱟᱝ? ᱛᱟᱦᱞᱮ ᱠᱨᱚᱭ ᱢᱩᱞᱞᱚ ᱡᱮᱦᱮᱛᱩ 40 ᱠᱟᱱᱟ, ᱛᱟᱦᱞᱮ ᱚᱱᱟ 5 ᱴᱟᱠᱟ ᱨᱮᱱᱟᱜ ᱞᱚᱥ ᱚᱠᱟᱨᱮ? ᱚᱱᱟ 35 ᱨᱮ ᱥᱮ 40 ᱨᱮ? ᱱᱚᱣᱟ ᱫᱚ ᱡᱮᱦᱮᱛᱩ ᱠᱨᱚᱭ ᱢᱩᱞᱞᱚ ᱛᱤᱱᱟᱹᱜ ᱦᱩᱭ ᱠᱟᱱᱟ? 40᱾ ᱛᱟᱦᱞᱮ 40 ᱨᱮ ᱦᱩᱭᱩᱜᱼᱟ᱾ ᱛᱟᱦᱞᱮ 5/40, ᱟᱨ ᱯᱟᱨᱥᱮᱱᱴᱮᱡᱽ ᱠᱷᱟᱹᱛᱤᱨ ᱫᱚᱵᱚᱱ ᱪᱤᱠᱟᱹᱭ ᱛᱟᱦᱮᱱᱟ ᱵᱚᱱ? 100 ᱫᱤᱭᱮ ᱵᱚᱱ ᱜᱩᱱ ᱟᱵᱚᱱ᱾ ᱛᱟᱦᱞᱮ ᱚᱱᱟ ᱡᱩᱫᱤ ᱵᱚᱱ ᱠᱚᱨᱟᱣᱟ, ᱛᱟᱦᱞᱮ ᱛᱤᱱᱟᱹᱜ ᱯᱟᱨᱥᱮᱱᱴ ᱦᱩᱭᱱᱟ? 12.5% ᱨᱮᱱᱟᱜ ᱞᱚᱥ ᱦᱩᱭᱩᱜᱼᱟ, ᱤᱱᱟᱹᱜ ᱯᱟᱨᱥᱮᱱᱴ ᱨᱮᱱᱟᱜ ᱠᱷᱚᱛᱤ ᱦᱩᱭᱩᱜᱼᱟ᱾ ᱦᱮᱸ, ᱴᱷᱤᱠ᱾ ᱯᱚᱨᱮ ᱠᱚᱥᱪᱮᱱ ᱵᱚᱱ ᱧᱮᱞ ᱢᱟ ᱦᱟᱸᱜ᱾ ᱪᱮᱫ ᱢᱮᱱᱫᱟᱭ? ᱡᱮ ᱱᱚᱣᱟ ᱫᱚ ᱥᱮᱢ ᱚᱱᱠᱟᱱᱟᱜ ᱠᱚᱥᱪᱮᱱ ᱠᱟᱱ ᱜᱮᱭᱟ, ᱠᱚᱨᱟᱣ ᱞᱟᱹᱜᱤᱫ ᱵᱚᱱ ᱪᱮᱥᱴᱟᱭ ᱢᱟ ᱦᱟᱸᱜ᱾ ᱪᱮᱫ ᱢᱮᱱᱫᱟᱭ? ᱡᱮ ᱮᱠᱴᱤ ᱜᱷᱚᱲᱤ 160 ᱴᱟᱠᱟᱭ ᱵᱤᱠᱨᱚᱭ ᱠᱚᱨᱮ 20% ᱠᱷᱚᱛᱤ ᱦᱚᱭ, ᱛᱟᱦᱚᱞᱮ 180 টাকায় বিক্রয় করলে শতকরা লাভ বা ক্ষতি কত হবে? ᱪᱮᱥᱴᱟᱭ ᱛᱟᱵᱚᱱ ᱯᱮ᱾ ᱪᱮᱫ ᱢᱮᱱ ᱠᱟᱫᱟᱭ ᱡᱮ 20%, 20% ᱠᱷᱚᱛᱤ, ᱢᱟᱱᱮ 20% ᱢᱟᱱᱮ ᱛᱤᱱᱟᱹᱜ ᱵᱚᱱ ᱵᱟᱲᱟᱭᱟ? 10% ᱠᱷᱚᱛᱤ᱾ ᱟᱪᱪᱷᱟ, ᱴᱷᱤᱠ᱾ ᱦᱚᱸ, 20% ᱢᱟᱱᱮ 1/4 ᱫᱚ ᱵᱟᱝ ᱦᱩᱭᱩᱜᱼᱟ, 20% ᱢᱟᱱᱮ ᱦᱩᱭᱩᱜ ᱠᱟᱱᱟ 1/5᱾ ᱛᱟᱦᱚᱞᱮ 20% ᱢᱟᱱᱮ 5 ᱴᱟᱠᱟ ᱨᱮᱱᱟᱜ ᱡᱤᱱᱤᱥ ᱟᱠᱷᱨᱤᱧ ᱨᱮ ᱛᱤᱱᱟᱹᱜ ᱛᱮ? 20% ᱠᱷᱚᱛᱤ ᱡᱩᱫᱤ ᱵᱚᱱ ᱢᱮᱱᱟ, ᱛᱟᱦᱚᱞᱮ 1 ᱨᱮᱱᱟᱜ ᱠᱷᱚᱛᱤ ᱢᱟᱱᱮ ᱟᱠᱷᱨᱤᱧ ᱨᱮ ᱛᱤᱱᱟᱹᱜ ᱛᱮ? 4 ᱛᱮ᱾ ᱛᱟᱦᱚᱞᱮ 5 ᱨᱮᱱᱟᱜ ᱡᱤᱱᱤᱥ ᱟᱠᱷᱨᱤᱧ ᱨᱮ 4 ᱛᱮ᱾ ᱠᱤᱱᱛᱩ 4 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱡᱮ 4 ᱤᱭᱩᱱᱤᱴ ᱡᱟᱭᱜᱟ ᱨᱮ ᱢᱮᱱᱟᱜ ᱟᱠᱟᱫᱟ 160᱾ ᱢᱟᱱᱮ 4 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 160 ᱴᱟᱠᱟ ᱛᱮ ᱵᱤᱠᱨᱚᱭ ᱠᱚᱨᱞᱮ᱾ ᱱᱚᱰᱮ ᱫᱚ, ᱱᱚᱣᱟ ᱡᱩᱫᱤ ᱠᱨᱚᱭ ᱢᱩᱞᱞᱚ ᱡᱩᱫᱤ 5 ᱦᱩᱭᱩᱜᱼᱟ, ᱱᱚᱣᱟ ᱥᱤᱯᱤ ᱡᱩᱫᱤ 5 ᱦᱩᱭᱩᱜᱼᱟ, ᱛᱟᱦᱚᱞᱮ ᱮᱥᱯᱤ ᱦᱩᱭᱩᱜ ᱠᱟᱱᱟ 4᱾ ᱛᱟᱦᱚᱞᱮ 4 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 160 ᱴᱟᱠᱟᱭ ᱵᱤᱠᱨᱚᱭ ᱠᱚᱨᱞᱮ᱾ ᱛᱟᱦᱚᱞᱮ 4 ᱛᱤᱱᱟᱹᱜ ᱛᱮᱵᱚᱱ ᱜᱩᱱ ᱞᱮᱠᱷᱟᱱ 160 ᱦᱩᱭᱩᱜᱼᱟ? 4 4 16, ᱢᱟᱱᱮ 40᱾ 4 4 16᱾ ᱛᱟᱦᱚᱞᱮ ᱠᱨᱚᱭ ᱢᱩᱞᱞᱚ ᱫᱚ ᱛᱤᱱᱟᱹᱜ ᱦᱩᱭᱩᱜ ᱠᱟᱱᱟ? ᱛᱟᱦᱚᱞᱮ 5 ᱤᱭᱩᱱᱤᱴ ᱡᱟᱭᱜᱟ ᱨᱮ ᱱᱚᱣᱟ ᱦᱚᱸ 4 ᱫᱤᱭᱮ ᱵᱚᱱ ᱜᱩᱱ, 40 ᱫᱤᱭᱮ ᱵᱚᱱ ᱜᱩᱱᱟ᱾ ᱛᱟᱦᱚᱞᱮ ᱛᱤᱱᱟᱹᱜ ᱦᱩᱭᱩᱜ ᱠᱟᱱᱟ? 4 5 20, ᱢᱟᱱᱮ ᱦᱩᱭᱩᱜ ᱠᱟᱱᱟ 200᱾ ᱛᱟᱦᱚᱞᱮ ᱠᱨᱚᱭ ᱢᱩᱞᱞᱚ ᱛᱤᱱᱟᱹᱜ ᱛᱤᱸᱜᱩᱭᱮᱱᱟ? ᱠᱨᱚᱭ ᱢᱩᱞᱞᱚ ᱦᱩᱭᱩᱜ ᱠᱟᱱᱟ 200᱾ ᱟᱠᱷᱨᱤᱧ ᱨᱮ ᱛᱤᱱᱟᱹᱜ ᱛᱮ? 180 ᱛᱮ᱾ ᱛᱟᱦᱚᱞᱮ ᱠᱤᱨᱤᱧ ᱟᱠᱟᱫ ᱛᱟᱦᱮᱱᱟᱭ 200 ᱛᱮ, ᱟᱠᱷᱨᱤᱧ ᱨᱮ 180 ᱛᱮ᱾ ᱛᱟᱦᱚᱞᱮ ᱛᱤᱱᱟᱹᱜ ᱨᱮᱱᱟᱜ ᱞᱚᱥ ᱦᱩᱭᱩᱜ ᱠᱟᱱ ᱛᱟᱭᱟ? ᱪᱤᱠᱟᱹ ᱛᱮᱵᱚᱱ ᱩᱰᱩᱠᱟ? ᱡᱮ 200 ᱴᱟᱠᱟ ᱛᱮ ᱟᱠᱷᱨᱤᱧ, ᱢᱟᱱᱮ ᱠᱨᱚᱭ ᱢᱩᱞᱞᱚ ᱦᱩᱭᱩᱜ ᱠᱟᱱᱟ 200, ᱟᱠᱷᱨᱤᱧ ᱠᱟᱫᱟᱭ ᱛᱤᱱᱟᱹᱜ ᱛᱮ? ᱵᱤᱠᱨᱚᱭ ᱠᱟᱫᱟᱭ 180 ᱛᱮ, ᱢᱟᱱᱮ ᱦᱩᱭᱩᱜ ᱠᱟᱱᱟ ᱛᱤᱱᱟᱹᱜ? ᱚᱱᱟ 20 ᱴᱟᱠᱟ ᱨᱮᱱᱟᱜ ᱞᱚᱥ ᱦᱩᱭᱩᱜ ᱠᱟᱱᱟ᱾ ᱱᱚᱜᱼᱚᱭ ᱡᱮ 20 ᱴᱟᱠᱟ ᱨᱮᱱᱟᱜ ᱞᱚᱥ, ᱱᱚᱣᱟ 20 ᱴᱟᱠᱟ ᱨᱮᱱᱟᱜ ᱞᱚᱥ ᱫᱚ ᱚᱠᱟ ᱠᱷᱚᱱ ᱦᱩᱭᱩᱜ ᱠᱟᱱᱟ? ᱠᱨᱚᱭ ᱢᱩᱞᱞᱚ ᱠᱷᱚᱱᱟᱜ᱾ ᱛᱟᱦᱚᱞᱮ ᱠᱨᱚᱭ ᱢᱩᱞᱞᱚ ᱛᱟᱦᱮᱸ ᱠᱟᱱᱟ 200, ᱟᱨ ᱚᱱᱟᱨᱮ ᱞᱚᱥ ᱦᱩᱭ ᱠᱟᱱ ᱛᱟᱭᱟ 20 ᱴᱟᱠᱟ᱾ ᱛᱟᱦᱚᱞᱮ 20 ᱴᱟᱠᱟ ᱨᱮᱱᱟᱜ ᱞᱚᱥ ᱛᱤᱱᱟᱹᱜ ᱨᱮ? 200 ᱨᱮ᱾ ᱛᱟᱦᱚᱞᱮ ᱯᱟᱨᱥᱮᱱᱴᱮᱡᱽ ᱞᱟᱹᱜᱤᱫ ᱠᱷᱟᱱ ᱫᱚᱵᱚᱱ ᱪᱤᱠᱟᱹᱭᱟ? ᱟᱨᱚ 100 ᱫᱤᱭᱮ ᱵᱚᱱ ᱜᱩᱱᱟ᱾ ᱛᱟᱦᱚᱞᱮ ᱱᱚᱣᱟ ᱡᱩᱫᱤ ᱵᱚᱱ ᱠᱟᱴᱟᱠᱟᱴᱤᱭᱟ, 0 0 ᱠᱮᱱᱥᱮᱞ, ᱛᱟᱦᱚᱞᱮ 2 10ᱮ 20, ᱢᱟᱱᱮ ᱛᱤᱱᱟᱹᱜ ᱦᱩᱭᱱᱟ? 10% ᱨᱮᱱᱟᱜ ᱞᱚᱥ ᱦᱩᱭᱩᱜ ᱠᱟᱱᱟ, 10% ᱨᱮᱱᱟᱜ ᱞᱚᱥ ᱦᱩᱭᱩᱜ ᱠᱟᱱᱟ᱾ ᱴᱷᱤᱠ ᱜᱮᱭᱟ? ᱟᱪᱪᱷᱟ᱾ ᱱᱚᱣᱟ ᱠᱚᱵᱚᱱ ᱧᱮᱞ ᱢᱟ᱾ ᱪᱮᱫ ᱞᱮᱠᱟ ᱢᱮᱱᱟᱜ ᱟᱠᱟᱫᱟ ᱱᱚᱣᱟ ᱫᱚ, ᱡᱮ এক ব্যবসায়ী 10 টাকায় 11টি খেলনা ক্রয় করে 11 টাকায় 10টি খেলনা বিক্রয় করলো, তাহলে লাভের হার কত? ᱱᱚᱝᱠᱟᱱ ᱠᱚᱥᱪᱮᱱ ᱡᱩᱫᱤ ᱛᱟᱦᱮᱱᱟ, ᱛᱟᱦᱞᱮ ᱱᱚᱜᱼᱚᱭ ᱞᱟᱝ ᱡᱮ 11ᱴᱤ, 10 ᱴᱟᱠᱟᱭ 11ᱴᱤ, ᱟᱨ ᱪᱮᱫ ᱢᱮᱱᱫᱟᱭ 11 ᱴᱟᱠᱟᱭ 10ᱴᱤ, ᱛᱟᱦᱞᱮ ᱯᱨᱚᱛᱷᱚᱢ ᱵᱚᱱ ᱪᱤᱠᱟᱹᱭᱟ, ᱢᱤᱫ ᱥᱮᱱ ᱫᱚ ᱵᱚᱥᱛᱩ ᱵᱚᱱ ᱚᱞᱟ, ᱢᱤᱫ ᱥᱮᱱ ᱫᱚ ᱚᱱᱟ ᱨᱮᱱᱟᱜ ᱫᱟᱢ᱾ ᱛᱟᱦᱞᱮ ᱱᱚᱣᱟ ᱥᱮᱫ ᱫᱚ ᱵᱚᱥᱛᱩ ᱵᱟ ᱠᱷᱮᱞᱱᱟ ᱡᱟᱦᱟᱸ ᱛᱤᱱᱟᱹᱜ ᱢᱮᱱᱟᱜ ᱟᱠᱟᱫᱟ, ᱟᱨ ᱱᱚᱛᱮ ᱫᱚ ᱚᱱᱟ ᱨᱮᱱᱟᱜ ᱫᱟᱢ᱾ ᱛᱟᱦᱞᱮ ᱯᱨᱚᱛᱷᱚᱢ ᱨᱮ ᱪᱮᱫ ᱢᱮᱱᱫᱟᱭ? 11ᱴᱤ ᱠᱷᱮᱞᱱᱟ 10 ᱴᱟᱠᱟᱭ᱾ ᱛᱟᱦᱞᱮ ᱵᱚᱥᱛᱩ ᱛᱤᱱᱟᱹᱜ ᱛᱟᱦᱮᱸ ᱠᱟᱱᱟ? 11ᱴᱤ ᱛᱟᱦᱮᱸ ᱠᱟᱱᱟ᱾ ᱫᱟᱢ ᱛᱤᱱᱟᱹᱜ ᱚᱱᱟ ᱨᱮᱱᱟᱜ? 10 ᱴᱟᱠᱟ᱾ ᱛᱟᱨᱯᱚᱨᱮ ᱪᱮᱫ ᱢᱮᱱᱫᱟᱭ? ᱡᱮ 10ᱴᱤ ᱠᱷᱮᱞᱱᱟ 11 ᱴᱟᱠᱟᱭ᱾ ᱛᱟᱦᱞᱮ ᱠᱷᱮᱞᱱᱟ ᱢᱮᱱᱟᱜ ᱟᱠᱟᱫᱟ 10ᱴᱤ ᱟᱨ ᱫᱟᱢ ᱦᱩᱭᱩᱜ ᱠᱟᱱᱟ 11 ᱴᱟᱠᱟ᱾ ᱛᱟᱦᱞᱮ ᱱᱚᱰᱮ ᱵᱚᱱ ᱧᱮᱞ ᱢᱟ, 10 ᱴᱟᱠᱟ, 10ᱴᱤ, 11ᱴᱤ ᱵᱚᱥᱛᱩ ᱛᱟᱦᱮᱸ ᱠᱟᱱᱟ, 11ᱴᱟ ᱠᱷᱮᱞᱱᱟ ᱛᱟᱦᱮᱸ ᱠᱟᱱᱟ, ᱱᱤᱛᱚᱜ ᱫᱚ 10ᱴᱟ ᱠᱷᱮᱞᱱᱟ ᱢᱮᱱᱟᱜ ᱟᱠᱟᱫᱟ᱾ ᱛᱟᱦᱚᱞᱮ ᱱᱚᱣᱟ ᱯᱨᱚᱛᱷᱚᱢ ᱠᱟᱹᱢᱤ ᱜᱮ ᱪᱮᱫ ᱦᱩᱭᱩᱜ ᱠᱟᱱᱟ? ᱡᱮ ᱚᱱᱟ ᱵᱚᱥᱛᱩ ᱵᱚᱱ ᱥᱚᱢᱟᱱ ᱞᱮᱜᱮ᱾ ᱵᱚᱥᱛᱩ ᱪᱤᱠᱟᱹ ᱛᱮᱵᱚᱱ ᱥᱚᱢᱟᱱᱟ? ᱚᱱᱟ 10 ᱟᱨ 11, ᱚᱱᱟ 10 ᱟᱨ 11 ᱪᱤᱠᱟᱹ ᱛᱮᱵᱚᱱ ᱥᱚᱢᱟᱱᱟ? ᱡᱮ 10 ᱟᱨ 11 ᱨᱮᱱᱟᱜ ᱡᱩᱫᱤ ᱞᱚᱥᱟᱜᱩ ᱵᱚᱱ ᱦᱟᱛᱟᱣᱟ, 10 ᱟᱨ 11 ᱨᱮᱱᱟᱜ, ᱛᱟᱦᱞᱮ 10 11 ᱫᱚ ᱵᱟᱝ, ᱢᱟᱱᱮ ᱞᱚᱥᱟᱜᱩ ᱥᱮᱨᱚᱠᱚᱢ ᱵᱟᱝ ᱪᱟᱞᱟᱜ ᱠᱟᱱᱟ, ᱛᱟᱦᱞᱮ ᱵᱚᱱ ᱪᱤᱠᱟᱹᱭᱟ? 10 ᱜᱩᱱᱤᱛᱚ 11 ᱢᱟᱱᱮ ᱦᱩᱭᱩᱜ ᱠᱟᱱᱟ 110᱾ ᱛᱟᱦᱞᱮ ᱞᱚᱥᱟᱜᱩ ᱛᱤᱱᱟᱹᱜ ᱦᱩᱭᱩᱜ ᱠᱟᱱᱟ? 110᱾ ᱛᱟᱦᱞᱮ ᱥᱚᱢᱟᱱ ᱠᱷᱟᱹᱛᱤᱨ ᱫᱚ ᱪᱤᱠᱟᱹ ᱞᱟᱜᱟᱜᱼᱟ? ᱱᱚᱣᱟ 11 ᱴᱟᱜ ᱫᱚ 10 ᱫᱤᱭᱮ ᱵᱚᱱ ᱜᱩᱱᱟ ᱟᱨ 10 ᱴᱟᱜ ᱫᱚ 11 ᱫᱤᱭᱮ ᱵᱚᱱ ᱜᱩᱱᱟ᱾ ᱛᱟᱦᱞᱮ ᱥᱚᱢᱟᱱ ᱮᱱᱟ᱾ ᱡᱮᱦᱮᱛᱩ ᱱᱚᱛᱮ ᱦᱚᱸ 10 ᱫᱤᱭᱮ ᱵᱚᱱ ᱜᱩᱱ ᱠᱟᱫᱟ, ᱛᱟᱦᱞᱮ ᱱᱚᱣᱟ ᱦᱚᱸ 10 ᱫᱤᱭᱮ ᱜᱩᱱ ᱞᱟᱜᱟᱜᱼᱟ᱾ ᱱᱚᱛᱮ 11 ᱫᱤᱭᱮ ᱵᱚᱱ ᱜᱩᱱ ᱠᱟᱫᱟ, ᱛᱟᱦᱞᱮ ᱱᱚᱛᱮ ᱦᱚᱸ 11 ᱫᱤᱭᱮ ᱜᱩᱱ ᱞᱟᱜᱟᱜᱼᱟ᱾ ᱛᱟᱦᱞᱮ ᱱᱚᱣᱟ ᱛᱮ ᱵᱚᱥᱛᱩ ᱥᱚᱢᱟᱱ ᱦᱩᱭᱱᱟ, ᱛᱤᱱᱟᱹᱜ ᱦᱩᱭᱱᱟ? ᱵᱚᱥᱛᱩ ᱦᱩᱭᱱᱟ 110ᱴᱟ, ᱟᱨ ᱱᱚᱰᱮ ᱦᱚᱸ ᱵᱚᱥᱛᱩ ᱦᱩᱭᱱᱟ 110ᱴᱟ᱾ ᱛᱟᱦᱞᱮ ᱵᱚᱥᱛᱩ ᱫᱚ ᱥᱚᱢᱟᱱ ᱮᱱᱟ᱾ ᱛᱟᱦᱞᱮ ᱮᱠᱪᱩᱭᱮᱞᱤ ᱱᱚᱣᱟ ᱵᱚᱥᱛᱩ ᱫᱚᱵᱚᱱ ᱥᱚᱢᱟᱱ ᱠᱮᱫᱟ, ᱛᱟᱦᱞᱮ ᱠᱷᱟᱱ ᱫᱚ ᱫᱟᱢ ᱵᱚᱱ ᱧᱮᱞᱟ᱾ ᱫᱟᱢ ᱛᱤᱱᱟᱹᱜ ᱦᱩᱭᱩᱜ ᱠᱟᱱᱟ? 10 ᱜᱩᱱᱤᱛᱚ 10 ᱢᱟᱱᱮ 100 ᱴᱟᱠᱟ, ᱟᱨ 11 ᱜᱩᱱᱤᱛᱚ 11 ᱢᱟᱱᱮ ᱦᱩᱭᱩᱜ ᱠᱟᱱᱟ 121᱾ ᱛᱟᱦᱞᱮ ᱠᱤᱨᱤᱧ ᱟᱠᱟᱫ ᱛᱟᱦᱮᱱᱟ, ᱛᱚᱠᱷᱚᱱ ᱫᱚ ᱛᱟᱦᱮᱸ ᱠᱟᱱᱟ ᱛᱤᱱᱟᱹᱜ? ᱠᱤᱨᱤᱧ ᱟᱠᱟᱫ ᱛᱟᱦᱮᱱᱟ 100 ᱴᱟᱠᱟ ᱛᱮ, ᱟᱠᱷᱨᱤᱧ ᱮᱫᱟᱭ 121 ᱴᱟᱠᱟ ᱛᱮ᱾ ᱛᱟᱦᱚᱞᱮ 100 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ ᱛᱤᱱᱟᱹᱜ ᱛᱮ? 121 ᱛᱮ᱾ ᱛᱟᱦᱚᱞᱮ ᱛᱤᱱᱟᱹᱜ ᱨᱮᱱᱟᱜ ᱞᱟᱵᱷ ᱦᱩᱭᱩᱜ ᱠᱟᱱᱟ? 100 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ 121 ᱛᱮ, ᱢᱟᱱᱮ 121 ᱢᱟᱭᱱᱟᱥ 100 ᱢᱟᱱᱮ ᱛᱤᱱᱟᱹᱜ? 21 ᱴᱟᱠᱟ ᱨᱮᱱᱟᱜ ᱞᱟᱵᱷ᱾ 21᱾ ᱟᱨ 100 ᱨᱮ ᱡᱟᱦᱟᱸ ᱛᱤᱱᱟᱹᱜ ᱞᱟᱵᱷ, 100 ᱨᱮ ᱡᱟᱦᱟᱸ ᱛᱤᱱᱟᱹᱜ ᱞᱟᱵᱷ, ᱢᱟᱱᱮ 100 ᱨᱮ 21 ᱴᱟᱠᱟᱭ ᱯᱨᱚᱯᱷᱤᱴ ᱮᱫᱟ᱾ ᱛᱟᱦᱞᱮ ᱚᱱᱟ ᱜᱮᱛᱚ ᱯᱟᱨᱥᱮᱱᱴᱮᱡᱽ ᱫᱚ, 100 ᱨᱮ ᱡᱟᱦᱟᱸ ᱛᱤᱱᱟᱹᱜ ᱵᱚᱱ ᱞᱟᱵᱷᱟ ᱠᱤᱝᱵᱟ ᱵᱚᱱ ᱞᱚᱥ ᱦᱩᱭᱩᱜᱼᱟ, ᱚᱱᱟ ᱜᱮ ᱮᱠᱪᱩᱭᱮᱞ ᱫᱚ ᱯᱟᱨᱥᱮᱱᱴᱮᱡᱽ᱾ ᱛᱟᱦᱞᱮ 100 ᱴᱟᱠᱟ ᱨᱮ ᱠᱤᱨᱤᱧ ᱠᱟᱛᱮ 121 ᱴᱟᱠᱟ ᱛᱮ ᱟᱠᱷᱨᱤᱧ ᱮᱫᱟ, ᱢᱟᱱᱮ 21 ᱴᱟᱠᱟ ᱨᱮᱱᱟᱜ ᱞᱟᱵᱷ ᱦᱩᱭᱩᱜ ᱠᱟᱱᱟ᱾ 100 ᱴᱟᱠᱟ ᱨᱮ 21 ᱴᱟᱠᱟ ᱨᱮᱱᱟᱜ ᱞᱟᱵᱷ, ᱢᱟᱱᱮ 21% ᱞᱟᱵᱷ ᱦᱩᱭᱩᱜ ᱠᱟᱱᱟ᱾ 100 ᱴᱟᱠᱟ ᱨᱮ ᱡᱟᱦᱟᱸ ᱛᱤᱱᱟᱹᱜ ᱞᱟᱵᱷ ᱠᱤᱝᱵᱟ ᱞᱚᱥ, ᱚᱱᱟ ᱜᱮ ᱦᱩᱭᱩᱜ ᱠᱟᱱᱟ ᱯᱟᱨᱥᱮᱱᱴᱮᱡᱽ᱾ ᱛᱟᱦᱞᱮ ᱱᱚᱰᱮ ᱛᱤᱱᱟᱹᱜ ᱯᱟᱨᱥᱮᱱᱴ ᱨᱮᱱᱟᱜ ᱞᱟᱵᱷ ᱦᱩᱭᱩᱜᱼᱟ? 21% ᱨᱮᱱᱟᱜ ᱞᱟᱵᱷ ᱦᱩᱭᱩᱜ ᱠᱟᱱᱟ᱾ ᱟᱪᱪᱷᱟ, ᱯᱚᱨᱮ ᱠᱚᱥᱪᱮᱱ ᱵᱚᱱ ᱧᱮᱞ ᱢᱟ, ᱱᱚᱝᱠᱟᱱᱟᱜ ᱠᱟᱱ ᱜᱮᱭᱟ᱾ ᱱᱚᱰᱮ ᱪᱮᱫ ᱢᱮᱱ ᱠᱟᱫᱟᱭ ᱡᱮ এক বিক্রেতা 5 টাকায় নটি দরে আম ক্রয় করলো এবং 8 টাকায় এক ডজন হিসাবে বিক্রয় করেন, তার শতকরা লাভ বা ক্ষতি কত? ᱛᱟᱦᱞᱮ ᱱᱚᱰᱮ ᱢᱤᱫ ᱥᱟᱭᱤᱰ ᱫᱚ ᱵᱚᱥᱛᱩ ᱵᱚᱱ ᱚᱞᱟ, ᱵᱚᱥᱛᱩ, ᱟᱨ ᱢᱤᱫ ᱥᱟᱭᱤᱰ ᱫᱚ ᱫᱟᱢ᱾ ᱛᱟᱦᱞᱮ ᱵᱚᱥᱛᱩ ᱛᱤᱱᱟᱹᱜ ᱛᱟᱦᱮᱸ ᱠᱟᱱᱟ? ᱱᱚᱭᱴᱤ ᱵᱚᱥᱛᱩ᱾ ᱱᱚᱭᱴᱤ ᱵᱚᱥᱛᱩ ᱨᱮᱱᱟᱜ ᱫᱟᱢ ᱛᱤᱱᱟᱹᱜ ᱦᱩᱭᱩᱜ ᱠᱟᱱᱟ? ᱱᱚᱭᱴᱤ ᱵᱚᱥᱛᱩ ᱨᱮᱱᱟᱜ ᱫᱟᱢ ᱦᱩᱭᱩᱜ ᱠᱟᱱᱟ 5 ᱴᱟᱠᱟ᱾ ᱛᱟᱦᱞᱮ ᱪᱮᱫ ᱢᱮᱱ ᱠᱟᱫᱟᱭ ᱡᱮ 8 ᱴᱟᱠᱟᱭ ᱮᱠ ᱰᱚᱡᱚᱱ, ᱟᱨ ᱮᱠ ᱰᱚᱡᱚᱱ ᱢᱟᱱᱮ ᱛᱤᱱᱟᱹᱜ? 12ᱴᱤ᱾ 12᱾ ᱛᱟᱦᱞᱮ ᱱᱚᱰᱮ ᱵᱚᱥᱛᱩ ᱛᱤᱱᱟᱹᱜ ᱢᱮᱱᱟᱜ ᱟᱠᱟᱫᱟ? ᱵᱚᱥᱛᱩ ᱢᱮᱱᱟᱜ ᱟᱠᱟᱫᱟ 12, ᱟᱨ ᱚᱱᱟ ᱨᱮᱱᱟᱜ ᱫᱟᱢ ᱦᱩᱭᱩᱜ ᱠᱟᱱᱟ 8᱾ ᱛᱟᱦᱞᱮ ᱯᱨᱚᱛᱷᱚᱢ ᱠᱟᱹᱢᱤ ᱫᱚ ᱪᱮᱫ ᱦᱩᱭᱩᱜ ᱠᱟᱱᱟ? ᱡᱮ ᱦᱚᱸᱜᱼᱚᱭ ᱱᱚᱣᱟ ᱵᱚᱥᱛᱩ ᱛᱤᱱᱟᱹᱜ, ᱱᱚᱰᱮ ᱫᱚ 9 ᱢᱮᱱᱟᱜ ᱟᱠᱟᱫᱟ, ᱱᱚᱰᱮ ᱫᱚ ᱢᱮᱱᱟᱜ ᱟᱠᱟᱫᱟ 12᱾ ᱛᱟᱦᱞᱮ ᱚᱱᱟ ᱵᱚᱥᱛᱩ ᱫᱚᱵᱚᱱ ᱥᱚᱢᱟᱱ ᱟᱵᱚᱱ᱾ ᱛᱟᱦᱞᱮ 9 ᱟᱨ 12 ᱨᱮᱱᱟᱜ ᱞᱚᱥᱟᱜᱚ ᱛᱤᱱᱟᱹᱜ ᱦᱩᱭᱩᱜᱼᱟ? 3 ᱫᱤᱭᱮ ᱡᱩᱫᱤ ᱵᱚᱱ ᱠᱷᱟᱣᱟᱣᱟ, 3 ᱛᱤᱨᱤᱠᱷᱮ 9, 3 ᱪᱟᱨᱮ 12, ᱢᱟᱱᱮ ᱦᱩᱭᱩᱜ ᱠᱟᱱᱟ 3 ᱛᱤᱨᱤᱠᱷᱮ 9 ᱟᱨ 4 9 36᱾ ᱛᱟᱦᱞᱮ 9 ᱫᱚ ᱛᱤᱱᱟᱹᱜ ᱫᱤᱭᱮ ᱵᱚᱱ ᱜᱩᱱ ᱞᱮᱠᱷᱟᱱ 36 ᱦᱩᱭᱩᱜᱼᱟ? 9 ᱫᱚ 4 ᱫᱤᱭᱮ ᱵᱚᱱ ᱜᱩᱱ ᱞᱮᱠᱷᱟᱱ 36 ᱦᱩᱭᱩᱜᱼᱟ᱾ ᱛᱟᱦᱞᱮ ᱱᱚᱛᱮ ᱦᱚᱸ 4 ᱫᱤᱭᱮ ᱜᱩᱱ ᱞᱟᱜᱟᱣ ᱟᱵᱚᱱᱟ᱾ ᱟᱨ 12 ᱫᱚ ᱛᱤᱱᱟᱹᱜ ᱫᱤᱭᱮ ᱜᱩᱱ ᱞᱟᱜᱟᱜᱼᱟ? ᱛᱟᱦᱞᱮ 12, 3 12 36, ᱛᱟᱦᱞᱮ ᱱᱚᱛᱮ ᱦᱚᱸ ᱛᱤᱱᱟᱹᱜ ᱫᱤᱭᱮ ᱜᱩᱱ ᱞᱟᱜᱟᱜᱼᱟ? 3 দিয়ে᱾ ᱛᱟᱦᱚᱞᱮ ᱞᱟᱦᱟᱛᱮ ᱟᱠᱷᱨᱤᱧᱮᱫ ᱛᱟᱦᱮᱱᱟ, ᱢᱟᱱᱮ ᱠᱤᱨᱤᱧ ᱟᱠᱟᱫᱟ ᱛᱤᱱᱟᱹᱜ ᱛᱮ? 4 5 20 ᱴᱟᱠᱟ ᱛᱮ ᱠᱤᱨᱤᱧ ᱠᱟᱫᱟᱭ, ᱟᱨ ᱟᱠᱷᱨᱤᱧ ᱮᱫᱟᱭ ᱛᱤᱱᱟᱹᱜ ᱛᱮ? 3 ᱟᱴᱷᱮ 24 ᱴᱟᱠᱟ ᱛᱮ᱾ ᱛᱟᱦᱚᱞᱮ 20 ᱴᱟᱠᱟ ᱛᱮ ᱠᱤᱨᱤᱧ ᱟᱠᱟᱫ ᱛᱟᱦᱮᱱᱟ, ᱚᱱᱟ ᱜᱮᱛᱚ ᱢᱮᱱᱫᱟ ᱡᱮ পাঁচটি ধরে আম ক্রয় করে 8 টাকায় 1 ডজন হিসেবে বিক্রয় করে। ᱛᱟᱦᱚᱞᱮ ᱠᱤᱨᱤᱧ ᱟᱠᱟᱫ ᱛᱟᱦᱮᱱᱟᱭ 20 ᱴᱟᱠᱟ ᱛᱮ, ᱟᱠᱷᱨᱤᱧ ᱮᱫᱟᱭ ᱛᱤᱱᱟᱹᱜ ᱛᱮ? 24 ᱴᱟᱠᱟ ᱛᱮ᱾ ᱛᱟᱦᱚᱞᱮ ᱛᱤᱱᱟᱹᱜ ᱞᱟᱵᱷ ᱦᱩᱭᱩᱜ ᱠᱟᱱ ᱛᱟᱭᱟ? ᱛᱤᱱᱟᱹᱜ ᱞᱟᱵᱷ ᱦᱩᱭᱩᱜ ᱠᱟᱱ ᱛᱟᱭᱟ? 20 ᱴᱟᱠᱟ ᱛᱮ ᱠᱤᱨᱤᱧ ᱠᱟᱫᱟᱭ, 24 ᱴᱟᱠᱟ ᱛᱮ ᱟᱠᱷᱨᱤᱧ ᱮᱫᱟᱭ, ᱢᱟᱱᱮ 4 ᱴᱟᱠᱟ ᱨᱮᱱᱟᱜ ᱞᱟᱵᱷ ᱦᱩᱭᱩᱜ ᱠᱟᱱᱟ᱾ ᱛᱟᱦᱚᱞᱮ 4 ᱴᱟᱠᱟ ᱨᱮᱱᱟᱜ ᱞᱟᱵᱷ ᱦᱩᱭᱩᱜ ᱠᱟᱱᱟ ᱛᱤᱱᱟᱹᱜ ᱨᱮ? ᱠᱨᱚᱭ ᱢᱩᱞᱞᱚ ᱩᱯᱚᱨ, ᱢᱟᱱᱮ 4 ᱴᱟᱠᱟ ᱨᱮᱱᱟᱜ ᱞᱟᱵᱷ ᱦᱩᱭᱩᱜ ᱠᱟᱱᱟ ᱛᱤᱱᱟᱹᱜ ᱨᱮ? 20 ᱴᱟᱠᱟ ᱨᱮ᱾ ᱛᱟᱦᱚᱞᱮ ᱯᱟᱨᱥᱮᱱᱴᱮᱡᱽ ᱠᱷᱟᱹᱛᱤᱨ ᱛᱮᱵᱚᱱ ᱪᱤᱠᱟᱹᱭ ᱛᱟᱦᱮᱱᱟᱵᱚᱱ? ᱟᱨᱚ 100 ᱫᱤᱭᱮ ᱵᱚᱱ ᱜᱩᱱ ᱟᱵᱚᱱ, 100 ᱫᱤᱭᱮ ᱵᱚᱱ ᱜᱩᱱᱟ᱾ ᱛᱟᱦᱚᱞᱮ ᱛᱤᱱᱟᱹᱜ ᱦᱩᱭᱩᱜ ᱠᱟᱱᱟ? 0 ᱫᱤᱭᱮ 0 ᱠᱟᱴᱟᱜ ᱠᱟᱱᱟ, 2 ᱫᱤᱭᱮ ᱡᱩᱫᱤ ᱵᱚᱱ ᱠᱟᱴᱟᱣᱟ ᱛᱟᱦᱚᱞᱮ 2 ᱫᱩᱜᱩᱱᱮ 4, ᱢᱟᱱᱮ ᱛᱤᱱᱟᱹᱜ ᱦᱩᱭᱩᱜ ᱠᱟᱱᱟ? 10 ᱜᱩᱱᱤᱛᱚ 2, ᱢᱟᱱᱮ ᱦᱩᱭᱩᱜ ᱠᱟᱱᱟ 20% ᱨᱮᱱᱟᱜ ᱞᱟᱵᱷ ᱦᱩᱭᱩᱜᱼᱟ᱾ ᱛᱟᱦᱚᱞᱮ ᱛᱟᱨ ᱥᱚᱛᱠᱚᱨᱟ ᱞᱟᱵᱷ ᱛᱤᱱᱟᱹᱜ ᱦᱩᱭᱩᱜ ᱠᱟᱱᱟ? 20%᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱦᱮᱞᱳ᱾ ᱦᱳᱭ ᱜᱚᱝᱠᱮ᱾ ᱦᱳᱭ ᱜᱚᱝᱠᱮ᱾ ᱟᱪᱪᱷᱟ᱾ ᱟᱪᱪᱷᱟ, ᱱᱚᱣᱟᱴᱟᱜ ᱵᱚᱱ ᱠᱚᱨᱟᱣ ᱢᱟᱥᱮ ᱦᱟᱸᱜ᱾ ᱠᱚᱨᱟᱣ ᱢᱟᱵᱚᱱ, 30 ᱥᱮᱠᱮᱱᱰ ᱜᱟᱱ ᱥᱚᱢᱚᱭ ᱧᱟᱢᱚᱜ ᱠᱟᱱᱟ᱾ 10% ᱠᱷᱚᱛᱤ ᱜᱚᱝᱠᱮ᱾ ᱟᱪᱪᱷᱟ᱾ ᱟᱪᱪᱷᱟ, ᱡᱟᱦᱟᱸᱭ ᱠᱚ ᱡᱩᱫᱤ ᱵᱟᱵᱚᱱ ᱠᱚᱨᱟᱣ ᱠᱟᱜ ᱠᱷᱟᱱ ᱵᱚᱱ ᱧᱮᱞ ᱢᱟ ᱦᱟᱸᱜ ᱱᱟᱥᱮᱱᱟᱜ᱾ ᱱᱚᱰᱮ ᱪᱮᱫ ᱢᱮᱱ ᱠᱟᱫᱟᱭ? যে 5 টাকায় ছয়টি হিসাবে কিছু লেবু কিনে 3 টাকায় চারটি হিসাবে বিক্রি করলে তার শতকরা লাভ বা ক্ষতি কত? ᱛᱟᱦᱞᱮ ᱵᱚᱥᱛᱩ ᱢᱤᱫ ᱟᱲᱮ, ᱱᱚᱣᱟ ᱟᱲᱮ ᱫᱚ ᱵᱚᱥᱛᱩ ᱢᱮᱱᱟᱜ ᱟᱠᱟᱫᱟ, ᱵᱚᱥᱛᱩ ᱢᱮᱱᱟᱜ ᱟᱠᱟᱫᱟ ᱪᱷᱚᱭᱴᱟ᱾ ᱛᱟᱦᱞᱮ ᱪᱷᱚᱭᱴᱤ ᱵᱚᱥᱛᱩ ᱨᱮᱱᱟᱜ ᱫᱟᱢ ᱛᱤᱱᱟᱹᱜ ᱦᱩᱭᱩᱜ ᱠᱟᱱᱟ? ᱫᱟᱢ ᱦᱩᱭᱩᱜ ᱠᱟᱱᱟ 5 ᱴᱟᱠᱟ᱾ ᱛᱟᱦᱚᱞᱮ ᱪᱮᱫ ᱢᱮᱱ ᱠᱟᱫᱟᱭ? ᱡᱮ ᱪᱟᱨᱴᱤ ᱵᱚᱥᱛᱩ 3 ᱴᱟᱠᱟ, ᱛᱟᱦᱚᱞᱮ ᱪᱟᱨᱴᱤ ᱵᱚᱥᱛᱩ 3 ᱴᱟᱠᱟ᱾ ᱛᱟᱦᱚᱞᱮ ᱱᱚᱜᱼᱚᱭ ᱞᱟᱦᱟ ᱛᱮᱫᱚ 6 ᱢᱮᱱᱟᱜ ᱟᱠᱟᱫᱟ, ᱚᱱᱟ 4, 6 ᱟᱨ 4 ᱞᱚᱥᱟᱜᱩ ᱞᱮᱠᱷᱟᱱ ᱵᱚᱱ ᱛᱤᱱᱟᱹᱜ ᱦᱩᱭᱩᱜᱼᱟ? 12, ᱢᱟᱱᱮ 6 ᱫᱩᱜᱩᱱᱮ 12᱾ ᱛᱟᱦᱚᱞᱮ ᱱᱚᱛᱮ ᱦᱚᱸ 2 ᱫᱤᱭᱮ ᱵᱚᱱ ᱜᱩᱱᱟ, ᱛᱟᱦᱚᱞᱮ 4 ᱛᱤᱱᱮ 12, ᱛᱟᱦᱚᱞᱮ ᱱᱚᱛᱮ ᱦᱚᱸ 3 ᱫᱤᱭᱮ ᱵᱚᱱ ᱜᱩᱱᱟ᱾ ᱛᱟᱦᱚᱞᱮ ᱞᱟᱦᱟᱛᱮ ᱟᱠᱷᱨᱤᱧᱮᱫ ᱛᱟᱦᱮᱱᱟᱭ, ᱢᱟᱱᱮ ᱫᱟᱢ ᱛᱤᱱᱟᱹᱜ ᱛᱟᱦᱮᱸ ᱠᱟᱱᱟ? 10 ᱴᱟᱠᱟ᱾ ᱛᱟᱦᱚᱞᱮ ᱱᱤᱛᱚᱜ ᱫᱚ ᱛᱤᱱᱟᱹᱜ ᱦᱩᱭᱩᱜ ᱠᱟᱱᱟ? 9 ᱴᱟᱠᱟ᱾ ᱛᱟᱦᱚᱞᱮ ᱠᱤᱨᱤᱧ ᱟᱠᱟᱫ ᱛᱟᱦᱮᱱᱟᱭ 10 ᱴᱟᱠᱟ ᱛᱮ, ᱟᱠᱷᱨᱤᱧ ᱮᱫᱟᱭ 9 ᱴᱟᱠᱟ ᱛᱮ, ᱛᱟᱦᱚᱞᱮ ᱞᱚᱥ ᱦᱩᱭᱩᱜ ᱠᱟᱱᱟ ᱱᱤᱥᱪᱚᱭ᱾ ᱛᱟᱦᱚᱞᱮ ᱞᱚᱥ ᱛᱤᱱᱟᱹᱜ ᱨᱮᱱᱟᱜ ᱦᱩᱭᱩᱜ ᱠᱟᱱᱟ? 1 ᱴᱟᱠᱟ ᱨᱮᱱᱟᱜ ᱞᱚᱥ ᱦᱩᱭᱩᱜ ᱠᱟᱱᱟ᱾ ᱛᱟᱦᱚᱞᱮ 1 ᱴᱟᱠᱟ ᱨᱮᱱᱟᱜ ᱞᱚᱥ ᱦᱩᱭᱩᱜ ᱠᱟᱱᱟ ᱛᱤᱱᱟᱹᱜ ᱨᱮ? ᱠᱨᱚᱭ ᱢᱩᱞᱞᱚ ᱛᱤᱱᱟᱹᱜ? 9, ᱵᱟᱝ, ᱠᱨᱚᱭ ᱢᱩᱞᱞᱚ ᱦᱩᱭᱩᱜ ᱠᱟᱱᱟ 10, ᱛᱟᱦᱚᱞᱮ 1/10᱾ ᱟᱨ ᱯᱟᱨᱥᱮᱱᱴᱮᱡᱽ ᱠᱷᱟᱹᱛᱤᱨ ᱵᱚᱱ ᱪᱤᱠᱟᱹᱭ ᱛᱟᱦᱮᱱᱟ ᱵᱚᱱ? 100 ᱫᱤᱭᱮ ᱵᱚᱱ ᱜᱩᱱ ᱟᱵᱚᱱ᱾ ᱛᱟᱦᱚᱞᱮ ᱱᱚᱣᱟ ᱞᱟᱝ ᱛᱤᱱᱟᱹᱜ ᱯᱟᱨᱥᱮᱱᱴ ᱦᱩᱭᱩᱜ ᱠᱟᱱᱟ? 10%᱾ ᱛᱟᱦᱚᱞᱮ 10% ᱛᱤᱱᱟᱹᱜ ᱪᱮᱫ ᱦᱩᱭ ᱠᱟᱱᱟ? 10% ᱞᱚᱥ ᱦᱩᱭ ᱠᱟᱱ ᱛᱟᱭᱟ᱾ ᱟᱪᱪᱷᱟ, ᱯᱚᱨᱮᱨ ᱠᱚᱥᱪᱮᱱ ᱫᱚ ᱪᱮᱫ ᱢᱮᱱᱫᱟᱭ? ᱡᱮ 12টি দ্রব্যের ক্রয় মূল্য 10টি দ্রব্যের বিক্রয় মূল্যের সাথে সমান হলে লাভের হার কত? ᱛᱟᱦᱚᱞᱮ 12টি দ্রব্যের ক্রয় মূল্য, 12টি দ্রব্যের ক্রয় মূল্য 10টি দ্রব্যের বিক্রয় মূল্যের সাথে সমান। ᱛᱟᱦᱚᱞᱮ ᱱᱚᱣᱟ ᱫᱚ ᱪᱮᱫ ᱞᱮᱠᱟ ᱵᱚᱱ ᱠᱚᱨᱟᱣᱟ? ᱛᱟᱦᱚᱞᱮ ᱚᱱᱟ ᱠᱨᱚᱭ ᱢᱩᱞᱞᱚ ᱫᱚ CP ᱜᱮᱵᱚᱱ ᱥᱟᱵ ᱢᱟ, ᱢᱟᱱᱮ ᱢᱤᱢᱤᱫᱴᱟᱝ ᱵᱚᱥᱛᱩ ᱨᱮᱱᱟᱜ ᱠᱨᱚᱭ ᱢᱩᱞᱞᱚ ᱡᱩᱫᱤ CPᱧ ᱥᱟᱵᱟ, ᱟᱨ ᱢᱤᱢᱤᱫᱴᱟᱝ ᱵᱚᱥᱛᱩ ᱨᱮᱱᱟᱜ 20% ᱞᱟᱵᱷ ᱜᱚᱝᱠᱮ᱾ ᱟᱪᱪᱷᱟ, ᱴᱷᱤᱠ᱾ ᱟᱨ ᱛᱟᱦᱚᱞᱮ ᱚᱱᱟ ᱵᱤᱠᱨᱚᱭ ᱢᱩᱞᱞᱚ ᱫᱚ ᱡᱩᱫᱤ SP ᱜᱮᱵᱚᱱ ᱥᱟᱵᱟ, ᱛᱟᱦᱚᱞᱮ 12ᱴᱤ ᱵᱚᱥᱛᱩ ᱨᱮᱱᱟᱜ ᱠᱨᱚᱭ ᱢᱩᱞᱞᱚ, ᱢᱟᱱᱮ ᱢᱤᱢᱤᱫᱴᱟᱝ ᱵᱚᱥᱛᱩ ᱨᱮᱱᱟᱜ ᱠᱨᱚᱭ ᱢᱩᱞᱞᱚ ᱡᱩᱫᱤ CP ᱦᱩᱭᱩᱜᱼᱟ, ᱛᱟᱦᱚᱞᱮ 12ᱴᱤ ᱵᱚᱥᱛᱩ ᱨᱮᱱᱟᱜ ᱠᱨᱚᱭ ᱢᱩᱞᱞᱚ 12 ᱤᱱᱴᱩ CP᱾ ᱪᱮᱫ ᱢᱮᱱ ᱠᱟᱫᱟ? ᱡᱮ 10টি দ্রব্যের বিক্রয় মূল্যের সাথে সমান। ᱛᱟᱦᱚᱞᱮ 10ᱴᱤ ᱵᱚᱥᱛᱩ ᱟᱨ ᱢᱤᱢᱤᱫᱴᱟᱝ ᱵᱚᱥᱛᱩ ᱨᱮᱱᱟᱜ ᱵᱤᱠᱨᱚᱭ ᱢᱩᱞᱞᱚ ᱡᱩᱫᱤ SP ᱵᱚᱱ ᱥᱟᱵᱟ, ᱛᱟᱦᱚᱞᱮ 10 ᱤᱱᱴᱩ SP᱾ ᱟᱪᱪᱷᱟ, ᱢᱤᱫᱴᱮᱱ ᱚᱱᱟ ᱯᱟᱨᱥᱮᱱᱴᱮᱡᱽ ᱨᱮᱜᱮ ᱟᱨᱦᱚᱸ ᱵᱷᱟᱞᱤ ᱠᱷᱚᱱ ᱛᱮᱵᱚᱱ P ᱥᱚᱢᱟᱱ 10 ᱤᱱᱴᱩ SP᱾ ᱟᱪᱪᱷᱟ, ᱛᱟᱦᱚᱞᱮ ᱠᱷᱟᱱ ᱚᱱᱟ ᱥᱤᱯᱤ ᱵᱟᱭ ᱮᱥᱯᱤ ᱡᱩᱫᱤ ᱵᱚᱱ ᱠᱚᱨᱟᱣᱟ, ᱛᱟᱦᱞᱮ ᱥᱤᱯᱤ, ᱚᱱᱟ ᱜᱩᱱ ᱢᱮᱱᱟᱜ ᱟᱠᱟᱫᱟ, ᱱᱚᱛᱮ ᱡᱩᱫᱤ ᱵᱚᱱ ᱟᱹᱜᱩᱭᱟ, ᱢᱟᱱᱮ ᱮᱥᱯᱤ ᱦᱩᱭᱩᱜᱼᱟ᱾ ᱛᱟᱦᱚᱞᱮ ᱱᱚᱰᱮ ᱫᱚ ᱛᱤᱱᱟᱹᱜ ᱥᱟᱨᱮᱡ ᱟᱠᱟᱱᱟ? 10᱾ ᱟᱨ ᱱᱚᱜᱼᱚ ᱱᱟ ᱡᱮᱦᱮᱛᱩ ᱜᱩᱱ ᱛᱟᱦᱮᱸ ᱠᱟᱱᱟ, ᱛᱟᱦᱞᱮ ᱱᱚᱛᱮ ᱨᱟᱭᱤᱴ ᱥᱟᱭᱤᱰ ᱡᱩᱫᱤ ᱵᱚᱱ ᱟᱹᱜᱩᱭ ᱠᱷᱟᱱ ᱫᱚ ᱪᱤᱠᱟᱹ ᱦᱩᱭᱩᱜ ᱠᱟᱱᱟ? ᱵᱷᱟᱜᱽ ᱦᱩᱭᱩᱜ ᱠᱟᱱᱟ᱾ ᱛᱟᱦᱚᱞᱮ 10 ᱵᱟᱭ 12, ᱱᱚᱣᱟ ᱡᱩᱫᱤ ᱵᱚᱱ ᱠᱟᱴᱟ ᱠᱟᱴᱤᱭᱟᱵᱚᱱ, ᱛᱟᱦᱞᱮ ᱛᱤᱱᱟᱹᱜ ᱦᱩᱭᱩᱜ ᱠᱟᱱᱟ? 5 ᱫᱩᱜᱩᱱᱮ 10, 6 ᱫᱩᱜᱩᱱᱮ 12᱾ ᱛᱟᱦᱞᱮ ᱱᱚᱰᱮ ᱵᱚᱱ ᱧᱮᱞ ᱢᱟ, ᱛᱟᱦᱞᱮ ᱥᱤᱯᱤ ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱥᱤᱯᱤ ᱡᱩᱫᱤ 5 ᱢᱮᱱᱟᱜᱼᱟ, ᱛᱟᱦᱞᱮ ᱮᱥᱯᱤ ᱢᱮᱱᱟᱜ ᱟᱠᱟᱫᱟ 6᱾ ᱢᱟᱱᱮ ᱡᱩᱫᱤ ᱠᱨᱚᱭ ᱢᱩᱞᱞᱚ 5 ᱴᱟᱠᱟ ᱦᱩᱭᱩᱜᱼᱟ, ᱛᱟᱦᱞᱮ ᱵᱤᱠᱨᱚᱭ ᱢᱩᱞᱞᱚ ᱦᱩᱭᱩᱜ ᱠᱟᱱᱟ 6 ᱴᱟᱠᱟ᱾ ᱛᱟᱦᱚᱞᱮ ᱠᱚᱢ, ᱢᱟᱱᱮ ᱠᱤᱨᱤᱧ ᱠᱟᱫᱟᱭ 5 ᱴᱟᱠᱟ ᱛᱮ, ᱵᱤᱠᱨᱚᱭ ᱫᱟᱭ, ᱢᱟᱱᱮ ᱟᱠᱷᱨᱤᱧ ᱫᱟᱭ 6 ᱴᱟᱠᱟ ᱛᱮ, ᱛᱟᱦᱞᱮ ᱱᱤᱥᱪᱚᱭ ᱯᱨᱚᱯᱷᱤᱴ ᱦᱩᱭᱩᱜ ᱠᱟᱱᱟ᱾ ᱛᱟᱦᱞᱮ ᱯᱨᱚᱯᱷᱤᱴ ᱦᱩᱭᱩᱜ ᱠᱟᱱᱟ ᱛᱤᱱᱟᱹᱜ? 1 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ ᱠᱤᱨᱤᱧ ᱠᱟᱫᱟᱭ ᱛᱤᱱᱟᱹᱜ ᱛᱮ? 5 ᱴᱟᱠᱟ ᱛᱮ, ᱟᱠᱷᱨᱤᱧ ᱮᱫᱟᱭ 6 ᱴᱟᱠᱟ ᱛᱮ, ᱢᱟᱱᱮ 1 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ ᱛᱟᱦᱞᱮ 1 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ ᱛᱤᱱᱟᱹᱜ ᱨᱮ? ᱠᱤᱨᱤᱧ ᱠᱟᱫᱟᱭ ᱛᱤᱱᱟᱹᱜ ᱨᱮ? 5 ᱨᱮ᱾ ᱛᱟᱦᱞᱮ 1 ᱵᱟᱭ 5᱾ ᱟᱨ ᱯᱟᱨᱥᱮᱱᱴᱮᱡᱽ ᱠᱷᱟᱹᱛᱤᱨ ᱵᱚᱱ ᱪᱤᱠᱟᱹᱭᱟᱵᱚᱱ? 100 ᱫᱤᱭᱮ ᱵᱚᱱ ᱜᱩᱱ ᱟᱵᱚᱱ᱾ ᱛᱟᱦᱞᱮ ᱛᱤᱱᱟᱹᱜ ᱦᱩᱭᱱᱟ? 5 20 100, ᱢᱟᱱᱮ 20% ᱨᱮᱱᱟᱜ ᱞᱟᱵᱷ ᱦᱩᱭᱩᱜ ᱠᱟᱱᱟ᱾ ᱵᱩᱡᱽ ᱫᱟᱲᱮ ᱠᱟᱫᱟ ᱵᱚᱱ? ᱦᱳᱭ ᱜᱚᱢᱠᱮ᱾ ᱟᱪᱪᱷᱟ, ᱛᱟᱦᱞᱮ ᱱᱮᱠᱥᱴ ᱠᱚᱥᱪᱮᱱ ᱵᱚᱱ ᱧᱮᱞ ᱢᱟ᱾ ᱧᱮᱞ ᱢᱟᱵᱚᱱ᱾ ᱪᱮᱫ ᱢᱮᱱᱫᱟᱭ ᱡᱮ A একটি বই B কে 15% লাভে, B ওই বইটি C কে 20% লাভে 690 টাকায় বিক্রয় করে, তাহলে A বইটি কত টাকায় কিনেছিল? ᱛᱟᱦᱞᱮ ᱢᱮᱱᱟᱜ ᱟᱠᱟᱫᱟ ᱯᱨᱚᱛᱷᱚᱢ ᱨᱮ 15%, ᱛᱟᱨᱯᱚᱨᱮ ᱢᱮᱱᱟᱜ ᱟᱠᱟᱫᱟ 20%᱾ ᱛᱟᱦᱞᱮ 15% ᱟᱨ 20% ᱯᱨᱚᱛᱷᱚᱢ ᱨᱮᱵᱚᱱ ᱵᱷᱚᱜᱽᱱᱟᱝᱥᱚ ᱵᱚᱱ ᱩᱰᱩᱠ ᱢᱟ᱾ 15%, 15% ᱢᱟᱱᱮ 5, ᱢᱟᱱᱮ 5% ᱛᱤᱱᱟᱹᱜ ᱦᱩᱭᱩᱜᱼᱟ? 5% ᱵᱚᱱ ᱵᱟᱲᱟᱭᱟ ᱛᱤᱱᱟᱹᱜ? 1 ᱵᱟᱭ 20, ᱢᱟᱱᱮ 15% ᱦᱩᱭᱩᱜ ᱠᱟᱱᱟ ᱱᱚᱣᱟ ᱨᱮᱱᱟᱜ 3 ᱜᱩᱱ, ᱢᱟᱱᱮ 3 ᱵᱟᱭ 20᱾ ᱚᱱᱟ ᱵᱟᱨ ᱵᱟᱨ ᱢᱮᱱ ᱦᱩᱭᱩᱜ ᱠᱟᱱᱟ ᱚᱱᱟ ᱠᱷᱟᱹᱛᱤᱨ ᱛᱮᱜᱮ, ᱡᱟᱛᱮ ᱠᱚᱨᱮ ᱱᱚᱜᱼᱚ ᱱᱚᱣᱟ ᱫᱚ ᱟᱫᱚ ᱠᱚᱨᱟᱣ ᱛᱮ ᱥᱚᱢᱚᱭ ᱵᱟᱝ ᱡᱟᱛᱮ ᱞᱟᱜᱟᱜ ᱢᱟ᱾ 15% ᱢᱟᱱᱮ ᱡᱟᱛᱮ ᱰᱟᱭᱨᱮᱠᱴ 3 ᱵᱟᱭ 20 ᱵᱚᱱ ᱚᱞ ᱫᱟᱲᱮᱭᱟᱜ ᱢᱟ, ᱚᱱᱟ ᱠᱷᱟᱹᱛᱤᱨ ᱛᱮ ᱚᱱᱟ ᱵᱟᱨ ᱵᱟᱨ ᱫᱤᱥᱟᱹ ᱦᱩᱭᱩᱜ ᱠᱟᱱᱟ ᱡᱮ 5% ᱦᱩᱭᱩᱜ ᱠᱟᱱᱟ 1 ᱵᱟᱭ 20, ᱛᱟᱦᱞᱮ 15% 3 ᱵᱟᱭ 20, ᱴᱷᱤᱠ ᱜᱮᱭᱟ᱾ ᱛᱟᱦᱚᱞᱮ ᱟᱨ ᱪᱮᱫ ᱢᱮᱱᱟᱜ ᱟᱠᱟᱫᱟ ᱡᱮ 20%, 20%, ᱚᱱᱟ 20% ᱥᱚᱢᱟᱱ ᱛᱤᱱᱟᱹᱜ ᱵᱚᱱ ᱵᱟᱲᱟᱭᱟ? 20% ᱥᱚᱢᱟᱱ ᱦᱩᱭᱩᱜ ᱠᱟᱱᱟ 1 ᱵᱟᱭ 5᱾ ᱪᱮᱫ ᱪᱮᱫ ᱚᱠᱚᱭ ᱠᱚ ᱢᱮᱱᱟᱜ ᱠᱚᱣᱟ? ᱮ ᱢᱮᱱᱟᱭᱟ, ᱵᱤ ᱢᱮᱱᱟᱭᱟ ᱟᱨ ᱥᱤ ᱢᱮᱱᱟᱭᱟ᱾ ᱮ, ᱵᱤ ᱟᱨ ᱥᱤ᱾ ᱪᱮᱫ ᱢᱮᱱᱫᱟᱭ? ᱡᱮ ᱮ ᱵᱤ ᱠᱮ 15% ᱞᱟᱵᱷ ᱦᱮ᱾ ᱛᱟᱦᱞᱮ ᱮ ᱡᱩᱫᱤ 20 ᱴᱟᱠᱟ ᱛᱮ ᱟᱠᱷᱨᱤᱧᱟᱭ, ᱢᱟᱱᱮ ᱮ ᱡᱩᱫᱤ 20 ᱴᱟᱠᱟ ᱛᱮ ᱠᱤᱨᱤᱧᱟᱭ, ᱛᱟᱦᱞᱮ ᱟᱠᱷᱨᱤᱧ ᱨᱮ 15% ᱞᱟᱵᱷ ᱦᱮ, ᱢᱟᱱᱮ 20 ᱠᱷᱚᱱᱟᱜ ᱛᱤᱱᱟᱹᱜ ᱦᱩᱭᱩᱜ ᱛᱟᱭᱟ? ᱵᱤ ᱟᱠᱷᱨᱤᱧᱟᱭ 3 ᱴᱟᱠᱟ ᱨᱮᱱᱟᱜ ᱯᱨᱚᱯᱷᱤᱴ ᱛᱮ, ᱢᱟᱱᱮ 20 ᱠᱷᱚᱱᱟᱜ 23 ᱛᱮ ᱟᱠᱷᱨᱤᱧ ᱮᱫᱟᱭ᱾ ᱟᱪᱪᱷᱟ, ᱛᱟᱨᱯᱚᱨᱮ ᱪᱮᱫ ᱢᱮᱱ ᱠᱟᱫᱟ ᱡᱮ ᱵᱤ ᱥᱤ ᱠᱮ 20% ᱞᱟᱵᱷ ᱦᱮ᱾ ᱛᱟᱦᱚᱞᱮ ᱵᱤ ᱨᱮᱱᱟᱜ ᱠᱨᱚᱭ ᱢᱩᱞᱞᱚ ᱡᱩᱫᱤ 5 ᱦᱩᱭᱩᱜᱼᱟ, ᱛᱟᱦᱚᱞᱮ 5 ᱨᱮᱱᱟᱜ 20% ᱢᱟᱱᱮ 1 ᱨᱮᱱᱟᱜ ᱯᱨᱚᱯᱷᱤᱴ, ᱢᱟᱱᱮ 5 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ ᱛᱤᱱᱟᱹᱜ ᱛᱮ? 6 ᱴᱟᱠᱟ ᱛᱮ᱾ ᱛᱟᱦᱚᱞᱮ ᱱᱚᱜᱼᱚ ᱱᱟ ᱵᱚᱱ ᱵᱟᱲᱟᱭ ᱜᱮᱭᱟᱵᱚᱱ, ᱚᱱᱟ ᱚᱱᱩᱯᱟᱛ, ᱡᱮᱢᱚᱱ ᱮ ᱚᱱᱩᱯᱟᱛ ᱵᱤ ᱛᱤᱱᱟᱹᱜ ᱦᱩᱭᱱᱟ? 20 ᱚᱱᱩᱯᱟᱛ 23, ᱟᱨ ᱵᱤ ᱚᱱᱩᱯᱟᱛ ᱥᱤ ᱦᱩᱭᱱᱟ ᱛᱤᱱᱟᱹᱜ? 5 ᱚᱱᱩᱯᱟᱛ 6᱾ ᱛᱟᱦᱚᱞᱮ ᱱᱚᱣᱟ ᱫᱚᱵᱚᱱ ᱚᱱᱟ ᱯᱟᱨᱥᱮᱱᱴᱮᱡᱽ ᱥᱚᱢᱚᱭ ᱵᱚᱱ ᱠᱚᱨᱟᱣ ᱠᱟᱫᱟ ᱱᱟᱥᱮᱱᱟᱜ, ᱡᱮ ᱡᱟᱦᱟᱸ ᱠᱚᱨᱮ ᱚᱱᱟ ᱯᱷᱟᱸᱠᱟ ᱡᱟᱭᱜᱟ ᱢᱮᱱᱟᱜ ᱟᱠᱟᱫᱟ, ᱱᱚᱣᱟ 23, ᱢᱟᱱᱮ ᱱᱚᱰᱮ ᱦᱚᱸ ᱛᱤᱱᱟᱹᱜ ᱵᱚᱱ ᱵᱟᱹᱭᱥᱟᱹᱣ ᱟᱵᱚᱱ? 23᱾ ᱟᱨ ᱱᱚᱛᱮ 5 ᱢᱮᱱᱟᱜ ᱟᱠᱟᱫᱟ, ᱛᱟᱦᱚᱞᱮ 5 ᱱᱚᱛᱮ ᱦᱚᱸ 5 ᱵᱚᱱ ᱵᱟᱹᱭᱥᱟᱹᱣ ᱟᱢᱟ᱾ ᱠᱤᱝᱵᱟ ᱱᱚᱰᱮ ᱵᱚᱱ ᱧᱮᱞ ᱮᱫᱟ ᱪᱮᱫ, ᱡᱮ ᱚᱱᱟ 23 ᱢᱮᱱᱟᱜ ᱟᱠᱟᱫᱟ, ᱢᱟᱱᱮ ᱡᱟᱦᱟᱸ ᱛᱮ ᱠᱤᱨᱤᱧ ᱟᱠᱟᱫᱟᱭ, ᱢᱟᱱᱮ ᱵᱤ ᱨᱮᱱᱟᱜ ᱡᱟᱦᱟᱸ ᱠᱨᱚᱭ ᱢᱩᱞᱞᱚ, ᱵᱤ ᱨᱮᱱᱟᱜ ᱠᱨᱚᱭ ᱢᱩᱞᱞᱚ ᱢᱤᱫ ᱫᱷᱟᱣ 23 ᱦᱩᱭᱩᱜ ᱠᱟᱱᱟ, ᱢᱤᱫ ᱫᱷᱟᱣ 5 ᱦᱩᱭᱩᱜ ᱠᱟᱱᱟ, ᱛᱟᱦᱚᱞᱮ ᱚᱱᱟ ᱮᱠᱪᱩᱭᱮᱞᱤ ᱫᱚ ᱥᱚᱢᱟᱱ ᱞᱟᱜᱟᱣ ᱟᱵᱚᱱᱟ᱾ ᱛᱟᱦᱚᱞᱮ ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ, ᱱᱚᱣᱟ ᱦᱚᱸ 5 ᱫᱤᱭᱮ ᱵᱚᱱ ᱜᱩᱱᱟ, ᱢᱟᱱᱮ ᱱᱚᱛᱮ ᱦᱚᱸ 5 ᱫᱤᱭᱮ ᱜᱩᱱ ᱞᱟᱜᱟᱜᱼᱟ, ᱟᱨ ᱱᱚᱣᱟ 23 ᱫᱤᱭᱮ ᱜᱩᱱ, ᱢᱟᱱᱮ ᱱᱚᱛᱮ ᱦᱚᱸ 23 ᱫᱤᱭᱮ ᱜᱮ ᱜᱩᱱ ᱞᱟᱜᱟᱜᱼᱟ᱾ ᱵᱟᱝ ᱢᱚᱱᱮ ᱦᱚᱸ ᱵᱩᱡᱷᱟᱹᱣ ᱫᱟᱲᱮᱭᱟᱜ ᱪᱚ ᱯᱮ᱾ ᱦᱮᱸ᱾ ᱜᱚᱝᱠᱮ, ᱪᱮᱛᱟᱱ ᱞᱟᱛᱟᱨ ᱵᱟᱝ ᱜᱩᱱᱚᱜᱼᱟ? ᱟᱪᱪᱷᱟ, ᱦᱮᱸ, ᱚᱱᱟᱜᱤᱧ ᱢᱮᱱ ᱦᱚᱪᱚᱭᱮᱫᱟ ᱡᱮ ᱱᱤᱛᱚᱜ ᱫᱚᱵᱚᱱ ᱜᱩᱱ ᱟᱵᱚᱱ ᱪᱮᱛᱟᱱ ᱞᱟᱛᱟᱨ᱾ ᱛᱚ 5, ᱢᱟᱱᱮ 20 ᱜᱩᱱᱤᱛᱚ 5, ᱢᱟᱱᱮ ᱛᱤᱱᱟᱹᱜ ᱦᱩᱭᱩᱜ ᱠᱟᱱᱟ? 20 ᱜᱩᱱᱤᱛᱚ 5 ᱢᱟᱱᱮ ᱦᱩᱭᱩᱜ ᱠᱟᱱᱟ 100᱾ ᱟᱨ ᱱᱚᱣᱟ ᱡᱩᱫᱤ ᱵᱚᱱ ᱜᱩᱱᱟ, ᱛᱟᱦᱞᱮ ᱵᱤ ᱨᱮᱱᱟᱜ ᱫᱚ ᱮᱠᱪᱩᱭᱮᱞᱤ ᱫᱚ ᱠᱳᱱᱳ ᱵᱟᱝ ᱩᱰᱩᱠ ᱮ ᱢᱮᱱ ᱠᱟᱫᱟ᱾ ᱛᱟᱦᱞᱮ ᱵᱤ ᱨᱮᱱᱟᱜ ᱫᱚ ᱡᱩᱫᱤ, ᱟᱪᱪᱷᱟ, ᱵᱤ ᱨᱮᱱᱟᱜ ᱦᱚᱸ ᱡᱩᱫᱤ ᱵᱚᱱ ᱩᱰᱩᱠ ᱠᱟᱜᱼᱟ ᱵᱚᱱ, ᱛᱟᱦᱞᱮ ᱛᱤᱱᱟᱹᱜ ᱦᱩᱭᱩᱜ ᱠᱟᱱᱟ? 5 ᱛᱤᱱᱮ 15, ᱟᱨ 5 ᱫᱩᱜᱩᱱᱮ 10 ᱟᱨ ᱮᱠᱮ 11᱾ ᱟᱨ ᱱᱚᱣᱟ ᱡᱩᱫᱤ ᱵᱚᱱ ᱜᱩᱱᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? ᱛᱟᱦᱞᱮ 3 ᱪᱷᱚᱠ 18, ᱟᱨ 6 ᱫᱩᱜᱩᱱᱮ 12 ᱟᱨ ᱮᱠᱮ 13᱾ ᱛᱟᱦᱞᱮ A ᱚᱱᱩᱯᱟᱛ B ᱚᱱᱩᱯᱟᱛ C ᱛᱤᱱᱟᱹᱜ ᱦᱩᱭᱱᱟ? 100 ᱚᱱᱩᱯᱟᱛ 115 ᱚᱱᱩᱯᱟᱛ 138᱾ ᱛᱟᱦᱞᱮ A ᱡᱩᱫᱤ 100 ᱴᱟᱠᱟ ᱛᱮ ᱠᱤᱨᱤᱧ ᱠᱟᱫᱟᱭ, ᱚᱱᱟ B ᱴᱷᱮᱱᱮ ᱟᱹᱠᱷᱨᱤᱧ ᱞᱮᱠᱷᱟᱱ ᱛᱤᱱᱟᱹᱜ ᱛᱮ ᱟᱹᱠᱷᱨᱤᱧ ᱠᱟᱫᱟᱭ? 115 ᱛᱮ᱾ ᱟᱨ B C ᱴᱷᱮᱱᱮ ᱟᱹᱠᱷᱨᱤᱧ ᱠᱟᱫᱟ ᱛᱤᱱᱟᱹᱜ ᱛᱮ? 138 ᱤᱭᱩᱱᱤᱴ ᱛᱮ᱾ ᱠᱤᱱᱛᱩ 138 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 690 ᱴᱟᱠᱟ᱾ ᱛᱟᱦᱞᱮ 138 ᱤᱭᱩᱱᱤᱴ ᱦᱩᱭᱩᱜ ᱠᱟᱱᱟ ᱛᱤᱱᱟᱹᱜ? 690 ᱴᱟᱠᱟ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 690 ᱵᱟᱭ 138᱾ ᱪᱮᱫ ᱢᱮᱱ ᱠᱟᱫᱟ ᱡᱮ A বইটি কত টাকায় কিনেছিল? ᱛᱟᱦᱞᱮ A ᱦᱩᱭᱩᱜ ᱠᱟᱱᱟ ᱛᱤᱱᱟᱹᱜ? 100᱾ ᱛᱟᱦᱞᱮ 100 ᱤᱭᱩᱱᱤᱴ ᱛᱤᱱᱟᱹᱜ ᱦᱩᱭᱩᱜᱼᱟ? ᱡᱮ ᱱᱤᱱᱟᱹᱜ ᱜᱩᱱᱤᱛᱚ 100᱾ ᱛᱟᱦᱞᱮ ᱱᱚᱣᱟ ᱡᱩᱫᱤ ᱵᱚᱱ 3 ᱪᱚᱠ 18, 6 ᱫᱩᱜᱩᱱᱮ 12 ᱟᱨ 13᱾ ᱚᱱᱟ ᱵᱚᱱ ᱠᱟᱴᱟᱠᱟᱴᱤ ᱢᱟᱥᱮ, ᱛᱤᱱᱟᱹᱜ ᱩᱰᱩᱠᱚᱜ ᱠᱟᱱᱟ ᱧᱮᱞ ᱛᱟᱵᱚᱱ ᱯᱮ᱾ 5 ᱫᱤᱭᱮ ᱡᱩᱫᱤ ᱵᱚᱱ ᱠᱟᱴᱟᱣᱟ, 5 ᱟᱴᱮ 40, 5 ᱛᱤᱱᱮ 15, 16, 5 ᱫᱤᱭᱮ ᱢᱚᱱᱮ ᱦᱚᱭ ᱠᱟᱴᱟᱠᱟᱴᱤ ᱪᱟᱞᱟᱜ ᱠᱟᱱᱟ᱾ 5 ᱟᱴᱮ 40 ᱨᱮ 0, 5 ᱛᱤᱱᱮ 15 ᱟᱨ 4 ᱨᱮ ᱦᱳᱭ ᱜᱚᱢᱠᱮ, 5 ᱫᱤᱭᱮ᱾ 19᱾ ᱛᱟᱦᱞᱮ ᱛᱤᱱᱟᱹᱜ ᱛᱮ ᱪᱟᱞᱟᱜ ᱠᱟᱱᱟ? 5 ᱫᱤᱭᱮ᱾ ᱛᱟᱦᱞᱮ 100 ᱤᱭᱩᱱᱤᱴ ᱡᱟᱭᱜᱟ ᱨᱮ ᱛᱤᱱᱟᱹᱜ ᱦᱩᱭᱩᱜ ᱠᱟᱱᱟ? 5 ᱜᱩᱱᱤᱛᱚ 500 ᱦᱩᱭᱩᱜ ᱠᱟᱱᱟ, ᱛᱟᱦᱞᱮ 500᱾ 500᱾ ᱛᱟᱦᱞᱮ ᱛᱤᱱᱟᱹᱜ ᱦᱩᱭᱱᱟ? A ᱛᱟᱦᱞᱮ ᱛᱤᱱᱟᱹᱜ ᱛᱮ ᱠᱤᱨᱤᱧ ᱠᱟᱫ ᱛᱟᱦᱮᱱᱟᱭ? 500 ᱴᱟᱠᱟ ᱛᱮ᱾ ᱟᱪᱪᱷᱟ, ᱵᱩᱡᱽ ᱫᱟᱲᱮ ᱠᱟᱫᱟ ᱵᱚ ᱥᱮ? ᱱᱟᱥᱮᱱᱟᱜ ᱵᱚᱱ ᱨᱮᱥᱯᱚᱱᱥ ᱢᱟᱥᱮ᱾ ᱦᱮᱸ, ᱯᱚᱨᱮᱨ ᱠᱚᱥᱪᱮᱱ ᱟᱨᱦᱚᱸ ᱚᱱᱠᱟ ᱜᱮ ᱢᱮᱱᱟᱜ ᱟᱠᱟᱫᱟ ᱟᱨ ᱢᱤᱫᱴᱮᱱ᱾ ᱜᱚᱢᱠᱮ, ᱟᱨ ᱢᱤᱫ ᱫᱷᱟᱣ᱾ ᱟᱪᱪᱷᱟ, ᱟᱨ ᱢᱤᱫ ᱫᱷᱟᱣ ᱱᱟᱥᱮᱱᱟᱜ ᱤᱧ ᱠᱚᱨᱟᱣᱮᱫ ᱛᱟᱵᱚᱱᱟ᱾ ᱦᱚᱸ 15%, 15% ᱢᱟᱱᱮ ᱛᱤᱱᱟᱹᱜ ᱦᱩᱭᱩᱜ ᱠᱟᱱᱟ? 3/20᱾ ᱟᱨ 20% ᱢᱟᱱᱮ ᱛᱤᱱᱟᱹᱜ ᱦᱩᱭᱩᱜ ᱠᱟᱱᱟ? 20% ᱢᱟᱱᱮ ᱦᱩᱭᱩᱜ ᱠᱟᱱᱟ 1/5᱾ ᱛᱟᱦᱞᱮ ᱱᱚᱰᱮ ᱪᱮᱫ ᱢᱮᱱᱟᱜ ᱠᱟᱫᱟ? ᱚᱠᱚᱭ ᱠᱚ ᱢᱮᱱᱟᱜ ᱠᱚᱣᱟ? A ᱢᱮᱱᱟᱭᱟ, B ᱢᱮᱱᱟᱭᱟ ᱟᱨ C ᱢᱮᱱᱟᱭᱟ᱾ ᱪᱮᱫ ᱢᱮᱱᱫᱟᱭ? A B ᱠᱮ 15% ᱞᱟᱵᱷ ᱦᱮ᱾ ᱛᱟᱦᱞᱮ A ᱨᱮᱱᱟᱜ ᱠᱨᱚᱭ ᱢᱩᱞᱞᱚ ᱡᱩᱫᱤ 20 ᱦᱩᱭᱩᱜᱼᱟ, ᱛᱟᱦᱞᱮ 20 ᱨᱮᱱᱟᱜ 15% 3 ᱴᱟᱠᱟ ᱨᱮᱱᱟᱜ ᱞᱟᱵᱷ ᱦᱩᱭᱩᱜ ᱠᱟᱱᱟ᱾ ᱛᱟᱦᱞᱮ 20 ᱠᱷᱚᱱᱟᱜ ᱡᱩᱫᱤ 20 ᱴᱟᱠᱟ ᱛᱮ ᱠᱤᱨᱤᱧ ᱠᱮᱫᱟᱭ A, ᱛᱟᱦᱞᱮ ᱟᱠᱷᱨᱤᱧ ᱮᱫᱟᱭ ᱚᱱᱟ ᱨᱮᱱᱟᱜ 15% ᱞᱟᱵᱷ ᱦᱮ, ᱢᱟᱱᱮ 3 ᱴᱟᱠᱟ ᱨᱮᱱᱟᱜ ᱞᱟᱵᱷ ᱛᱮ, ᱢᱟᱱᱮ 20 ᱠᱷᱚᱱᱟᱜ ᱟᱠᱷᱨᱤᱧ ᱟᱭ ᱠᱟᱱᱟ ᱛᱤᱱᱟᱹᱜ B? 23 ᱴᱟᱠᱟ ᱛᱮ᱾ ᱛᱟᱨᱯᱚᱨᱮ ᱪᱮᱫ ᱢᱮᱱᱫᱟᱭ ᱡᱮ B C ᱠᱮ 20% ᱞᱟᱵᱷ ᱦᱮ, ᱡᱩᱫᱤ 5 ᱴᱟᱠᱟ ᱛᱮ ᱠᱤᱨᱤᱧᱟ, ᱛᱟᱦᱞᱮ ᱚᱱᱟ ᱨᱮᱱᱟᱜ 1 ᱴᱟᱠᱟ ᱨᱮᱱᱟᱜ ᱞᱟᱵᱷ ᱦᱩᱭᱩᱜᱼᱟ, ᱢᱟᱱᱮ 5 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ 6 ᱴᱟᱠᱟ ᱛᱮ᱾ ᱛᱟᱦᱞᱮ ᱱᱚᱰᱮ ᱵᱚᱱ ᱧᱮᱞ ᱢᱟ, ᱱᱚᱜᱼᱚᱭ ᱞᱟᱝ ᱱᱚᱣᱟ 23 ᱢᱮᱱᱟᱜ ᱟᱠᱟᱫᱟ ᱟᱨ 5 ᱦᱩᱭᱩᱜ ᱠᱟᱱᱟ, ᱵᱟᱨ, ᱢᱟᱱᱮ B ᱨᱮᱱᱟᱜ ᱡᱟᱦᱟᱸ ᱠᱨᱚᱭ ᱢᱩᱞᱞᱚ ᱚᱱᱟ ᱛᱚ ᱥᱚᱢᱟᱱ ᱦᱩᱭᱩᱜ ᱪᱟᱹᱦᱤ᱾ ᱛᱟᱦᱞᱮ ᱚᱱᱟ ᱥᱚᱢᱟᱱ ᱠᱷᱟᱹᱛᱤᱨ ᱛᱮᱵᱚᱱ ᱪᱤᱠᱟᱹᱭ ᱛᱟᱦᱮᱱᱟ ᱟᱵᱚ? ᱛᱟᱦᱞᱮ ᱚᱱᱟ ᱡᱮᱢᱚᱱ ᱱᱚᱣᱟ ᱡᱩᱫᱤ 5 ᱫᱤᱭᱮ ᱵᱚᱱ ᱜᱩᱱᱟ, ᱛᱟᱦᱞᱮ ᱱᱚᱛᱮ ᱦᱚᱸ ᱛᱤᱱᱟᱹᱜ ᱫᱤᱭᱮ ᱜᱩᱱ ᱞᱟᱜᱟᱜᱼᱟ? 5 ᱫᱤᱭᱮ᱾ ᱛᱟᱦᱞᱮ ᱱᱚᱣᱟ ᱡᱩᱫᱤ 23 ᱫᱤᱭᱮ ᱵᱚᱱ ᱜᱩᱱᱟ, ᱛᱟᱦᱞᱮ ᱱᱚᱛᱮ ᱦᱚᱸ 23 ᱫᱤᱭᱮ ᱜᱩᱱ ᱞᱟᱜᱟᱜᱼᱟ᱾ ᱟᱨ ᱵᱟᱝᱠᱷᱟᱱ ᱰᱟᱭᱨᱮᱠᱴ ᱡᱟᱦᱟᱸ ᱱᱤᱭᱚᱢ ᱦᱩᱭᱩᱜ ᱠᱟᱱᱟ, ᱱᱚᱛᱮ ᱡᱟᱦᱟᱸ ᱢᱮᱱᱟᱜ ᱟᱠᱟᱫᱟ 23, ᱛᱟᱦᱞᱮ ᱚᱱᱟ 23 ᱜᱮ ᱱᱚᱛᱮ ᱵᱚᱱ ᱜᱩᱱ, ᱱᱚᱛᱮ ᱦᱚᱸ ᱚᱱᱟ 23 ᱜᱮᱵᱚᱱ ᱚᱞᱟ, ᱟᱨ ᱱᱚᱛᱮ ᱡᱮᱢᱚᱱ 5 ᱢᱮᱱᱟᱜᱼᱟ, ᱛᱟᱦᱞᱮ ᱚᱱᱟᱛᱮ 5 ᱜᱮᱵᱚᱱ ᱚᱞ ᱠᱟᱜᱼᱟ᱾ ᱚᱱᱟ ᱠᱷᱟᱹᱛᱤᱨ ᱛᱮ ᱛᱟᱦᱚᱞᱮ ᱛᱤᱱᱟᱹᱜ ᱦᱩᱭᱱᱟ? ᱱᱚᱜᱼᱚ ᱱᱚᱣᱟ ᱡᱩᱫᱤ ᱵᱚᱱ ᱜᱩᱱ ᱠᱟᱜᱼᱟ, ᱛᱟᱦᱞᱮ ᱠᱷᱟᱱ ᱫᱚ ᱦᱩᱭᱩᱜ ᱠᱟᱱᱟ 5 ᱜᱩᱱᱤᱛᱚ 20 ᱢᱟᱱᱮ ᱛᱤᱱᱟᱹᱜ ᱦᱩᱭᱱᱟ? 100᱾ 5 ᱜᱩᱱᱤᱛᱚ 20 ᱢᱟᱱᱮ ᱦᱩᱭᱩᱜ ᱠᱟᱱᱟ 100᱾ ᱟᱨ ᱚᱱᱟ ᱡᱩᱫᱤ 6 ᱜᱩᱱᱤᱛᱚ 23, 6 ᱜᱩᱱᱤᱛᱚ 23 ᱛᱤᱱᱟᱹᱜ ᱦᱩᱭᱩᱜ ᱠᱟᱱᱟ? 138᱾ ᱟᱨ ᱱᱚᱣᱟ ᱫᱚ ᱛᱤᱱᱟᱹᱜ ᱦᱩᱭᱱᱟ? 115᱾ ᱛᱟᱦᱚᱞᱮ A ᱚᱱᱩᱯᱟᱛ B ᱚᱱᱩᱯᱟᱛ C ᱦᱩᱭᱱᱟ 100 ᱚᱱᱩᱯᱟᱛ 115 ᱚᱱᱩᱯᱟᱛ 138᱾ ᱛᱟᱦᱚᱞᱮ 138 ᱢᱟᱱᱮ C ᱡᱟᱦᱟᱸᱭ ᱠᱤᱨᱤᱧ ᱠᱟᱫᱟ ᱚᱱᱟ ᱫᱟᱢ ᱢᱮᱱᱟᱜ ᱟᱠᱟᱫᱟ᱾ ᱱᱚᱜᱼᱚᱭ ᱡᱮ C ᱮᱛᱚ 20% ᱞᱟᱵᱷᱮ ᱮᱛᱚ ᱴᱟᱠᱟ, ᱢᱟᱱᱮ B ᱟᱠᱷᱨᱤᱧ ᱠᱟᱫᱮᱭᱟ C, ᱛᱟᱦᱞᱮ ᱛᱤᱱᱟᱹᱜ ᱨᱮ, ᱛᱤᱱᱟᱹᱜ ᱛᱮ ᱟᱠᱷᱨᱤᱧ ᱠᱟᱫᱟ? 138᱾ ᱛᱟᱦᱞᱮ 138 ᱤᱭᱩᱱᱤᱴ ᱛᱤᱱᱟᱹᱜ ᱦᱩᱭᱩᱜ ᱠᱟᱱᱟ? 138 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 690᱾ 138 ᱦᱩᱭᱩᱜ ᱠᱟᱱᱟ 690᱾ ᱛᱟᱦᱞᱮ 1 ᱤᱭᱩᱱᱤᱴ ᱛᱤᱱᱟᱹᱜ ᱦᱩᱭᱩᱜ ᱠᱟᱱᱟ? 690 ᱵᱟᱭ 138᱾ ᱛᱟᱦᱞᱮ ᱠᱚᱛᱚ ᱴᱟᱠᱟ A ᱠᱨᱚᱭ ᱠᱚᱨᱮ? ᱛᱟᱦᱞᱮ A ᱠᱨᱚᱭ ᱠᱮᱫ ᱛᱤᱱᱟᱹᱜ ᱛᱮ? 100 ᱴᱟᱠᱟ ᱛᱮ᱾ ᱛᱟᱦᱞᱮ 100 ᱤᱭᱩᱱᱤᱴ ᱦᱩᱭᱩᱜ ᱠᱟᱱᱟ 108, ᱢᱟᱱᱮ 690 ᱵᱟᱭ 138 ᱜᱩᱱᱤᱛᱚ 100᱾ ᱱᱚᱣᱟ ᱡᱩᱫᱤ ᱵᱚᱱ ᱠᱟᱴᱟᱠᱟᱴᱤᱭᱟ, ᱛᱟᱦᱚᱞᱮ ᱠᱷᱟᱱ ᱛᱤᱱᱟᱹᱜ ᱦᱩᱭᱱᱟ? ᱱᱚᱣᱟ 5 ᱟᱨ 5 ᱜᱩᱱᱤᱛᱚ 100, ᱢᱟᱱᱮ ᱦᱩᱭᱩᱜ ᱠᱟᱱᱟ 500 ᱴᱟᱠᱟ᱾ ᱛᱟᱦᱚᱞᱮ A ᱨᱮᱱᱟᱜ ᱠᱨᱚᱭ ᱢᱩᱞᱞᱚ ᱫᱚ ᱦᱩᱭᱩᱜ ᱠᱟᱱᱟ, A ᱠᱚᱛᱚ ᱴᱟᱠᱟᱭ ᱠᱤᱱᱮছিল? ᱛᱟᱦᱚᱞᱮ ᱛᱤᱱᱟᱹᱜ ᱛᱮ ᱦᱩᱭᱩᱜᱼᱟ? 500 ᱴᱟᱠᱟ ᱛᱮ᱾ ᱟᱪᱪᱷᱟ, ᱱᱚᱝᱠᱟ ᱜᱮ ᱯᱚᱨᱮᱨ ᱠᱚᱥᱪᱮᱱ ᱟᱨ ᱢᱤᱫᱴᱮᱱ ᱢᱮᱱᱟᱜ ᱟᱠᱟᱫᱟ, ᱠᱚᱨᱟᱣ ᱢᱟᱵᱚᱱ ᱦᱟᱸᱜ᱾ A 10% লাভে B K, A 10% লাভে B কে, B ওই বইটি 10% ক্ষতিতে কত টাকায়? 594 টাকায় বিক্রয় করলো। তাহলে A বইটি কত টাকায় কিনেছিল? তাহলে 10%, 10% ᱢᱟᱱᱮ ᱛᱤᱱᱟᱹᱜ ᱵᱚᱱ ᱵᱟᱲᱟᱭᱟ? 1 ᱵᱟᱭ 10᱾ ᱟᱨᱚ 10%, ᱢᱟᱱᱮ 10% ᱜᱮ ᱢᱮᱱᱟᱜ ᱟᱠᱟᱫᱟ᱾ ᱚᱱᱟ ᱯᱨᱚᱛᱷᱚᱢ ᱫᱚ ᱞᱟᱵᱷ ᱦᱩᱭᱩᱜ ᱠᱟᱱᱟ, ᱯᱨᱚᱛᱷᱚᱢ ᱫᱚ, ᱛᱟᱨᱯᱚᱨᱮ ᱫᱚ 10% ᱠᱷᱚᱛᱤ ᱦᱩᱭᱩᱜ ᱠᱟᱱᱟ᱾ ᱛᱟᱦᱞᱮ ᱱᱚᱰᱮ ᱦᱚᱸ ᱚᱠᱚᱭ ᱠᱚ ᱢᱮᱱᱟᱜ ᱠᱚᱣᱟ? A, B R C᱾ 10% ᱞᱟᱵᱷ ᱦᱮ, ᱢᱟᱱᱮ 10 ᱴᱟᱠᱟ ᱨᱮᱱᱟᱜ ᱡᱤᱱᱤᱥ B ᱟᱹᱠᱷᱨᱤᱧ ᱠᱮᱫᱟ ᱛᱤᱱᱟᱹᱜ ᱛᱮ? 11 ᱴᱟᱠᱟ ᱛᱮ᱾ ᱛᱟᱨᱯᱚᱨᱮ ᱪᱮᱫ ᱢᱮᱱ ᱠᱟᱫᱟ ᱡᱮ 10% ᱠᱷᱚᱛᱤ ᱛᱮ, ᱛᱟᱦᱞᱮ 10 ᱨᱮᱱᱟᱜ 10% ᱠᱷᱚᱛᱤ ᱢᱟᱱᱮ 1 ᱴᱟᱠᱟ ᱨᱮᱱᱟᱜ ᱠᱷᱚᱛᱤ, ᱛᱟᱦᱞᱮ ᱦᱩᱭᱩᱜ ᱠᱟᱱᱟ ᱛᱤᱱᱟᱹᱜ? ᱛᱟᱦᱞᱮ 10 ᱴᱟᱠᱟ ᱨᱮᱱᱟᱜ ᱡᱤᱱᱤᱥ ᱟᱹᱠᱷᱨᱤᱧ ᱠᱮᱫᱟᱭ ᱛᱤᱱᱟᱹᱜ ᱛᱮ? 9 ᱴᱟᱠᱟ ᱛᱮ᱾ ᱛᱟᱦᱞᱮ ᱱᱚᱣᱟ ᱡᱩᱫᱤ 10 ᱚᱱᱩᱯᱟᱛ 11 ᱦᱩᱭᱩᱜᱼᱟ, ᱛᱟᱦᱞᱮ B ᱚᱱᱩᱯᱟᱛ C ᱦᱩᱭᱩᱜ ᱠᱟᱱᱟ 10 ᱚᱱᱩᱯᱟᱛ 9᱾ ᱛᱟᱦᱞᱮ ᱪᱤᱠᱟᱹᱭᱟᱵᱚᱱ ᱡᱮ ᱚᱱᱟ ᱵᱟᱠᱤ ᱡᱟᱦᱟᱸ ᱡᱟᱭᱜᱟ ᱨᱮ ᱢᱮᱱᱟᱜᱼᱟ, ᱚᱱᱟ 11 ᱢᱮᱱᱟᱜ ᱟᱠᱟᱫᱟ, ᱛᱚ ᱱᱚᱣᱟ ᱥᱳᱡᱟᱥᱩᱡᱤ ᱡᱟᱦᱟᱸ ᱯᱷᱟᱸᱠᱟ ᱡᱟᱭᱜᱟ, ᱚᱸᱰᱮ ᱫᱚ 11 ᱵᱚᱱ ᱮᱢᱟᱜ ᱢᱟ᱾ ᱱᱚᱛᱮ 10 ᱮᱢ ᱢᱮᱱᱟᱜ ᱟᱠᱟᱫᱟ, ᱛᱟᱦᱞᱮ ᱱᱚᱣᱟ 10 ᱥᱳᱡᱟᱥᱩᱡᱤ ᱡᱟᱭᱜᱟ ᱨᱮᱫᱚ 10 ᱜᱮᱵᱚᱱ ᱮᱢᱟᱜ ᱢᱟ᱾ ᱟᱨ ᱪᱮᱛᱟᱱ ᱞᱟᱛᱟᱨ ᱵᱚᱱ ᱜᱩᱱ ᱠᱟᱜ ᱢᱟ᱾ ᱛᱟᱦᱞᱮ A ᱛᱤᱱᱟᱹᱜ ᱦᱩᱭᱩᱜ ᱠᱟᱱᱟ? A ᱫᱚ ᱦᱩᱭᱩᱜ ᱠᱟᱱᱟ 10 ᱜᱩᱱᱤᱛᱚ 10 ᱢᱟᱱᱮ 100, ᱱᱚᱣᱟ ᱫᱚ ᱦᱩᱭᱩᱜ ᱠᱟᱱᱟ 110, ᱟᱨ 9 11 99᱾ ᱛᱟᱦᱞᱮ A ᱚᱱᱩᱯᱟᱛ B ᱚᱱᱩᱯᱟᱛ C ᱛᱤᱱᱟᱹᱜ ᱦᱩᱭᱱᱟ? 100 ᱚᱱᱩᱯᱟᱛ 110 ᱚᱱᱩᱯᱟᱛ 99᱾ ᱛᱟᱦᱞᱮ ᱚᱱᱟ ᱛᱤᱱᱟᱹᱜ ᱛᱮ ᱟᱹᱠᱷᱨᱤᱧ ᱠᱮᱫᱮᱭᱟ? C, B C ᱠᱮ 594᱾ ᱛᱟᱦᱞᱮ 99 ᱤᱭᱩᱱᱤᱴ ᱦᱩᱭᱩᱜ ᱠᱟᱱᱟ ᱛᱤᱱᱟᱹᱜ? 99 ᱤᱭᱩᱱᱤᱴ ᱦᱩᱭᱩᱜ ᱠᱟᱱᱟ 594 ᱴᱟᱠᱟ᱾ ᱛᱟᱦᱞᱮ ᱚᱱᱟ ᱦᱩᱭᱩᱜ ᱠᱟᱱᱟ 594 ᱴᱟᱠᱟ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 594 ᱵᱟᱭ 99᱾ ᱛᱟᱦᱞᱮ ᱪᱮᱫ ᱢᱮᱱ ᱠᱟᱫᱟ ᱡᱮ A কত টাকায় কিনেছিল? ᱛᱟᱦᱞᱮ A ᱦᱩᱭᱩᱜ ᱠᱟᱱᱟ ᱛᱤᱱᱟᱹᱜ? 100᱾ ᱛᱟᱦᱞᱮ 100 ᱤᱭᱩᱱᱤᱴ ᱦᱩᱭᱩᱜᱼᱟ ᱛᱤᱱᱟᱹᱜ? ᱤᱱᱟᱹᱜ᱾ ᱢᱟᱱᱮ 594 ᱵᱟᱭ 99 ᱜᱩᱱᱤᱛᱚ 100᱾ ᱛᱟᱦᱞᱮ ᱱᱚᱣᱟ ᱫᱚᱵᱚᱱ ᱜᱩᱱ ᱞᱮᱠᱷᱟᱱ ᱛᱤᱱᱟᱹᱜ ᱛᱮ ᱪᱟᱞᱟᱜᱼᱟ? 6 ᱛᱮ᱾ ᱛᱟᱦᱚᱞᱮ 6 ᱜᱩᱱᱤᱛᱚ 100 ᱢᱟᱱᱮ ᱦᱩᱭᱩᱜ ᱠᱟᱱᱟ 600 ᱴᱟᱠᱟ᱾ ᱛᱟᱦᱞᱮ ᱮ ᱠᱚᱛᱚ ᱴᱟᱠᱟᱭ ᱠᱤᱱᱮছিল? ᱦᱩᱭᱩᱜ ᱠᱟᱱᱟ 600 ᱴᱟᱠᱟ᱾ ᱴᱷᱤᱠ ᱜᱮᱭᱟ᱾ ᱟᱪᱪᱷᱟ, ᱯᱚᱨᱮᱨ ᱠᱚᱥᱪᱮᱱ ᱵᱚᱱ ᱧᱮᱞ ᱢᱟ᱾ ᱱᱚᱣᱟ ᱫᱚᱵᱚᱱ ᱠᱚᱨᱟᱣ ᱢᱟᱥᱮ᱾ 25%, 25% ᱟᱨ 15%, 25% ᱠᱷᱚᱛᱤ, 25% ᱠᱷᱚᱛᱤ ᱢᱟᱱᱮ ᱦᱩᱭᱩᱜ ᱠᱟᱱᱟ 1 ᱵᱟᱭ 4, ᱟᱨ 15% ᱢᱟᱱᱮ ᱛᱤᱱᱟᱹᱜ ᱦᱩᱭᱩᱜ ᱠᱟᱱᱟ? 15% ᱦᱩᱭᱩᱜ ᱠᱟᱱᱟ 3 ᱵᱟᱭ 20᱾ ᱛᱟᱦᱞᱮ ᱱᱚᱰᱮ ᱨᱟᱢ ᱟᱨ ᱥᱟᱢ ᱟᱨ ᱡᱚᱫᱩ, ᱨᱟᱢ ᱥᱟᱢ ᱡᱚᱫᱩ᱾ ᱛᱟᱦᱞᱮ ᱨᱟᱢ ᱥᱟᱢকে 25% ᱠᱷᱚᱛᱤᱛᱮ, ᱢᱟᱱᱮ ᱡᱩᱫᱤ ᱨᱟᱢ 4 ᱴᱟᱠᱟ ᱛᱮ ᱠᱤᱨᱤᱧᱟᱭ, ᱛᱟᱦᱞᱮ 4 ᱨᱮᱱᱟᱜ 25% ᱢᱟᱱᱮ 1 ᱴᱟᱠᱟ ᱨᱮᱱᱟᱜ ᱞᱚᱥ, ᱢᱟᱱᱮ 3 ᱴᱟᱠᱟ ᱛᱮ ᱟᱠᱷᱨᱤᱧ ᱠᱟᱫᱮᱭᱟ᱾ ᱟᱪᱪᱷᱟ, ᱛᱟᱨᱯᱚᱨᱮ ᱛᱤᱱᱟᱹᱜ ᱦᱩᱭᱩᱜ ᱠᱟᱱᱟ? ᱥᱟᱢ ᱡᱚᱫᱩকে 15% ᱠᱷᱚᱛᱤᱛᱮ, ᱛᱟᱦᱞᱮ ᱡᱩᱫᱤ ᱚᱱᱟ 20 ᱦᱩᱭᱩᱜᱼᱟ, ᱛᱟᱦᱞᱮ 20 ᱨᱮᱱᱟᱜ 15% ᱠᱷᱚᱛᱤ, ᱢᱟᱱᱮ 20 ᱨᱮᱱᱟᱜ 15% ᱠᱷᱚᱛᱤ ᱢᱟᱱᱮ ᱛᱤᱱᱟᱹᱜ ᱦᱩᱭᱩᱜ ᱠᱟᱱᱟ? 3 ᱨᱮᱱᱟᱜ ᱞᱚᱥ ᱢᱟᱱᱮ 17 ᱛᱮ᱾ ᱛᱟᱦᱚᱞᱮ ᱱᱚᱣᱟ ᱡᱩᱫᱤ ᱵᱚᱱ ᱠᱚᱨᱟᱣᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? ᱱᱚᱰᱮ ᱯᱷᱟᱸᱠᱟ ᱡᱟᱭᱜᱟ ᱡᱟᱦᱟᱸ ᱨᱮ ᱢᱮᱱᱟᱜ ᱟᱠᱟᱫᱟ, ᱚᱸᱰᱮ 3, ᱱᱚᱰᱮ 3 ᱜᱮᱵᱚᱱ ᱵᱟᱭᱥᱟᱣ ᱢᱟ, ᱱᱚᱰᱮ 20, ᱢᱟᱱᱮ ᱱᱚᱛᱮ ᱦᱚᱸ 20 ᱵᱚᱱ ᱵᱟᱭᱥᱟᱣ ᱢᱟ᱾ ᱛᱟᱦᱞᱮ ᱛᱤᱱᱟᱹᱜ ᱦᱩᱭᱩᱜ ᱠᱟᱱᱟ? ᱜᱩᱱ ᱠᱟᱜ ᱢᱟᱵᱚᱱ ᱪᱮᱛᱟᱱ ᱞᱟᱛᱟᱨ᱾ 4 ᱫᱩᱜᱩᱱᱮ 8, ᱢᱟᱱᱮ ᱦᱩᱭᱩᱜ ᱠᱟᱱᱟ 80, ᱚᱱᱟ ᱫᱚ ᱦᱩᱭᱩᱜ ᱠᱟᱱᱟ 60, ᱟᱨ ᱱᱚᱣᱟ ᱛᱤᱱᱟᱹᱜ ᱦᱩᱭᱩᱜ ᱠᱟᱱᱟ? 3 17 51᱾ ᱛᱟᱦᱞᱮ 51 ᱤᱭᱩᱱᱤᱴ, ᱚᱱᱟ 51 ᱛᱤᱱᱟᱹᱜ ᱢᱮᱱ ᱠᱟᱫᱟ? ᱡᱚᱫᱩ ᱠᱮ 15% ᱠᱷᱚᱛᱤ ᱛᱮ 255 ᱴᱟᱠᱟᱭ, ᱛᱟᱦᱞᱮ 51 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 51 ᱡᱟᱭᱜᱟ ᱨᱮ ᱢᱮᱱᱟᱜ ᱟᱠᱟᱫᱟ 255᱾ ᱛᱟᱦᱞᱮ ᱚᱱᱟ ᱨᱟᱢ ᱠᱚᱛᱚ ᱴᱟᱠᱟᱭ ᱠᱤᱱᱮছিল? ᱨᱟᱢ ᱠᱚᱛᱚ ᱴᱟᱠᱟᱭ ᱠᱤᱱᱮছিল? ᱢᱟᱱᱮ ᱦᱩᱭᱩᱜ ᱠᱟᱱᱟ 80 ᱤᱭᱩᱱᱤᱴ᱾ ᱛᱟᱦᱞᱮ ᱱᱚᱣᱟ 51 ᱫᱚ ᱛᱤᱱᱟᱹᱜ ᱛᱮᱵᱚᱱ ᱜᱩᱱ ᱞᱮᱠᱷᱟᱱ 555 ᱦᱩᱭᱩᱜᱼᱟ? ᱱᱚᱣᱟ ᱡᱩᱫᱤ ᱪᱤᱠᱟᱹ ᱛᱮᱵᱚᱱ ᱩᱰᱩᱠᱟ? ᱡᱮ ᱢᱟᱱᱮ 255 ᱵᱟᱭ 51, ᱠᱟᱴᱟᱠᱟᱴᱤ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? 5᱾ ᱛᱟᱦᱞᱮ ᱱᱚᱜᱼᱚ ᱱᱟ ᱡᱩᱫᱤ 5 ᱫᱤᱭᱮ ᱵᱚᱱ ᱜᱩᱱᱟ, ᱛᱟᱦᱞᱮ ᱠᱷᱟᱱ ᱱᱚᱛᱮ ᱦᱚᱸ ᱛᱤᱱᱟᱹᱜ ᱫᱤᱭᱮ ᱜᱩᱱ ᱞᱟᱜᱟᱜᱼᱟ? 5 ᱫᱤᱭᱮ᱾ ᱛᱟᱦᱞᱮ ᱛᱤᱱᱟᱹᱜ ᱦᱩᱭᱩᱜ ᱠᱟᱱᱟ? 5 ᱟᱴᱷᱮ 40, ᱢᱟᱱᱮ 400 ᱴᱟᱠᱟ᱾ ᱛᱟᱦᱞᱮ ᱨᱟᱢ ᱠᱚᱛᱚ ᱴᱟᱠᱟᱭ ᱠᱤᱱᱮছিল? 400 ᱴᱟᱠᱟ᱾ ᱡᱩᱫᱤ ᱢᱮᱱ ᱠᱮᱭᱟ ᱡᱮ ᱥᱟᱢ ᱠᱚᱛᱚ ᱴᱟᱠᱟᱭ ᱠᱤᱱᱮছিল, ᱛᱟᱦᱞᱮ 60 ᱜᱩণᱤᱛᱚ ᱛᱚᱠᱷᱚᱱ ᱛᱤᱱᱟᱹᱜ ᱦᱩᱭ ᱠᱚᱜ ᱠᱮᱭᱟ? 60 ᱜᱩণᱤᱛᱚ 5, ᱢᱟᱱᱮ 5 ᱪᱷᱚᱠ 30, ᱢᱟᱱᱮ ᱦᱩᱭᱩᱜ ᱠᱟᱱᱟ 300 ᱴᱟᱠᱟ᱾ ᱛᱟᱦᱞᱮ ᱡᱮᱦᱮᱛᱩ ᱨᱟᱢ ᱨᱮᱱᱟᱜ ᱮ ᱢᱮᱱ ᱠᱟᱫᱟ, ᱛᱟᱦᱞᱮ ᱨᱟᱢ ᱦᱩᱭᱩᱜ ᱠᱟᱱᱟ 400 ᱴᱟᱠᱟ᱾ ᱡᱩᱫᱤ ᱢᱮᱱ ᱠᱮᱭᱟ ᱥᱟᱢ ᱨᱮᱱᱟᱜ, ᱡᱩᱫᱤ ᱱᱚᱰᱮ ᱫᱚ ᱡᱮᱦᱮᱛᱩ ᱥᱟᱢ ᱨᱮᱱᱟᱜ ᱵᱟᱝ ᱩᱰᱩᱠ ᱮ ᱢᱮᱱ ᱠᱟᱫᱟ, ᱛᱟᱦᱞᱮ ᱱᱚᱜᱼᱚ ᱱᱟ ᱫᱚ ᱵᱟᱝ ᱠᱚᱨᱟᱣ ᱨᱮᱦᱚᱸ ᱜᱟᱱ ᱠᱚᱜ ᱠᱮᱭᱟ᱾ ᱡᱮ ᱥᱟᱢ ᱨᱮᱱᱟᱜ ᱚᱱᱟ ᱛᱤᱱᱟᱹᱜ ᱫᱤᱭᱮ ᱜᱩᱱ, ᱚᱱᱟ ᱜᱩᱱ ᱠᱚᱨᱟᱣ ᱠᱟᱛᱮ ᱫᱚ ᱚᱱᱟ ᱫᱚ ᱫᱚᱨᱠᱟᱨ ᱵᱟᱹᱱᱩᱜ ᱠᱟᱫᱟ, ᱡᱮᱦᱮᱛᱩ ᱥᱟᱢ ᱨᱮᱱᱟᱜ ᱫᱚ, ᱛᱟᱦᱞᱮ ᱱᱚᱣᱟ ᱫᱚ ᱥᱚᱢᱚᱭ ᱱᱚᱥᱴᱚ ᱵᱟᱝ ᱠᱟᱛᱮ᱾ ᱪᱮᱫ ᱢᱮᱱᱫᱟᱭ? ᱡᱮ এক অসাধু ব্যবসায়ী, মানে এক অসাধু ব্যবসায়ী ক্রয় মূল্যে দ্রব্য বিক্রয় করে, কিন্তু 1 কেজি দ্রব্যের পরিবর্তে 800 গ্রাম দ্রব্য দেয়, তার লাভের শতকরা হার নির্ণয় করো। ᱪᱮᱫ ᱢᱮᱱᱫᱟᱭ? ᱡᱮ ᱢᱤᱫᱴᱮᱱ ᱚᱥᱟᱫᱷᱩ ᱵᱮᱵᱽᱥᱟᱭᱤ ᱢᱮᱱᱟᱭ ᱠᱟᱫᱮᱭᱟ, ᱡᱮ ক্রয় মূল্য, ᱢᱟᱱᱮ ᱢᱮᱱᱫᱟᱭ ᱡᱮ ক্রয় মূল্যে বিক্রয় করে, কিন্তু 1 কেজির পরিবর্তে ᱡᱩᱫᱤ ᱢᱮᱱᱮ ᱡᱮ 100 ᱴᱟᱠᱟ ᱛᱮ ᱡᱩᱫᱤ ᱠᱤᱨᱤᱧ ᱠᱟᱫᱟ, ᱛᱟᱦᱞᱮ ᱢᱮᱱᱫᱟᱭ ᱡᱮ 100 ᱴᱟᱠᱟ ᱛᱮᱜᱮᱧ ᱟᱠᱷᱨᱤᱧ ᱮᱫᱟ, ᱠᱤᱱᱛᱩ ᱪᱮᱫ ᱢᱮᱱᱫᱟᱭ ᱡᱮ ᱚᱱᱟ ᱳᱡᱚᱱ ᱨᱮ 100, ᱢᱟᱱᱮ ᱜᱚᱝᱠᱮ, ᱵᱟᱝ ᱧᱮᱞᱚᱜ ᱠᱟᱱᱟ᱾ ᱦᱮᱞᱳ? ᱥᱠᱨᱤᱱ ᱵᱟᱝ ᱧᱮᱞᱚᱜ ᱠᱟᱱᱟ᱾ ᱦᱮᱸ ᱜᱚᱝᱠᱮ, ᱧᱮᱞᱚᱜ ᱠᱟᱱ ᱜᱮᱭᱟ, ᱥᱠᱨᱤᱱ ᱧᱮᱞᱚᱜ ᱠᱟᱱ ᱜᱮᱭᱟ᱾ ᱱᱮᱴᱣᱟᱨᱠ ᱯᱨᱚᱵᱞᱮᱢ ᱢᱮᱱᱟᱜ ᱛᱟᱭᱟ ᱯᱟᱥᱮ ᱩᱱᱤᱭᱟᱜ᱾ ᱟᱪᱪᱷᱟ, ᱧᱮᱞ ᱛᱟᱵᱚᱱ ᱯᱮ ᱡᱟᱦᱟᱸᱭ ᱠᱚ ᱦᱚᱭᱛᱳ ᱱᱮᱴᱣᱟᱨᱠ ᱯᱨᱚᱵᱞᱮᱢ, ᱱᱚᱰᱮ ᱠᱷᱚᱱ ᱫᱚ ᱴᱷᱤᱠ ᱜᱮ ᱪᱟᱞᱟᱜ ᱠᱟᱱᱟ ᱱᱮᱴ ᱫᱚ᱾ ᱟᱪᱪᱷᱟ, ᱧᱮᱞ ᱧᱟᱢᱚᱜ ᱠᱟᱱᱟ ᱛᱚ? ᱦᱳᱭ ᱜᱚᱢᱠᱮ, ᱧᱮᱞᱚᱜ ᱠᱟᱱ ᱜᱮᱭᱟ ᱜᱚᱢᱠᱮ᱾ ᱧᱮᱞᱚᱜ ᱠᱟᱱᱟ᱾ ᱦᱮᱞᱳ᱾ ᱟᱸᱡᱚᱢᱚᱜ ᱠᱟᱱᱟ ᱜᱚᱢᱠᱮ᱾ আচ্ছা। এক অসাধু ব্যবসায়ী ক্রয়মূল্যে দ্রব্য বিক্রয় করে 1 কেজির পরিবর্তে 800 গ্রাম ᱡᱩᱫᱤ ᱫᱨᱚᱵᱽᱭᱚ ᱮᱢᱚᱜᱼᱟ, ᱛᱟᱦᱞᱮ ᱛᱟᱨ ᱥᱚᱛᱠᱚᱨᱟ ᱞᱟᱵᱷ ᱛᱤᱱᱟᱹᱜ ᱦᱩᱭᱩᱜᱼᱟ? ᱛᱟᱦᱞᱮ ᱱᱚᱝᱠᱟᱱ ᱚᱝᱠᱚ ᱡᱩᱫᱤ ᱛᱟᱦᱮᱱᱟ, ᱛᱟᱦᱞᱮ ᱪᱮᱫ ᱞᱮᱠᱟ ᱵᱚᱱ ᱠᱚᱨᱟᱣᱟ? ᱛᱟᱦᱞᱮ 1 ᱠᱮᱡᱤ, ᱢᱟᱱᱮ 1 ᱠᱮᱡᱤ ᱥᱚᱢᱟᱱ ᱛᱤᱱᱟᱹᱜ ᱵᱚᱱ ᱵᱟᱲᱟᱭᱟ? ᱛᱤᱱᱟᱹᱜ ᱜᱨᱟᱢ ᱦᱩᱭᱩᱜᱼᱟ? 1 ᱠᱮᱡᱤ ᱥᱚᱢᱟᱱ ᱦᱩᱭᱩᱜ ᱠᱟᱱᱟ 1000 ᱜᱨᱟᱢ᱾ 1 ᱠᱮᱡᱤ ᱥᱚᱢᱟᱱ ᱦᱩᱭᱩᱜ ᱠᱟᱱᱟ 1000 ᱜᱨᱟᱢ, ᱴᱷᱤᱠ ᱥᱮ? ᱛᱟᱦᱚᱞᱮ ᱱᱚᱝᱠᱟᱱ ᱠᱚᱥᱪᱮᱱ ᱨᱮᱫᱚ ᱪᱮᱫ ᱞᱮᱠᱟ ᱵᱚᱱ ᱠᱚᱨᱟᱣᱟ? ᱡᱮ ᱥᱟᱵ ᱢᱟᱵᱚᱱ ᱦᱟᱸᱜ ᱡᱮ 1 ᱜᱨᱟᱢ ᱨᱮᱱᱟᱜ ᱫᱟᱢ, 1 ᱜᱨᱟᱢ ᱨᱮᱱᱟᱜ ᱫᱟᱢ 1 ᱴᱟᱠᱟ᱾ ᱛᱟᱦᱞᱮ 1 ᱜᱨᱟᱢ ᱨᱮᱱᱟᱜ ᱫᱟᱢ ᱛᱤᱱᱟᱹᱜ ᱦᱩᱭᱩᱜ ᱠᱟᱱᱟ? 1 ᱴᱟᱠᱟ ᱡᱩᱫᱤ ᱵᱚᱱ ᱥᱟᱵᱟ, ᱛᱟᱦᱞᱮ 1000 ᱜᱨᱟᱢ ᱨᱮᱱᱟᱜ ᱫᱟᱢ ᱛᱤᱱᱟᱹᱜ ᱦᱩᱭᱩᱜᱼᱟ? 1000 ᱜᱨᱟᱢ ᱨᱮᱱᱟᱜ ᱫᱟᱢ ᱦᱩᱭᱩᱜᱼᱟ 1000 ᱴᱟᱠᱟ᱾ 1000 ᱨᱮᱱᱟᱜ ᱜᱨᱟᱢ ᱨᱮᱱᱟᱜ ᱫᱟᱢ ᱚᱱᱟ ᱛᱤᱱᱟᱹᱜ ᱦᱩᱭᱩᱜ ᱠᱟᱱᱟ? 1000 ᱴᱟᱠᱟ ᱦᱩᱭᱩᱜ ᱠᱟᱱᱟ᱾ ᱛᱟᱦᱚᱞᱮ 800 ᱜᱨᱟᱢ ᱨᱮᱱᱟᱜ ᱫᱟᱢ ᱛᱤᱱᱟᱹᱜ ᱦᱩᱭᱩᱜᱼᱟ? 800 ᱜᱨᱟᱢ ᱨᱮᱱᱟᱜ ᱫᱟᱢ 800 ᱴᱟᱠᱟ ᱜᱮ ᱦᱩᱭᱩᱜᱼᱟ᱾ ᱡᱮᱦᱮᱛᱩ ᱪᱮᱫ ᱵᱚᱱ ᱥᱟᱵ ᱮᱫᱟ? ᱡᱮ 1 ᱜᱨᱟᱢ ᱨᱮᱱᱟᱜ ᱫᱟᱢ ᱡᱩᱫᱤ 1000 ᱴᱟᱠᱟ ᱦᱩᱭᱩᱜᱼᱟ, ᱛᱟᱦᱚᱞᱮ, ᱱᱟ, ᱥᱚᱨᱤ, ᱡᱮ 1 ᱜᱨᱟᱢ ᱨᱮᱱᱟᱜ ᱫᱟᱢ ᱡᱩᱫᱤ 1 ᱴᱟᱠᱟ ᱦᱩᱭᱩᱜᱼᱟ, ᱛᱟᱦᱚᱞᱮ 1000 ᱜᱨᱟᱢ, 1 ᱠᱤᱞᱳᱜᱨᱟᱢ ᱢᱟᱱᱮ ᱦᱩᱭᱩᱜ ᱠᱟᱱᱟ 1000 ᱜᱨᱟᱢ, ᱟᱨ 1000 ᱜᱨᱟᱢ ᱨᱮᱱᱟᱜ ᱫᱟᱢ ᱦᱩᱭᱩᱜᱼᱟ ᱛᱤᱱᱟᱹᱜ? 1000 ᱴᱟᱠᱟ ᱜᱮ ᱦᱩᱭᱩᱜᱼᱟ᱾ ᱟᱨ 800 ᱜᱨᱟᱢ ᱨᱮᱱᱟᱜ ᱫᱟᱢ ᱛᱤᱱᱟᱹᱜ ᱦᱩᱭᱩᱜᱼᱟ? 800 ᱴᱟᱠᱟ ᱦᱩᱭᱩᱜᱼᱟ᱾ ᱛᱟᱦᱚᱞᱮ ᱪᱮᱫ ᱢᱮᱱᱫᱟᱭ? ᱡᱮ ᱢᱮᱱᱫᱟᱭ ᱡᱮ ᱠᱤᱨᱤᱧ ᱟᱠᱟᱫᱟᱭ 1000 ᱴᱟᱠᱟ ᱛᱮᱜᱮ, ᱟᱨ ᱟᱠᱷᱨᱤᱧ ᱨᱮᱱᱟᱜ ᱫᱟᱵᱟ, ᱢᱟᱱᱮ ᱟᱠᱷᱨᱤᱧ ᱨᱮ ᱪᱮᱫ ᱢᱮᱱᱫᱟᱭ? ᱡᱮ ᱟᱠᱷᱨᱤᱧ ᱨᱮ ᱡᱮ ᱠᱨᱚᱭ, ᱢᱟᱱᱮ 1 ᱠᱤᱞᱳ, ᱢᱟᱱᱮ ᱠᱤᱨᱤᱧ ᱡᱩᱫᱤ 1 ᱠᱤᱞᱳᱜᱨᱟᱢ ᱮ ᱠᱤᱨᱤᱧᱟ, ᱛᱟᱦᱞᱮ 1 ᱠᱤᱞᱳᱜᱨᱟᱢ ᱨᱮᱱᱟᱜ ᱫᱟᱢ ᱛᱤᱱᱟᱹᱜ ᱦᱩᱭᱩᱜ ᱠᱟᱱᱟ? 1000 ᱴᱟᱠᱟ᱾ ᱟᱨ ᱪᱮᱫ ᱢᱮᱱᱫᱟᱭ ᱡᱮ 1000 ᱴᱟᱠᱟ ᱛᱮᱜᱮᱧ ᱟᱹᱠᱷᱨᱤᱧ ᱮᱫᱟ᱾ 1000 ᱜᱨᱟᱢ ᱨᱮᱱᱟᱜ ᱫᱟᱢ ᱡᱩᱫᱤ 1000 ᱴᱟᱠᱟ, ᱛᱟᱦᱞᱮ ᱢᱮᱱᱫᱟᱭ ᱪᱮᱫ ᱡᱮ 1000 ᱛᱮᱜᱮᱧ ᱟᱹᱠᱷᱨᱤᱧᱟ, ᱠᱤᱱᱛᱩ ᱟᱹᱠᱷᱨᱤᱧ ᱥᱚᱢᱚᱭ ᱛᱤᱱᱟᱹᱜ ᱮᱢᱚᱜ ᱠᱟᱱᱟ? 800 ᱜᱨᱟᱢ ᱜᱮ ᱮᱢᱚᱜ ᱠᱟᱱᱟ᱾ ᱛᱟᱦᱞᱮ ᱟᱭᱟᱜ ᱫᱚ ᱚᱲᱟᱜ ᱠᱷᱚᱱᱟᱜ ᱫᱚ ᱛᱤᱱᱟᱹᱜ ᱴᱟᱠᱟ ᱪᱟᱞᱟᱜ ᱠᱟᱱ ᱛᱟᱭᱟ? 800 ᱴᱟᱠᱟ᱾ ᱠᱤᱱᱛᱩ ᱦᱟᱛᱟᱣ ᱮᱫᱟ ᱡᱟᱦᱟᱸᱭ, ᱩᱱᱤ ᱴᱷᱮᱱ ᱠᱷᱚᱱ ᱫᱚ ᱛᱤᱱᱟᱹᱜ ᱮ ᱦᱟᱛᱟᱣ ᱮᱫᱟ? 1000 ᱴᱟᱠᱟ᱾ ᱛᱟᱦᱞᱮ 800 ᱴᱟᱠᱟ, ᱢᱟᱱᱮ ᱠᱨᱚᱭ ᱢᱩᱞᱞᱚ ᱡᱟᱦᱟᱸ ᱦᱩᱭᱩᱜ ᱠᱟᱱ ᱛᱟᱭᱟ, ᱚᱱᱟ ᱫᱚ 800 ᱴᱟᱠᱟ ᱜᱮ, ᱠᱤᱱᱛᱩ ᱵᱤᱠᱨᱚᱭ ᱮᱫᱟᱭ ᱡᱚᱠᱷᱚᱱ SP, ᱛᱚᱠᱷᱚᱱ ᱫᱚ ᱛᱤᱱᱟᱹᱜ ᱦᱩᱭᱩᱜ ᱠᱟᱱᱟ? ᱛᱤᱱᱟᱹᱜ ᱦᱟᱛᱟᱣ ᱮᱫᱟ? 800 ᱜᱨᱟᱢ ᱨᱮᱱᱟᱜ ᱫᱟᱢ, ᱡᱮᱦᱮᱛᱩ ᱟᱭᱟᱜ ᱚᱲᱟᱜ ᱠᱷᱚᱱᱟᱜ ᱫᱚ ᱛᱤᱱᱟᱹᱜ ᱪᱟᱞᱟᱜ ᱠᱟᱱᱟ? 800 ᱜᱨᱟᱢ ᱜᱮ ᱪᱟᱞᱟᱜ ᱠᱟᱱᱟ᱾ ᱛᱟᱦᱞᱮ ᱦᱟᱛᱟᱣ ᱮᱫᱟᱭ ᱛᱤᱱᱟᱹᱜ? 1000 ᱴᱟᱠᱟ, ᱢᱟᱱᱮ ᱟᱹᱠᱷᱨᱤᱧ ᱮᱫᱟᱭ 1000 ᱴᱟᱠᱟ ᱛᱮ᱾ ᱛᱟᱦᱞᱮ 800 ᱨᱮᱱᱟᱜ ᱡᱤᱱᱤᱥ ᱟᱹᱠᱷᱨᱤᱧ ᱮᱫᱟᱭ 1000 ᱴᱟᱠᱟ ᱛᱮ᱾ ᱛᱟᱦᱞᱮ ᱯᱨᱚᱯᱷᱤᱴ ᱛᱤᱱᱟᱹᱜ ᱦᱩᱭᱩᱜ ᱠᱟᱱ ᱛᱟᱭᱟ? ᱯᱨᱚᱯᱷᱤᱴ 200᱾ 200 ᱴᱟᱠᱟ ᱨᱮᱱᱟᱜ ᱯᱨᱚᱯᱷᱤᱴ᱾ ᱛᱟᱦᱞᱮ 200 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ ᱛᱤᱱᱟᱹᱜ ᱨᱮ? 800 ᱨᱮ᱾ ᱛᱟᱦᱞᱮ ᱯᱟᱨᱥᱮᱱᱴᱮᱡᱽ ᱠᱷᱟᱹᱛᱤᱨ ᱫᱚ ᱟᱨᱚ ᱪᱤᱠᱟᱹᱭᱟᱵᱚᱱ? 100 ᱫᱤᱭᱮ ᱵᱚᱱ ᱜᱩᱱᱟ᱾ ᱛᱟᱦᱞᱮ ᱛᱤᱱᱟᱹᱜ ᱦᱩᱭᱩᱜ ᱠᱟᱱᱟ? 0 0 ᱡᱩᱫᱤ ᱵᱚᱱ ᱠᱟᱴᱟᱣᱟ, ᱛᱟᱦᱞᱮ 1, 2 ᱫᱩᱜᱩᱱᱮ 2 4 8, ᱢᱟᱱᱮ 25᱾ ᱛᱟᱦᱞᱮ 25% ᱨᱮᱱᱟᱜ ᱞᱟᱵᱷ ᱦᱩᱭᱩᱜ ᱛᱟᱭᱟ᱾ ᱟᱪᱪᱷᱟ, ᱵᱩᱡᱽ ᱫᱟᱲᱮᱭᱟᱫᱟ ᱥᱮ ᱵᱟᱝ? ᱱᱟᱥᱮᱱᱟᱜ ᱵᱚᱱ ᱞᱟᱹᱭ ᱢᱮᱥᱮ᱾ ᱜᱚᱝᱠᱮ, ᱟᱨ ᱢᱤᱫ ᱫᱷᱟᱣ ᱞᱟᱹᱭ ᱵᱮᱱ ᱥᱮ ᱯᱨᱚᱛᱷᱚᱢ ᱠᱷᱚᱱ᱾ ᱱᱚᱜᱼᱚᱭ ᱡᱮᱢᱚᱱ ᱪᱮᱫ ᱢᱮᱱ ᱠᱟᱫᱟ ᱡᱮ 1 ᱠᱮᱡᱤ ᱫᱚᱨᱮᱨ ᱯᱚᱨᱤᱵᱚᱨᱛᱮ 800 ᱜᱨᱟᱢ ᱫᱮ᱾ ᱢᱟᱱᱮ ᱟᱠᱷᱨᱤᱧ ᱮᱫᱟᱭ ᱪᱮᱫ ᱡᱮ ᱢᱮᱱᱫᱟᱭ ᱪᱮᱫ ᱡᱮ ᱡᱟᱦᱟᱸ ᱛᱤᱱᱟᱹᱜ ᱛᱤᱧ ᱦᱟᱛᱟᱣ ᱠᱟᱫᱟ ᱤᱱᱟᱹᱜ ᱛᱮᱜᱮᱧ ᱟᱠᱷᱨᱤᱧ ᱮᱫᱟ, ᱡᱟᱦᱟᱸ ᱛᱤᱱᱟᱹᱜ ᱛᱤᱧ ᱦᱟᱛᱟᱣ ᱠᱟᱫᱟ ᱩᱱᱟᱹᱜ ᱛᱮᱜᱮᱧ ᱟᱠᱷᱨᱤᱧ ᱮᱫᱟ᱾ ᱠᱤᱱᱛᱩ ᱪᱤᱠᱟᱹᱭᱮᱫᱟᱭ ᱡᱮ ᱢᱚᱱᱮ ᱠᱚᱨᱚ ᱡᱮ ᱛᱟᱦᱞᱮ 1 ᱠᱮᱡᱤ, 1 ᱠᱮᱡᱤ ᱥᱚᱢᱟᱱ ᱛᱤᱱᱟᱹᱜ ᱦᱩᱭᱩᱜ ᱠᱟᱱᱟ? 1000 ᱜᱨᱟᱢ ᱦᱩᱭᱩᱜ ᱠᱟᱱᱟ ᱛᱚ᱾ 1 ᱠᱮᱡᱤ ᱥᱚᱢᱟᱱ ᱦᱩᱭᱩᱜ ᱠᱟᱱᱟ 1000 ᱜᱨᱟᱢ᱾ ᱛᱟᱦᱞᱮ ᱪᱮᱫ ᱵᱚᱱ ᱥᱟᱵ ᱮᱫᱟ? ᱡᱮ 1 ᱜᱨᱟᱢ ᱨᱮᱱᱟᱜ ᱫᱟᱢ ᱵᱚᱱ ᱥᱟᱵ ᱮᱫᱟ 1 ᱴᱟᱠᱟ᱾ ᱛᱟᱦᱞᱮ 1 ᱜᱨᱟᱢ ᱨᱮᱱᱟᱜ ᱫᱟᱢ ᱡᱩᱫᱤ 1 ᱴᱟᱠᱟ ᱦᱩᱭᱩᱜᱼᱟ, ᱛᱟᱦᱞᱮ 1000 ᱜᱨᱟᱢ ᱨᱮᱱᱟᱜ ᱫᱟᱢ ᱛᱤᱱᱟᱹᱜ ᱦᱩᱭᱩᱜᱼᱟ? 1000 ᱜᱨᱟᱢ ᱨᱮᱱᱟᱜ ᱫᱟᱢ 1000 ᱴᱟᱠᱟ ᱜᱮ ᱦᱩᱭᱩᱜᱼᱟ᱾ 800 ᱜᱨᱟᱢ ᱨᱮᱱᱟᱜ ᱫᱟᱢ ᱛᱤᱱᱟᱹᱜ ᱦᱩᱭᱩᱜᱼᱟ? 800 ᱜᱨᱟᱢ ᱨᱮᱱᱟᱜ ᱫᱟᱢ 800 ᱴᱟᱠᱟ ᱜᱮ ᱦᱩᱭᱩᱜᱼᱟ᱾ ᱴᱷᱤᱠ ᱛᱚ? 1 ᱜᱨᱟᱢ ᱨᱮᱱᱟᱜ ᱡᱩᱫᱤ 1 ᱴᱟᱠᱟ ᱦᱩᱭᱩᱜᱼᱟ, ᱛᱟᱦᱚᱞᱮ 1000 ᱜᱨᱟᱢ ᱨᱮᱱᱟᱜ 1000 ᱴᱟᱠᱟ, 800 ᱜᱨᱟᱢ ᱨᱮᱱᱟᱜ 800 ᱴᱟᱠᱟ ᱜᱮ ᱦᱩᱭᱩᱜᱼᱟ᱾ ᱛᱟᱦᱚᱞᱮ ᱠᱷᱟᱱ ᱫᱚ ᱪᱮᱫ ᱢᱮᱱᱫᱟᱭ ᱡᱮ ᱡᱩᱫᱤ ᱩᱱᱤ 800 ᱜᱨᱟᱢ ᱮ ᱮᱢᱚᱜ ᱠᱟᱱᱟ, ᱛᱟᱦᱚᱞᱮ ᱟᱭᱟᱜ ᱚᱲᱟᱜ ᱠᱷᱚᱱᱟᱜ ᱫᱚ ᱛᱤᱱᱟᱹᱜ ᱪᱟᱞᱟᱜ ᱠᱟᱱᱟ? 800 ᱜᱨᱟᱢ ᱜᱮ ᱪᱟᱞᱟᱜ ᱠᱟᱱᱟ᱾ ᱛᱟᱦᱚᱞᱮ 800 ᱜᱨᱟᱢ ᱨᱮᱱᱟᱜ ᱫᱟᱢ ᱛᱤᱱᱟᱹᱜ ᱦᱩᱭᱩᱜ? 800 ᱜᱨᱟᱢ ᱨᱮᱱᱟᱜ ᱫᱟᱢ ᱦᱩᱭᱩᱜ ᱠᱟᱱᱟ ᱛᱤᱱᱟᱹᱜ? 800 ᱴᱟᱠᱟ᱾ 800 ᱜᱨᱟᱢ ᱨᱮᱱᱟᱜ ᱫᱟᱢ 800 ᱴᱟᱠᱟ᱾ ᱠᱤᱱᱛᱩ ᱡᱟᱦᱟᱸᱭ ᱡᱚᱠᱷᱚᱱᱮ ᱟᱠᱷᱨᱤᱧ ᱮᱫᱟ, ᱛᱚᱠᱷᱚᱱ ᱫᱚ ᱩᱱᱤ ᱪᱮᱫ ᱢᱮᱛᱟᱭ ᱠᱟᱱᱟᱭ ᱡᱮ ᱡᱟᱦᱟᱸ ᱛᱤᱱᱟᱹᱜ ᱛᱤᱧ ᱠᱤᱨᱤᱧ ᱠᱮᱫᱟ ᱩᱱᱟᱹᱜ ᱛᱮᱜᱤᱧ ᱟᱠᱷᱨᱤᱧ ᱮᱫᱟ, ᱢᱟᱱᱮ 1 ᱠᱤᱞᱳ ᱜᱮ ᱢᱮᱱ ᱠᱟᱛᱮ ᱜᱮ ᱛᱚ, 1 ᱠᱤᱞᱳ ᱢᱮᱱ ᱠᱟᱛᱮ ᱜᱮ ᱛᱚ ᱟᱠᱷᱨᱤᱧ ᱮᱫᱟ, ᱠᱤᱱᱛᱩ ᱮᱢᱚᱜ ᱠᱟᱱᱟᱭ ᱛᱤᱱᱟᱹᱜ? 800 ᱜᱨᱟᱢ᱾ ᱛᱟᱦᱞᱮ 800 ᱜᱨᱟᱢ ᱢᱟᱱᱮ ᱟᱭᱟᱜ ᱚᱲᱟᱜ ᱠᱷᱚᱱᱟᱜ ᱫᱚ ᱛᱤᱱᱟᱹᱜ ᱪᱟᱞᱟᱜ ᱠᱟᱱᱟ? 800 ᱜᱨᱟᱢ᱾ ᱢᱟᱱᱮ 800 ᱜᱨᱟᱢ ᱨᱮᱱᱟᱜ ᱫᱟᱢ ᱦᱩᱭᱩᱜ ᱠᱟᱱᱟ 800 ᱴᱟᱠᱟ, ᱠᱤᱱᱛᱩ ᱡᱟᱦᱟᱸᱭ ᱴᱷᱮᱱ ᱟᱠᱷᱨᱤᱧ ᱮᱫᱟ ᱩᱱᱤ ᱫᱚ ᱛᱤᱱᱟᱹᱜ ᱮ ᱢᱮᱛᱟᱭ ᱠᱟᱱᱟ? 1 ᱠᱤᱞᱳᱜᱨᱟᱢ ᱜᱤᱧ ᱮᱢᱟᱢ ᱠᱟᱱᱟ, ᱠᱤᱱᱛᱩ ᱦᱟᱛᱟᱣ ᱮᱫᱟ, ᱛᱟᱦᱞᱮ 1 ᱠᱤᱞᱳᱜᱨᱟᱢ ᱨᱮᱱᱟᱜ ᱫᱟᱢ ᱛᱤᱱᱟᱹᱜ ᱦᱩᱭᱩᱜ ᱠᱟᱱᱟ? 1000 ᱴᱟᱠᱟ᱾ ᱛᱟᱦᱞᱮ SP ᱫᱚ ᱛᱤᱱᱟᱹᱜ ᱦᱩᱭᱩᱜ ᱠᱟᱱᱟ? SP ᱦᱩᱭᱩᱜ ᱠᱟᱱᱟ 1000 ᱴᱟᱠᱟ᱾ ᱛᱟᱦᱞᱮ ᱠᱤᱨᱤᱧ ᱟᱠᱟᱫ ᱛᱟᱦᱮᱱᱟ 800 ᱴᱟᱠᱟ ᱛᱮ, ᱟᱠᱷᱨᱤᱧ ᱨᱮ ᱛᱤᱱᱟᱹᱜ ᱛᱮ? 1000 ᱴᱟᱠᱟ ᱛᱮ᱾ ᱛᱟᱦᱚᱞᱮ ᱛᱤᱱᱟᱹᱜ ᱯᱨᱚᱯᱷᱤᱴ ᱦᱩᱭᱩᱜ ᱠᱟᱱ ᱛᱟᱭᱟ? 800 ᱜᱨᱟᱢ ᱨᱮ ᱟᱠᱷᱨᱤᱧ ᱠᱮᱫ, ᱢᱟᱱᱮ 800 ᱴᱟᱠᱟ ᱛᱮ ᱠᱤᱨᱤᱧ ᱠᱮᱫᱟᱭ, ᱟᱠᱷᱨᱤᱧ ᱮᱫᱟᱭ 1000 ᱴᱟᱠᱟ ᱛᱮ, ᱛᱟᱦᱞᱮ ᱛᱤᱱᱟᱹᱜ ᱯᱨᱚᱯᱷᱤᱴ ᱦᱩᱭᱩᱜ ᱠᱟᱱ ᱛᱟᱭᱟ? 200 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ ᱛᱟᱦᱞᱮ 200 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ ᱛᱤᱱᱟᱹᱜ ᱨᱮ? 800 ᱴᱟᱠᱟ ᱨᱮ᱾ ᱛᱟᱦᱞᱮ ᱯᱟᱨᱥᱮᱱᱴᱮᱡᱽ ᱠᱷᱟᱹᱛᱤᱨ ᱫᱚ ᱟᱨᱚ 100 ᱛᱮᱵᱚᱱ ᱜᱩᱱᱟ᱾ ᱛᱟᱦᱞᱮ ᱱᱚᱣᱟ ᱫᱚ ᱡᱩᱫᱤ ᱵᱚᱱ ᱠᱟᱴᱟᱠᱟᱴᱤᱭᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? 2 4 8, 8 25 100, ᱢᱟᱱᱮ 25% ᱨᱮᱱᱟᱜ ᱯᱨᱚᱯᱷᱤᱴ ᱦᱩᱭᱩᱜ ᱠᱟᱱᱟ᱾ ᱟᱪᱪᱷᱟ, ᱢᱤᱫᱴᱮᱱ ᱱᱚᱣᱟ ᱥᱟᱞᱟᱜ ᱜᱮ ᱢᱤᱫᱴᱮᱱ ᱠᱚᱥᱪᱮᱱ ᱵᱚᱱ ᱠᱚᱨᱟᱣ ᱢᱟ᱾ ᱱᱚᱰᱮ ᱱᱟᱥᱮᱱᱟᱜ ᱤᱭᱟᱹ ᱜᱤᱧ ᱪᱮᱧᱡᱽ, ᱢᱟᱱᱮ ᱱᱟᱥᱮᱱᱟᱜ ᱱᱚᱜᱼᱚ ᱱᱚᱣᱟ 800 ᱡᱟᱭᱜᱟ ᱨᱮ ᱡᱩᱫᱤ ᱛᱤᱱᱟᱹᱜ ᱮᱢᱟᱜᱼᱟ? 800 ᱜᱨᱟᱢ ᱡᱟᱭᱜᱟ ᱨᱮ ᱮᱢᱟᱜ ᱠᱟᱱᱟ 950 ᱜᱨᱟᱢ᱾ ᱱᱚᱣᱟ ᱢᱟᱥᱮ ᱠᱚᱥᱪᱮᱱ ᱥᱚᱞᱵᱷ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ᱾ 850 ᱜᱨᱟᱢ ᱤᱭᱟᱹ᱾ 950 ᱜᱨᱟᱢ ᱡᱩᱫᱤ ᱮᱢᱚᱜᱼᱟᱭ, ᱛᱟᱦᱞᱮ ᱠᱷᱟᱱ ᱫᱚ ᱛᱤᱱᱟᱹᱜ ᱞᱟᱵᱷ ᱦᱩᱭᱩᱜᱼᱟ? ᱠᱚᱨᱟᱣ ᱠᱟᱛᱮ ᱵᱚᱱ ᱞᱟᱹᱭ ᱢᱟᱥᱮ᱾ 19% ᱜᱚᱢᱠᱮ᱾ 19%᱾ 5 ᱯᱩᱨᱱᱚ 5ᱮᱨ 19᱾ ᱟᱪᱪᱷᱟ, ᱧᱮᱞ ᱢᱟᱵᱚᱱ ᱦᱟᱸᱜ᱾ ᱛᱟᱦᱞᱮ ᱱᱚᱰᱮ ᱤᱧ ᱪᱮᱫ ᱢᱮᱱ ᱠᱮᱫᱟ? 800 ᱨᱮᱱᱟᱜ ᱯᱚᱨᱤᱵᱚᱨᱛᱮ ᱡᱩᱫᱤ 950 ᱜᱨᱟᱢ ᱮᱢᱚᱜᱼᱟ, ᱛᱟᱦᱞᱮ ᱠᱨᱚᱭ ᱢᱩᱞᱞᱚ ᱫᱚ ᱛᱤᱱᱟᱹᱜ ᱛᱟᱦᱮᱱ ᱠᱟᱱ ᱛᱟᱭᱟ? ᱢᱟᱱᱮ 1 ᱜᱨᱟᱢ ᱨᱮᱱᱟᱜ ᱫᱟᱢ ᱛᱤᱱᱟᱹᱜ ᱦᱩᱭᱩᱜ ᱠᱟᱱᱟ? 1 ᱜᱨᱟᱢ ᱨᱮᱱᱟᱜ ᱫᱟᱢ ᱡᱩᱫᱤ 1 ᱴᱟᱠᱟ ᱦᱩᱭᱩᱜᱼᱟ, ᱛᱟᱦᱞᱮ ᱟᱠᱷᱨᱤᱧ ᱨᱮ ᱛᱚᱠᱷᱚᱱ ᱫᱚ ᱛᱤᱱᱟᱹᱜ? 950 ᱜᱨᱟᱢ ᱜᱮ ᱮᱢᱚᱜ ᱠᱟᱱᱟᱭ᱾ ᱛᱟᱦᱞᱮ ᱟᱭᱟᱜ ᱚᱲᱟᱜ ᱠᱷᱚᱱᱟᱜ ᱫᱚ ᱛᱤᱱᱟᱹᱜ ᱪᱟᱞᱟᱜ ᱠᱟᱱᱟ? 950 ᱜᱨᱟᱢ᱾ ᱛᱟᱦᱞᱮ 950 ᱜᱨᱟᱢ ᱨᱮᱱᱟᱜ ᱫᱟᱢ ᱛᱤᱱᱟᱹᱜ ᱦᱩᱭᱩᱜ ᱠᱟᱱᱟ? 950 ᱜᱨᱟᱢ ᱨᱮᱱᱟᱜ ᱫᱟᱢ ᱦᱩᱭᱩᱜ ᱠᱟᱱᱟ 950 ᱴᱟᱠᱟ᱾ ᱠᱤᱱᱛᱩ ᱡᱟᱦᱟᱸ ᱴᱷᱮᱱᱮ ᱟᱠᱷᱨᱤᱧ ᱮᱫᱟ, ᱩᱱᱤ ᱫᱚ ᱛᱤᱱᱟᱹᱜ ᱮ ᱢᱮᱛᱟᱭ ᱠᱟᱱᱟ? 1 ᱠᱤᱞᱳᱜᱨᱟᱢ ᱜᱤᱧ ᱮᱢᱟᱢ ᱠᱟᱱᱟ᱾ ᱛᱟᱦᱞᱮ 1 ᱠᱤᱞᱳᱜᱨᱟᱢ ᱨᱮᱱᱟᱜ ᱫᱟᱢ ᱜᱮ ᱛᱤᱱᱟᱹᱜ ᱦᱩᱭᱩᱜ ᱠᱟᱱᱟ? 1000 ᱴᱟᱠᱟ᱾ ᱛᱟᱦᱞᱮ ᱩᱱᱤ ᱴᱷᱮᱱ ᱠᱷᱚᱱ ᱦᱟᱛᱟᱣ ᱫᱚ ᱛᱤᱱᱟᱹᱜ ᱴᱟᱠᱟ? 1000 ᱴᱟᱠᱟ᱾ ᱛᱟᱦᱞᱮ ᱟᱡ ᱴᱷᱮᱱ ᱢᱟᱱᱮ ᱠᱨᱚᱭ ᱢᱩᱞᱞᱚ ᱛᱤᱱᱟᱹᱜ? 950᱾ ᱟᱠᱷᱨᱤᱧ ᱨᱮ ᱛᱤᱱᱟᱹᱜ ᱛᱮ? 1000 ᱴᱟᱠᱟ᱾ ᱛᱟᱦᱞᱮ ᱛᱤᱱᱟᱹᱜ ᱨᱮᱱᱟᱜ ᱯᱨᱚᱯᱷᱤᱴ ᱦᱩᱭᱩᱜ ᱠᱟᱱᱟ? 50 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ ᱛᱟᱦᱞᱮ 50 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ ᱛᱤᱱᱟᱹᱜ ᱨᱮ? 950 ᱨᱮ᱾ ᱛᱟᱦᱞᱮ 100 ᱴᱟᱠᱟ ᱨᱮ, ᱢᱟᱱᱮ ᱯᱟᱨᱥᱮᱱᱴᱮᱡᱽ, ᱢᱟᱱᱮ 100 ᱛᱮ ᱜᱩᱱ ᱞᱟᱜᱟᱜᱼᱟ᱾ 0 0 ᱵᱚᱱ ᱠᱮᱱᱥᱮᱞᱟ᱾ ᱟᱪᱪᱷᱟ, 19, ᱢᱟᱱᱮ 1/19᱾ ᱛᱟᱦᱞᱮ 1/19 ᱢᱟᱱᱮ 5 19ᱮ 95, 5 ᱵᱟᱭ ᱛᱤᱱᱟᱹᱜ ᱦᱩᱭᱩᱜ ᱠᱟᱱᱟ? 5/19, ᱢᱟᱱᱮ 5.5/19%᱾ ᱴᱷᱤᱠ ᱜᱮᱭᱟ᱾ ᱟᱪᱪᱷᱟ, ᱱᱚᱣᱟᱴᱟᱜ ᱵᱚᱱ ᱠᱚᱨᱟᱣ ᱢᱟ᱾ ᱪᱮᱫ ᱢᱮᱱᱫᱟᱭ ᱡᱮ এক কাপড় ব্যবসায়ী ক্রয় মূল্যে কাপড় বিক্রয় করে, কিন্তু প্রতি মিটার কাপড়ে 10 সেন্টিমিটার কাপড় কম দেয়, তার শতকরা লাভ নির্ণয় করো। ᱟᱪᱪᱷᱟ, 1 ᱢᱤᱴᱟᱨ ᱢᱟᱱᱮ ᱛᱤᱱᱟᱹᱜ ᱵᱚᱱ ᱵᱟᱲᱟᱭᱟ ᱞᱟᱹᱭ ᱛᱟᱵᱚᱱ ᱯᱮ? 1 ᱢᱤᱴᱟᱨ ᱥᱚᱢᱟᱱ ᱛᱤᱱᱟᱹᱜ ᱥᱮᱱᱴᱤᱢᱤᱴᱟᱨ ᱦᱩᱭᱩᱜ ᱛᱟᱦᱮᱱ? 1 ᱢᱤᱴᱟᱨ ᱢᱟᱱᱮ 100 ᱥᱮᱱᱴᱤᱢᱤᱴᱟᱨ ᱛᱚ᱾ 1 ᱢᱤᱴᱟᱨ ᱢᱟᱱᱮ ᱦᱩᱭᱩᱜ ᱠᱟᱱᱟ 100 ᱥᱮᱱᱴᱤᱢᱤᱴᱟᱨ᱾ ᱛᱟᱦᱞᱮ ᱪᱮᱫ ᱢᱮᱱᱫᱟᱭ ᱡᱮ ᱯᱨᱚᱛᱤ ᱢᱤᱴᱟᱨ ᱠᱟᱯᱚᱲᱮ 10 সেন্টিমিটার কম কাপড় দেয়, তাহলে শতকরা লাভ কত? ᱛᱟᱦᱚᱞᱮ ᱡᱩᱫᱤ ᱵᱚᱱ ᱥᱟᱵᱟ ᱡᱮ 1 ᱥᱮᱱᱴᱤᱢᱤᱴᱟᱨ ᱨᱮᱱᱟᱜ ᱫᱟᱢ 1 ᱴᱟᱠᱟ, 1 ᱥᱮᱱᱴᱤᱢᱤᱴᱟᱨ ᱨᱮᱱᱟᱜ ᱫᱟᱢ 1 ᱴᱟᱠᱟ, ᱟᱨ 1 ᱢᱤᱴᱟᱨ ᱢᱟᱱᱮ ᱛᱤᱱᱟᱹᱜ ᱥᱮᱱᱴᱤᱢᱤᱴᱟᱨ? 100 ᱥᱮᱱᱴᱤᱢᱤᱴᱟᱨ᱾ ᱡᱩᱫᱤ 100 ᱥᱮᱱᱴᱤᱢᱤᱴᱟᱨ ᱮᱢ ᱦᱟᱛᱟᱣᱟ, ᱚᱱᱟᱨᱮ 10 ᱥᱮᱱᱴᱤᱢᱤᱴᱟᱨ ᱪᱮᱫ ᱮᱢᱚᱜ ᱠᱟᱱᱟᱭ? ᱠᱚᱢ ᱮᱢᱚᱜ ᱠᱟᱱᱟᱭ᱾ ᱢᱟᱱᱮ ᱮᱢᱟᱢ ᱠᱟᱱᱟᱭ ᱛᱤᱱᱟᱹᱜ? ᱢᱟᱱᱮ 100 ᱥᱮᱱᱴᱤᱢᱤᱴᱟᱨ, ᱢᱟᱱᱮ 1 ᱢᱤᱴᱟᱨ ᱢᱟᱱᱮ 100 ᱥᱮᱱᱴᱤᱢᱤᱴᱟᱨ, ᱠᱤᱱᱛᱩ 100 ᱥᱮᱱᱴᱤᱢᱤᱴᱟᱨ ᱡᱩᱫᱤ ᱠᱟᱯᱚᱲᱮᱢ ᱦᱟᱛᱟᱣᱟ, ᱛᱟᱦᱚᱞᱮ ᱠᱷᱟᱱ ᱫᱚ 10 ᱥᱮᱱᱴᱤᱢᱤᱴᱟᱨ ᱠᱚᱢ ᱮᱢᱚᱜ ᱠᱟᱱᱟ᱾ ᱢᱟᱱᱮ 100 ᱨᱮ 10 ᱠᱚᱢᱚᱜᱼᱟ, ᱢᱟᱱᱮ ᱛᱤᱱᱟᱹᱜ ᱥᱮᱱᱴᱤᱢᱤᱴᱟᱨ ᱮᱢᱚᱜ ᱠᱟᱱᱟ? 90 ᱥᱮᱱᱴᱤᱢᱤᱴᱟᱨ ᱜᱮ ᱮᱢᱚᱜ ᱠᱟᱱᱟ᱾ 11.1᱾ ᱟᱪᱪᱷᱟ, ᱛᱟᱦᱚᱞᱮ 90 ᱥᱮᱱᱴᱤᱢᱤᱴᱟᱨ ᱨᱮᱱᱟᱜ ᱫᱟᱢ ᱛᱤᱱᱟᱹᱜ ᱦᱩᱭᱩᱜ ᱠᱟᱱᱟ? 90 ᱴᱟᱠᱟ ᱦᱩᱭᱩᱜᱼᱟ᱾ 90 ᱥᱮᱱᱴᱤᱢᱤᱴᱟᱨ ᱨᱮᱱᱟᱜ ᱫᱟᱢ 90 ᱴᱟᱠᱟ᱾ ᱠᱤᱱᱛᱩ ᱟᱢ ᱴᱷᱮᱱ ᱫᱚ ᱦᱟᱛᱟᱣ ᱮᱫᱟ ᱛᱤᱱᱟᱹᱜ? 100 ᱥᱮᱱᱴᱤᱢᱤᱴᱟᱨ᱾ 100 ᱥᱮᱱᱴᱤᱢᱤᱴᱟᱨ ᱮᱢ ᱠᱟᱛᱮ ᱜᱮ ᱛᱚ ᱮᱢᱚᱜ ᱠᱟᱱᱟ ᱡᱮ 100 ᱥᱮᱱᱴᱤᱢᱤᱴᱟᱨ ᱨᱮᱱᱟᱜ ᱫᱟᱢ ᱛᱟᱦᱞᱮ 100 ᱴᱟᱠᱟ᱾ 100 ᱥᱮᱱᱴᱤᱢᱤᱴᱟᱨ ᱨᱮᱱᱟᱜ ᱫᱟᱢ ᱦᱩᱭᱩᱜ ᱠᱟᱱᱟ 100 ᱴᱟᱠᱟ᱾ ᱛᱟᱦᱞᱮ ᱠᱤᱨᱤᱧ ᱟᱠᱟᱫᱟᱭ ᱛᱤᱱᱟᱹᱜ ᱛᱮ? 90 ᱴᱟᱠᱟ ᱛᱮ᱾ ᱟᱠᱷᱨᱤᱧ ᱮᱫᱟᱭ ᱛᱤᱱᱟᱹᱜ ᱛᱮ? 100 ᱴᱟᱠᱟ ᱛᱮ᱾ ᱛᱟᱦᱞᱮ ᱛᱤᱱᱟᱹᱜ ᱨᱮᱱᱟᱜ ᱯᱨᱚᱯᱷᱤᱴ ᱦᱩᱭᱩᱜ ᱠᱟᱱ ᱛᱟᱭᱟ? 10 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ ᱛᱟᱦᱞᱮ 10 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ ᱛᱤᱱᱟᱹᱜ ᱨᱮ? ᱠᱨᱚᱭ ᱢᱩᱞᱞᱚ ᱛᱤᱱᱟᱹᱜ? 90 ᱨᱮ᱾ ᱛᱟᱦᱚᱞᱮ ᱯᱟᱨᱥᱮᱱᱴᱮᱡᱽ ᱞᱟᱹᱜᱤᱫ ᱜᱮ ᱟᱫᱚ ᱪᱤᱠᱟᱹᱭ ᱫᱟᱵᱚᱱ? ᱟᱨᱚ 100 ᱫᱤᱭᱮ ᱵᱚᱱ ᱜᱩᱱ ᱮᱫᱟ ᱵᱚᱱ᱾ ᱛᱟᱦᱞᱮ ᱚᱱᱟ 0 ᱫᱤᱭᱮ 0 ᱠᱟᱴᱟᱜᱼᱟ᱾ ᱮᱭ ᱡᱮ ᱚᱱᱟ ᱡᱮ 1/9, ᱱᱚᱣᱟ ᱡᱩᱫᱤ ᱫᱤᱥᱟᱹ ᱫᱚᱦᱚ ᱢᱮᱱᱟᱜ ᱟᱠᱟᱫᱟ, ᱛᱟᱦᱞᱮ ᱠᱷᱟᱱ ᱛᱤᱱᱟᱹᱜ ᱦᱩᱭᱩᱜᱼᱟ? 11.1/9%᱾ ᱵᱩᱡᱽ ᱫᱟᱲᱮ ᱠᱟᱫᱟ ᱵᱚᱱ? ᱟᱪᱪᱷᱟ, ᱯᱚᱨᱮ ᱠᱚᱥᱪᱮᱱ ᱵᱚᱱ ᱧᱮᱞ ᱢᱟ ᱦᱟᱸᱜ᱾ ᱱᱚᱣᱟ ᱫᱚ ᱚᱱᱟ ᱨᱮᱱᱟᱜ ᱩᱞᱴᱟ ᱢᱮᱱᱟᱜ ᱟᱠᱟᱫᱟ᱾ ᱪᱮᱫ ᱢᱮᱱᱫᱟᱭ? ᱟᱨ ᱱᱚᱣᱟ ᱠᱚᱥᱪᱮᱱ ᱫᱚ ᱟᱹᱰᱤ ᱤᱢᱯᱚᱨᱴᱮᱱᱴ ᱠᱚᱥᱪᱮᱱ, ᱟᱹᱰᱤ ᱫᱚ ᱯᱚᱨᱤᱠᱠᱷᱟ ᱨᱮ ᱦᱮᱡ ᱵᱟᱲᱟ ᱟᱠᱟᱱ ᱜᱮᱭᱟ᱾ ᱡᱮᱢᱚᱱ, এক কাপড় ব্যবসায়ী ক্রয় মূল্যে কাপড় বিক্রয় করেও 25% লাভ করে, তাহলে 1 মিটারের পরিবর্তে কত কাপড় দেয়? ᱢᱤᱫᱴᱮᱱ ᱡᱤᱱᱤᱥ ᱵᱚᱱ ᱫᱤᱥᱟᱹᱭ ᱢᱟ ᱡᱮ ᱚᱱᱟ ᱯᱚᱨᱤᱢᱟᱱ ᱟᱨ ᱫᱟᱢ, ᱢᱟᱱᱮ ᱫᱟᱢ ᱡᱮᱦᱮᱛᱩ ᱡᱟᱦᱟᱸ ᱛᱤᱱᱟᱹᱜ ᱛᱮ ᱠᱤᱨᱤᱧ ᱠᱟᱫᱟᱭ ᱤᱱᱟᱹᱜ ᱛᱮᱜᱮ ᱟᱠᱷᱨᱤᱧ ᱮᱫᱟᱭ, ᱠᱤᱱᱛᱩ ᱪᱮᱫ ᱢᱮᱱᱫᱟᱭ ᱡᱮ ᱯᱚᱨᱤᱢᱟᱱ ᱪᱤᱠᱟᱹᱜ ᱠᱟᱱᱟ? ᱠᱚᱢᱚᱜ ᱠᱟᱱᱟ᱾ ᱛᱟᱦᱚᱞᱮ ᱠᱷᱟᱱ ᱫᱚ ᱫᱟᱢ, ᱢᱟᱱᱮ ᱮᱠ ᱠᱟᱯᱚᱲ ᱵᱮᱵᱽᱥᱟᱭᱤ ক্রয় মূল্যেই কাপড় বিক্রয় করে 25% ᱞᱟᱵᱷ ᱠᱚᱨᱮ᱾ ᱛᱟᱦᱚᱞᱮ ᱚᱱᱟ ᱫᱚ ᱯᱟᱹᱦᱤᱞ ᱠᱷᱚᱱᱟᱜ ᱵᱚᱱ ᱠᱚᱨᱟᱣ ᱟᱠᱟᱫ ᱜᱮᱭᱟ ᱡᱮ ᱡᱩᱫᱤ ᱫᱟᱢ ᱯᱷᱤᱠᱥ ᱛᱟᱦᱮᱱ ᱠᱟᱱᱟ, ᱛᱟᱦᱚᱞᱮ ᱠᱷᱟᱱ ᱫᱚ ᱚᱱᱟ ᱡᱮᱢᱚᱱ ᱯᱨᱚᱯᱷᱤᱴ, ᱢᱟᱱᱮ 25% ᱞᱟᱵᱷ ᱮᱫᱟᱭ ᱡᱩᱫᱤ, ᱛᱟᱦᱚᱞᱮ 25% ᱞᱟᱵᱷ, ᱚᱱᱟ ᱫᱚ 25%, 25% ᱢᱟᱱᱮ ᱛᱤᱱᱟᱹᱜ ᱦᱩᱭᱩᱜ ᱠᱟᱱᱟ? 1/4᱾ 25% ᱦᱩᱭᱩᱜ ᱠᱟᱱᱟ 1/4᱾ ᱛᱟᱦᱚᱞᱮ 4 ᱴᱟᱠᱟ ᱛᱮ ᱡᱩᱫᱤ ᱠᱤᱨᱤᱧ ᱠᱟᱫᱟᱭ, ᱛᱟᱦᱚᱞᱮ 4 ᱨᱮᱱᱟᱜ ᱡᱤᱱᱤᱥ ᱟᱠᱷᱨᱤᱧ ᱮᱫᱟᱭ ᱛᱤᱱᱟᱹᱜ ᱛᱮ? 5 ᱛᱮ᱾ ᱛᱟᱦᱚᱞᱮ 4 ᱨᱮᱱᱟᱜ ᱡᱤᱱᱤᱥ ᱟᱠᱷᱨᱤᱧ ᱮᱫᱟᱭ 5 ᱛᱮ᱾ ᱛᱟᱦᱚᱞᱮ ᱫᱟᱢ ᱪᱤᱠᱟᱹᱜ ᱠᱟᱱᱟ? 4 ᱠᱷᱚᱱᱟᱜ 5 ᱦᱩᱭ ᱠᱟᱱᱟ᱾ ᱫᱟᱢ 4 ᱠᱷᱚᱱᱟᱜ 5 ᱦᱩᱭ ᱠᱟᱱᱟ᱾ ᱛᱟᱦᱚᱞᱮ ᱯᱚᱨᱤᱢᱟᱱ ᱫᱚ ᱪᱤᱠᱟᱹᱜᱼᱟ? ᱯᱚᱨᱤᱢᱟᱱ ᱯᱚᱨᱤᱢᱟᱱ ᱫᱚ ᱱᱚᱣᱟ ᱨᱮᱱᱟᱜ ᱩᱞᱴᱟᱹ ᱦᱩᱭᱩᱜᱼᱟ᱾ ᱪᱮᱫ ᱦᱩᱭᱩᱜᱼᱟ? ᱡᱮ 5 ᱠᱷᱚᱱᱟᱜ 4᱾ ᱛᱟᱦᱚᱞᱮ ᱯᱚᱨᱤᱢᱟᱱ ᱪᱮᱫ ᱢᱮᱱᱫᱟᱭ ᱡᱮ ᱱᱚᱜᱼᱚᱭ ᱞᱟᱝ ᱡᱩᱫᱤ ᱫᱟᱢ 4 ᱴᱟᱠᱟ ᱠᱷᱚᱱᱟᱜ 5 ᱴᱟᱠᱟ ᱦᱩᱭᱩᱜᱼᱟ, 25% ᱞᱟᱵᱷ ᱟᱢ, ᱢᱟᱱᱮ 4 ᱨᱮᱱᱟᱜ ᱡᱤᱱᱤᱥ 5 ᱴᱟᱠᱟ ᱛᱮ ᱟᱠᱷᱨᱤᱧ ᱞᱟᱜᱟᱣ ᱟᱢᱟ, ᱛᱚᱵᱮ ᱠᱷᱟᱱ ᱞᱟᱵᱷ ᱦᱩᱭᱩᱜᱼᱟ᱾ ᱠᱤᱱᱛᱩ ᱪᱮᱫ ᱢᱮᱱᱫᱟᱭ ᱡᱮ ᱠᱨᱚᱭ ᱢᱩᱞᱞᱮ ᱠᱟᱯᱚᱲ, ᱢᱟᱱᱮ ᱡᱟᱦᱟᱸ ᱛᱤᱱᱟᱹᱜ ᱛᱮ ᱠᱤᱨᱤᱧ ᱠᱟᱫᱟ ᱩᱱᱟᱹᱜ ᱛᱮᱜᱮ ᱟᱠᱷᱨᱤᱧᱮ, ᱛᱟᱦᱚᱞᱮ ᱠᱷᱟᱱ ᱫᱚ ᱚᱱᱟ ᱠᱷᱮᱛᱨᱮ ᱨᱮᱫᱚ ᱪᱤᱠᱟᱹᱜᱼᱟ ᱡᱮ ᱯᱚᱨᱤᱢᱟᱱ ᱫᱚ ᱪᱮᱧᱡᱽ ᱞᱟᱜᱟᱜᱼᱟ᱾ ᱟᱪᱪᱷᱟ, 1 ᱢᱤᱴᱟᱨ ᱯᱚᱨᱤᱵᱚᱨᱛᱮ, ᱛᱟᱦᱞᱮ 1 ᱢᱤᱴᱟᱨ ᱥᱚᱢᱟᱱ ᱛᱤᱱᱟᱹᱜ ᱵᱚᱱ ᱵᱟᱲᱟᱭᱟ? 1 ᱢᱤᱴᱟᱨ ᱥᱚᱢᱟᱱ ᱦᱩᱭᱩᱜ ᱠᱟᱱᱟ 100 ᱥᱮᱱᱴᱤᱢᱤᱴᱟᱨ᱾ ᱛᱟᱦᱞᱮ 1 ᱢᱤᱴᱟᱨ ᱥᱚᱢᱟᱱ ᱛᱤᱱᱟᱹᱜ ᱦᱩᱭᱩᱜ ᱠᱟᱱᱟ? 100 ᱥᱮᱱᱴᱤᱢᱤᱴᱟᱨ᱾ ᱛᱟᱦᱚᱞᱮ ᱞᱟᱦᱟᱛᱮ ᱡᱩᱫᱤ 5 ᱥᱮᱱᱴᱤᱢᱤᱴᱟᱨ ᱮ ᱠᱤᱨᱤᱧᱮᱫ ᱛᱟᱦᱮᱱᱟ, ᱟᱠᱷᱨᱤᱧ ᱞᱟᱜᱟᱣ ᱟᱭᱟ ᱛᱤᱱᱟᱹᱜ ᱥᱮᱱᱴᱤᱢᱤᱴᱟᱨ? 4 ᱥᱮᱱᱴᱤᱢᱤᱴᱟᱨ᱾ ᱡᱮᱦᱮᱛᱩ ᱠᱨᱚᱭ ᱢᱩᱞᱞᱚ ᱮᱠᱤ ᱜᱮᱭᱟ, ᱛᱟᱦᱞᱮ ᱚᱱᱟ ᱠᱷᱮᱛᱨᱮ ᱨᱮᱫᱚ ᱫᱟᱢ ᱟᱨ ᱯᱚᱨᱤᱢᱟᱱ ᱥᱚᱵ ᱥᱚᱢᱚᱭ ᱪᱤᱠᱟᱹᱜᱼᱟ? ᱵᱮᱥᱛᱚ ᱥᱚᱢᱯᱚᱨᱠᱚ ᱦᱩᱭᱩᱜᱼᱟ᱾ ᱛᱟᱦᱚᱞᱮ ᱡᱩᱫᱤ ᱞᱟᱦᱟᱛᱮ 5 ᱥᱮᱱᱴᱤᱢᱤᱴᱟᱨ ᱮ ᱠᱤᱨᱤᱧ ᱟᱠᱟᱫ ᱛᱟᱦᱮᱱᱟ, ᱛᱟᱦᱞᱮ ᱟᱠᱷᱨᱤᱧ ᱞᱟᱜᱟᱣ ᱟᱭᱟ 4 ᱥᱮᱱᱴᱤᱢᱤᱴᱟᱨ᱾ ᱠᱤᱱᱛᱩ ᱛᱤᱱᱟᱹᱜ ᱢᱮᱱᱟᱜ ᱟᱠᱟᱫᱟ? ᱡᱮ 1 ᱢᱤᱴᱟᱨ᱾ ᱠᱤᱨᱤᱧ ᱟᱠᱟᱫᱟᱭ ᱛᱤᱱᱟᱹᱜ? 1 ᱢᱤᱴᱟᱨ᱾ 1 ᱢᱤᱴᱟᱨ ᱢᱟᱱᱮ ᱦᱩᱭᱩᱜ ᱠᱟᱱᱟ 100 ᱥᱮᱱᱴᱤᱢᱤᱴᱟᱨ᱾ ᱛᱟᱦᱞᱮ 5 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 5 ᱤᱭᱩᱱᱤᱴ ᱡᱟᱭᱜᱟ ᱨᱮ ᱢᱮᱱᱟᱜ ᱟᱠᱟᱫᱟ 100 ᱥᱮᱱᱴᱤᱢᱤᱴᱟᱨ᱾ ᱛᱟᱦᱞᱮ 4 ᱤᱭᱩᱱᱤᱴ ᱡᱟᱭᱜᱟ ᱨᱮ ᱛᱤᱱᱟᱹᱜ ᱦᱩᱭᱩᱜᱼᱟ? ᱛᱟᱦᱞᱮ 5 ᱫᱚ ᱛᱤᱱᱟᱹᱜ ᱛᱮᱵᱚᱱ ᱜᱩᱱ ᱞᱮᱠᱷᱟᱱ 100 ᱦᱩᱭᱩᱜᱼᱟ? 5 ᱜᱩᱱᱤᱛᱚ 20᱾ ᱛᱟᱦᱚᱞᱮ 4 ᱜᱩᱱᱤᱛᱚ ᱛᱤᱱᱟᱹᱜ ᱦᱩᱭᱩᱜᱼᱟ? 4 ᱜᱩᱱᱤᱛᱚ 20, ᱢᱟᱱᱮ 4 ᱜᱩᱱᱤᱛᱚ 20 ᱢᱟᱱᱮ ᱦᱩᱭᱩᱜ ᱠᱟᱱᱟ 80 ᱥᱮᱱᱴᱤᱢᱤᱴᱟᱨ᱾ ᱛᱟᱦᱚᱞᱮ ᱡᱩᱫᱤ 100 ᱥᱮᱱᱴᱤᱢᱤᱴᱟᱨ ᱮ ᱠᱤᱨᱤᱧ ᱠᱟᱫᱟ, ᱠᱤᱱᱛᱩ 1 ᱢᱤᱴᱟᱨᱮᱨ ᱯᱚᱨᱤᱵᱚᱨᱛᱮ ᱛᱟᱦᱚᱞᱮ ᱛᱤᱱᱟᱹᱜ ᱥᱮᱱᱴᱤᱢᱤᱴᱟᱨ ᱮ ᱮᱢᱚᱜ ᱠᱟᱱᱟ? ᱮᱢᱚᱜ ᱠᱟᱱᱟ ᱢᱟᱛᱨᱚ 80 ᱥᱮᱱᱴᱤᱢᱤᱴᱟᱨ ᱜᱮ᱾ ᱟᱪᱪᱷᱟ, ᱵᱩᱡᱽ ᱫᱟᱲᱮ ᱠᱟᱫᱟ ᱵᱚᱱ? ᱠᱳᱱᱳ ᱯᱨᱚᱵᱞᱮᱢ? ᱦᱮᱸ᱾ ᱟᱪᱪᱷᱟ, ᱛᱮᱦᱮᱧ ᱞᱮᱠᱟ ᱫᱚ ᱠᱚᱥᱪᱮᱱ ᱤᱱᱟᱹᱜ ᱜᱮᱵᱚᱱ ᱠᱚᱨᱟᱣ ᱢᱟ, ᱥᱚᱢᱚᱭ ᱟᱹᱰᱤ ᱜᱟᱱ ᱦᱩᱭᱮᱱᱟ᱾ ᱛᱟᱦᱚᱞᱮ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ, ᱡᱚᱦᱟᱨ᱾